ᱛᱮᱦᱮᱧ ᱱᱚᱣᱟ 19 ᱟᱱᱟᱜ All India Santali Writers Association West Bengal Branch ᱟᱜ ᱡᱟᱦᱟᱸ ᱠᱚᱱᱯᱷᱟᱨᱮᱱᱥ ᱦᱩᱭᱩᱜ ᱠᱟᱱ ᱫᱚ, ᱱᱚᱣᱟ ᱠᱚᱱᱯᱷᱟᱨᱮᱱᱥ ᱨᱮ ᱥᱮᱴᱮᱨ ᱟᱠᱟᱱ ᱛᱮᱦᱮᱧᱟᱜ ᱱᱚᱣᱟ ᱟᱠᱷᱲᱟ ᱨᱤᱱᱤᱡ ᱯᱟᱨᱥᱮᱛ ᱜᱚᱢᱠᱮ ᱢᱟᱱᱚᱛᱟᱱ ᱵᱷᱟᱹᱜᱩᱨᱟᱹᱭ ᱥᱚᱨᱮᱱ, ᱥᱟᱶᱛᱮ ᱯᱮᱲᱟ ᱠᱚ, ᱥᱟᱸᱜᱮ ᱯᱮᱲᱟ, ᱟᱫᱚ ᱡᱚᱛᱚ ᱦᱚᱲᱟᱜ ᱧᱩᱛᱩᱢ ᱫᱚ ᱵᱟᱹᱧ ᱞᱟᱹᱭ ᱮᱫᱟ, ᱯᱟᱪᱮ ᱵᱟᱹᱧ ᱠᱩᱲᱟᱹᱣ ᱫᱟᱲᱮᱭᱟᱛᱟ ᱠᱚᱣᱟ ᱱᱟᱦᱟᱜ, ᱚᱠᱚᱭ ᱪᱚᱧ ᱠᱷᱟᱴᱚ ᱜᱚᱫᱮ, ᱯᱟᱪᱮᱧ ᱯᱩᱪᱩᱡ ᱜᱚᱫᱮ᱾ ᱟᱨ ᱜᱟᱞᱚᱪᱤᱭᱟᱹ ᱯᱮ ᱦᱚᱲ ᱠᱚ ᱛᱟᱦᱮᱸ ᱠᱟᱱ, ᱱᱩᱠᱩ ᱥᱟᱱᱟᱢ ᱠᱚᱣᱟᱜ ᱜᱮ, ᱥᱟᱱᱟᱢ ᱠᱚᱴᱷᱮᱱ ᱜᱮ ᱤᱧᱟᱹᱜ ᱢᱟᱹᱱ ᱢᱟᱱᱚᱛ ᱡᱚᱦᱟᱨ, ᱥᱟᱶᱛᱮ ᱟᱯᱮ ᱥᱟᱢᱟᱝ ᱨᱮ ᱡᱟᱦᱟᱸᱭ ᱚᱱᱚᱞᱤᱭᱟᱹ ᱠᱚᱯᱮ ᱫᱩᱲᱩᱵ ᱟᱠᱟᱱ, ᱜᱟᱹᱠᱷᱩᱲᱤᱭᱟᱹ ᱠᱚᱯᱮ ᱫᱩᱲᱩᱵ ᱟᱠᱟᱱ, ᱟᱹᱠᱤᱞᱟᱱ ᱠᱚᱯᱮ ᱫᱩᱲᱩᱵ ᱟᱠᱟᱱ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱤᱧᱟᱹᱜ ᱜᱚᱰ ᱡᱚᱦᱟᱨᱤᱧ ᱪᱟᱞ ᱟᱯᱮ ᱠᱟᱱᱟ᱾ ᱟᱨ ᱠᱷᱟᱴᱚ ᱢᱟᱪᱷᱟ ᱛᱮᱜᱮ ᱞᱟᱹᱭ ᱫᱚᱧ ᱪᱮᱥᱴᱟᱭᱟ, ᱢᱮᱱᱠᱷᱟᱱ ᱠᱟᱛᱷᱟ ᱡᱩᱫᱤ ᱵᱚᱨᱠᱮᱛ ᱛᱟᱦᱮᱱ ᱠᱷᱟᱱ, ᱢᱚᱱᱮ ᱡᱤᱣᱤ ᱨᱮ ᱤᱫᱤ ᱟᱹᱜᱩᱜ ᱠᱷᱟᱱ, ᱠᱷᱟᱴᱚ ᱠᱟᱛᱷᱟ ᱦᱚᱸ ᱵᱟᱝ ᱠᱷᱟᱴᱚᱜᱼᱟ᱾ ᱚᱱᱟᱜᱮ ᱟᱱᱟᱴ ᱫᱚ᱾ ᱢᱟᱱᱮ, ᱯᱨᱮᱥᱤ ᱡᱚᱛᱚ ᱵᱚ ᱚᱞ ᱟᱠᱟᱫ ᱜᱮᱭᱟ ᱵᱚᱫᱷᱚᱭ ᱚᱞᱚᱜ ᱯᱟᱲᱦᱟᱣ ᱨᱮ ᱤᱝᱞᱤᱥ ᱛᱮ᱾ ᱯᱨᱮᱥᱤ ᱠᱚᱨᱟᱣ ᱫᱚ ᱟᱹᱰᱤ ᱜᱮ ᱡᱚᱴᱤᱞᱟ᱾ ᱟᱫᱚ ᱤᱱᱟᱹᱛᱮ ᱤᱧ ᱦᱚᱸ ᱛᱤᱱᱟᱹᱜ ᱜᱟᱱᱤᱧ ᱯᱨᱮᱥᱤ ᱫᱟᱲᱮᱭᱟᱜᱼᱟ, ᱤᱧ ᱠᱷᱟᱴᱚ ᱫᱟᱲᱮᱭᱟᱜᱼᱟ, ᱤᱧ ᱪᱮᱥᱴᱟᱭᱟᱹᱧ᱾ ᱟᱨ ᱵᱩᱡᱮᱫ ᱜᱮᱭᱟ ᱯᱮ ᱡᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱤᱱᱤᱡ ᱮᱛᱚᱦᱚᱵ ᱤᱭᱟᱹ ᱠᱟᱹᱱᱟᱹᱧ, ᱥᱚᱦᱮᱫ ᱠᱟᱹᱱᱟᱹᱧ᱾ ᱛᱟᱦᱞᱮ ᱩᱱᱫᱤᱱ ᱠᱷᱚᱱᱤᱧ ᱧᱮᱞ ᱟᱹᱜᱩᱭᱮᱫᱼᱟ ᱟᱨ ᱟᱭᱢᱟ ᱴᱚᱯᱤᱠᱥ ᱠᱚᱧ ᱟᱸᱡᱚᱢ ᱟᱠᱟᱫᱼᱟ᱾ ᱟᱫᱚ ᱚᱱᱟ ᱨᱮᱭᱟᱜ ᱢᱟ ᱢᱤᱫᱴᱟᱝ ᱟᱹᱠᱤᱞ ᱫᱚ ᱠᱟᱹᱴᱤᱡ ᱫᱚ ᱥᱟᱨᱥᱟᱣ ᱠᱟᱣᱫᱤᱧ ᱜᱮᱭᱟ᱾ ᱟᱫᱚ ᱚᱱᱟ ᱠᱚᱧ ᱞᱟᱹᱭ ᱞᱮᱠᱷᱟᱱ ᱜᱮ ᱱᱟᱦᱟᱜ ᱪᱤᱠᱟᱹᱛᱤᱧ ᱠᱷᱟᱴᱚᱭᱟ? ᱡᱩᱫᱤ ᱵᱟᱹᱧ ᱠᱷᱟᱴᱚᱭᱟ, ᱮᱸᱰᱮᱠᱷᱟᱱ ᱯᱮ ᱤᱠᱟᱹᱧ ᱛᱟᱵᱚᱱᱟ ᱢᱟᱲᱟᱝ ᱨᱮᱜᱮ᱾ ᱟᱨ ᱢᱤᱫᱴᱟᱝ ᱤᱠᱟᱹᱧ ᱠᱷᱚᱡᱽ ᱠᱟᱱᱟ ᱡᱮ ᱤᱧᱟᱹᱜ ᱨᱟᱦᱟ ᱮᱠᱫᱚᱢ ᱛᱮᱦᱮᱧ ᱫᱚ ᱢᱚᱡᱽ ᱵᱟᱹᱱᱩᱜᱼᱟ᱾ ᱧᱮᱞᱮᱫ ᱜᱮᱭᱟ ᱯᱮ, ᱦᱚᱲ ᱫᱚᱧ ᱦᱩᱰᱤᱧ ᱨᱮᱦᱚᱸ ᱨᱟᱦᱟ ᱱᱚᱝᱠᱟ ᱢᱚᱴᱟ ᱟᱠᱟᱱ ᱛᱤᱧᱟ, ᱢᱚᱱᱮ ᱦᱩᱭᱩᱜ ᱠᱟᱱᱟ ᱡᱮ ᱟᱯᱮ ᱨᱮᱱ ᱩᱨᱜᱩᱡ ᱠᱚᱦᱚᱸ ᱠᱚ ᱴᱷᱩ ᱛᱩᱫᱩᱜᱼᱟ᱾ ᱟᱫᱚ ᱚᱱᱟᱛᱤᱧ ᱢᱮᱱᱮᱫᱼᱟ, ᱪᱮᱫᱟᱜ ᱥᱮ ᱱᱚᱝᱠᱟᱭᱮᱱᱟ? ᱱᱚᱝᱠᱟᱭᱮᱱᱟ ᱱᱚᱣᱟ ᱦᱚᱛᱮᱡ ᱛᱮ, 15 ᱚᱠᱴᱳᱵᱚᱨ ᱠᱷᱚᱱ 28 ᱚᱠᱴᱳᱵᱚᱨ ᱥᱟᱱᱛᱟᱞᱤ ᱢᱤᱰᱤᱭᱟᱢ ᱛᱮ ᱥᱟᱨᱟ ᱳᱭᱮᱥᱴ ᱵᱮᱝᱜᱚᱞ ᱨᱮᱱ ᱡᱟᱦᱟᱸᱭ ᱵᱟᱹᱵᱩ ᱢᱟᱹᱭ ᱠᱞᱟᱥ 10 ᱟᱨ 12 ᱨᱮ ᱱᱮᱥ, ᱱᱮᱥ ᱫᱚ ᱵᱟᱝ, 2025 ᱨᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱯᱚᱨᱤᱠᱠᱷᱟ ᱠᱚ ᱮᱢᱟ, ᱩᱱᱠᱩ ᱵᱟᱸᱠᱩᱲᱟ ᱡᱮᱞᱟ ᱨᱮᱭᱟᱜ ᱵᱟᱜᱽᱰᱤᱦᱟ ᱦᱟᱭ ᱥᱠᱩᱞ ᱨᱮ ᱯᱨᱟᱭ 500 ᱠᱚᱲᱟ ᱠᱩᱲᱤ ᱜᱤᱫᱽᱨᱟᱹ 10 ᱟᱨ 12 ᱨᱮᱱ ᱩᱱᱠᱩᱣᱟᱜ ᱯᱷᱨᱤ ᱠᱳᱪᱤᱝ ᱠᱮᱢᱯ ᱛᱟᱦᱮᱸ ᱠᱟᱱᱟ᱾ ᱢᱟᱱᱮ ᱩᱱᱠᱩ ᱥᱟᱱᱟᱢ ᱠᱚ ᱠᱳᱪᱤᱝ ᱦᱩᱭᱱᱟ, ᱡᱟᱦᱟᱸᱛᱮ ᱱᱚᱣᱟ ᱫᱟᱨᱟᱭ ᱠᱟᱱ 2025 ᱨᱮᱭᱟᱜ ᱢᱟᱫᱽᱫᱷᱚᱢᱤᱠ ᱵᱤᱱᱤᱰ ᱟᱨ ᱩᱪᱪᱚ ᱢᱟᱫᱽᱫᱷᱚᱢᱤᱠ ᱵᱤᱱᱤᱰ ᱨᱮ ᱟᱞᱚ ᱠᱚ ᱯᱷᱮᱞᱚᱜ᱾ ᱥᱟᱱᱛᱟᱲ ᱢᱤᱰᱤᱭᱟᱢ ᱛᱮ ᱡᱩᱫᱤ ᱠᱚ ᱯᱷᱮᱞ ᱞᱮᱱᱠᱷᱟᱱ ᱪᱮᱫ ᱦᱩᱭᱩᱜᱼᱟ? ᱫᱤᱥᱚᱢ ᱦᱚᱲ ᱠᱚ ᱞᱟᱹᱭᱟ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱵᱟᱝ ᱦᱩᱭᱩᱜᱼᱟ᱾ ᱥᱚᱨᱠᱟᱨᱮ ᱞᱟᱹᱭᱟ ᱟᱯᱮ ᱫᱟᱨᱟᱭ ᱛᱮᱫᱚ ᱪᱮᱫ ᱦᱚᱸ ᱵᱟᱝ ᱦᱩᱭᱩᱜᱼᱟ᱾ ᱟᱨ ᱜᱟᱨᱡᱮᱱ ᱠᱚ ᱞᱟᱹᱭᱟ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱛᱮ ᱟᱞᱮᱨᱮᱱ ᱜᱤᱫᱽᱨᱟᱹ ᱞᱮ ᱪᱟᱰᱚ ᱠᱮᱫ ᱠᱚᱣᱟ, ᱟᱞᱮᱨᱮᱱ ᱜᱤᱫᱽᱨᱟᱹ ᱞᱮ ᱞᱟᱦᱟ ᱞᱮᱫ ᱠᱚᱛᱮ ᱠᱚ ᱯᱷᱮᱞ ᱮᱱᱟ᱾ ᱱᱚᱣᱟ ᱫᱚ ᱟᱯᱮ ᱫᱚ ᱟᱹᱰᱤ ᱵᱟᱹᱲᱤᱡ ᱯᱮ ᱠᱟᱹᱢᱤ ᱠᱟᱜᱼᱟ᱾ ᱩᱱ ᱫᱚ ᱫᱟᱭ ᱫᱚ ᱟᱯᱮ ᱠᱚᱴᱷᱮᱱ ᱜᱮ ᱦᱤᱡᱩᱜᱼᱟ, ᱢᱟᱪᱮᱫ ᱠᱚᱴᱷᱮᱱ ᱜᱮ ᱦᱤᱡᱩᱜᱼᱟ, ᱡᱟᱦᱟᱸᱭ ᱫᱚ ᱟᱨᱦᱚᱸ ᱥᱟᱱᱛᱟᱲᱤ ᱢᱤᱰᱤᱭᱟᱢ ᱨᱮᱱ ᱢᱟᱪᱮᱫ ᱠᱟᱱᱟ ᱠᱚ᱾ ᱟᱫᱚ ᱫᱟᱭ ᱫᱚ ᱱᱚᱣᱟ ᱟᱹᱰᱤᱧ ᱡᱮᱞᱮᱧ ᱜᱚᱫ ᱮᱫᱟ, ᱠᱟᱨᱚᱱ ᱱᱚᱣᱟ ᱠᱟᱛᱷᱟ ᱵᱟᱹᱧ ᱞᱟᱹᱭ ᱞᱮᱠᱷᱟᱱ ᱵᱟᱯᱮ ᱵᱩᱡᱽ ᱫᱟᱲᱮᱭᱟᱜᱼᱟ ᱪᱮᱫᱟᱜ ᱱᱚᱣᱟ ᱠᱟᱛᱷᱟᱧ ᱢᱮᱱᱮᱫᱼᱟ᱾ ᱢᱮᱱᱫᱟᱹᱧ ᱱᱚᱣᱟ ᱦᱚᱛᱮᱡ ᱛᱮ, ᱡᱮᱢᱚᱱ ᱚᱱᱟ All India Santali Writers Association ᱮᱛᱚᱦᱚᱵ ᱨᱮᱦᱚᱸᱧ ᱛᱟᱦᱮᱸ ᱠᱟᱱ, ᱥᱟᱱᱛᱟᱞᱤ ᱢᱤᱰᱤᱭᱟᱢ ᱚᱞᱚᱜ ᱯᱟᱲᱦᱟᱣ ᱯᱨᱟᱭᱢᱟᱨᱤ ᱨᱮ ᱡᱚᱠᱷᱚᱱ ᱪᱟᱹᱞᱩᱭᱮᱱᱟ 2008 ᱨᱮ, ᱚᱱᱟ ᱨᱮᱭᱟᱜ ᱮᱛᱚᱦᱚᱵ ᱨᱮᱦᱚᱸᱧ ᱛᱟᱦᱮᱸ ᱠᱟᱱᱟ᱾ ᱟᱫᱚ ᱡᱟᱦᱟᱸᱧ ᱮᱦᱚᱵ ᱟᱠᱟᱫᱟ, ᱚᱱᱟ ᱡᱩᱫᱤ ᱛᱟᱨᱟᱢᱟᱨᱟ ᱠᱟᱛᱮ ᱪᱟᱵᱟᱜᱼᱟ, ᱱᱚᱝᱠᱟ ᱠᱟᱛᱮ ᱦᱟᱞᱮ ᱰᱟᱞᱮᱜᱼᱟ, ᱡᱟᱦᱟᱸᱭ ᱫᱚ ᱫᱩᱠ ᱠᱚ ᱧᱟᱢ ᱟᱨ ᱵᱟᱠᱚ ᱧᱟᱢ, ᱤᱧ ᱫᱚ ᱵᱟᱹᱲᱛᱤᱧ ᱧᱟᱢᱟ᱾ ᱪᱮᱫᱟᱜ ᱥᱮ ᱢᱤᱫᱴᱟᱝ ᱨᱚᱦᱚᱭ ᱫᱟᱨᱮᱧ ᱜᱚᱡ ᱦᱚᱪᱚ ᱠᱮᱫᱟ ᱥᱮᱵᱚᱱ ᱜᱚᱡ ᱦᱚᱪᱚ ᱠᱮᱫᱟ, ᱱᱚᱜᱼᱚ ᱱᱚᱣᱟ ᱫᱚ ᱢᱚᱱᱮ ᱡᱤᱣᱤ ᱨᱮ ᱟᱫᱚ ᱵᱟᱝ ᱴᱷᱤᱠ ᱵᱩᱡᱷᱟᱹᱜᱼᱟ᱾ ᱢᱮᱱᱠᱷᱟᱱ ᱫᱟᱲᱮ ᱦᱚᱸ ᱦᱚᱭᱛᱳ ᱵᱟᱹᱱᱩᱜᱼᱟ, ᱤᱧ ᱮᱥᱠᱟᱨ ᱛᱤᱧ ᱵᱟᱧᱪᱟᱣ ᱫᱚᱦᱚᱭᱟ᱾ ᱱᱚᱣᱟ ᱚᱦᱚ ᱠᱮᱭᱟ, ᱚᱦᱚ ᱜᱮ ᱦᱩᱭ ᱠᱚᱜᱼᱟ᱾ ᱡᱟᱭᱦᱳᱠ, ᱚᱸᱰᱮ ᱥᱮᱴᱮᱨ ᱞᱮᱱᱛᱮ ᱨᱟᱦᱟ ᱨᱮᱭᱟᱜ ᱚᱵᱚᱥᱛᱷᱟ ᱱᱚᱝᱠᱟ ᱦᱩᱭ ᱠᱟᱱᱟ᱾ ᱟᱫᱚ ᱢᱮᱱᱠᱷᱟᱱ ᱱᱚᱰᱮ ᱡᱟᱦᱟᱸ ᱱᱤᱛᱚᱜ ᱜᱚᱢᱠᱮ ᱠᱚ ᱱᱚᱣᱟ ᱟᱠᱷᱲᱟ ᱨᱮ ᱜᱟᱞᱚᱪ ᱠᱚ ᱫᱚᱦᱚ ᱠᱮᱜᱼᱟ, ᱤᱧ ᱫᱩᱧ ᱢᱚᱱᱮᱭᱮᱫᱟ ᱯᱮ ᱞᱮᱠᱟᱱᱟᱜ ᱜᱟᱞᱚᱪ ᱠᱚ ᱫᱚᱦᱚ ᱠᱮᱜᱼᱟ᱾ ᱢᱤᱫᱴᱟᱝ ᱫᱚ ᱱᱮᱥᱮᱥᱤᱴᱤ, ᱟᱵᱚᱣᱟᱜ ᱚᱞᱪᱤᱠᱤ ᱢᱤᱥᱚᱱ ᱡᱟᱦᱟᱸ ᱵᱚᱱ ᱩᱭᱦᱟᱹᱨ, ᱚᱱᱟ ᱨᱮᱭᱟᱜ ᱱᱮᱥᱮᱥᱤᱴᱤ ᱪᱮᱫ ᱠᱟᱱᱟ ᱮᱵᱚᱝ ᱚᱱᱟ ᱡᱩᱫᱤ ᱛᱟᱦᱮᱱ ᱛᱟᱵᱚᱱᱟ, ᱞᱟᱹᱠᱛᱤ ᱪᱮᱫ ᱛᱟᱵᱚᱱ, ᱚᱱᱟ᱾ ᱟᱨ ᱢᱤᱫ ᱜᱚᱢᱠᱮ ᱫᱚ ᱢᱚᱱᱰᱚᱞ ᱦᱮᱢᱵᱨᱚᱢ ᱫᱚ ᱱᱚᱝᱠᱟᱱᱟᱜ ᱞᱟᱹᱭ ᱠᱮᱜᱼᱟ ᱡᱮ ᱟᱵᱚ ᱱᱤᱛᱚᱜ ᱪᱮᱫ ᱞᱮᱠᱟ ᱵᱤᱥᱲᱤ ᱠᱟᱱ ᱛᱟᱵᱚᱱᱟ ᱥᱟᱱᱛᱟᱞᱤ ᱢᱤᱰᱤᱭᱟᱢ ᱟᱨ ᱥᱩᱫᱷᱩ ᱥᱟᱱᱛᱟᱞᱤ ᱞᱮᱝᱜᱩᱭᱮᱡᱽ, ᱥᱟᱱᱛᱟᱞᱤ ᱞᱮᱝᱜᱩᱭᱮᱡᱽ ᱠᱷᱟᱹᱞᱤ ᱠᱚ ᱯᱟᱲᱦᱟᱜ ᱠᱟᱱᱟ ᱠᱤᱪᱷᱩ ᱠᱤᱪᱷᱩ ᱥᱠᱩᱞ ᱨᱮ, ᱠᱤᱪᱷᱩ ᱠᱤᱪᱷᱩ ᱠᱚᱞᱮᱡᱽ ᱨᱮ, ᱟᱨ ᱥᱟᱱᱛᱟᱞᱤ ᱢᱤᱰᱤᱭᱟᱢ ᱠᱚ ᱯᱟᱲᱦᱟᱜ ᱠᱟᱱᱟ ᱢᱤᱫ ᱵᱟᱨ ᱠᱚᱞᱮᱡᱽ ᱨᱮ, ᱢᱤᱫ ᱵᱟᱨ ᱥᱠᱩᱞ ᱨᱮ ᱵᱟ ᱯᱨᱟᱭᱢᱟᱨᱤ ᱥᱠᱩᱞ ᱨᱮ᱾ ᱱᱚᱜᱼᱚ ᱱᱚᱝᱠᱟ ᱩᱱᱤ ᱚᱱᱟ ᱵᱤᱥᱲᱤ ᱠᱟᱛᱮ ᱚᱠᱟ ᱚᱠᱟ ᱠᱚᱨᱮ, ᱯᱩᱨᱩᱞᱤᱭᱟᱹ ᱨᱮ, ᱢᱮᱫᱽᱱᱤᱯᱩᱨ ᱨᱮ, ᱩᱛᱛᱚᱨ ᱫᱤᱱᱟᱡᱽᱯᱩᱨ ᱨᱮ, ᱚᱠᱟ ᱡᱮᱞᱟ ᱠᱚᱨᱮ ᱡᱟᱦᱟᱸ ᱛᱤᱱᱟᱹᱜ ᱥᱠᱩᱞ ᱢᱮᱱᱟᱜᱼᱟ, ᱚᱱᱟ ᱠᱚᱨᱮᱱᱟᱜ ᱵᱤᱥᱲᱤ ᱠᱟᱛᱮ ᱞᱟᱹᱭ ᱠᱟᱜᱼᱟᱭ᱾ ᱟᱨᱮ ᱞᱟᱹᱭ ᱠᱟᱜᱼᱟ ᱡᱮ ᱟᱱᱟᱴ ᱠᱚ ᱪᱮᱫ, ᱛᱟᱦᱚᱞᱮ ᱱᱚᱜᱼᱚ ᱱᱚᱣᱟ ᱠᱚ, ᱟᱨ ᱢᱩᱪᱟᱹᱫ ᱨᱮ ᱯᱟᱸᱪᱩ ᱜᱳᱯᱟᱞ ᱦᱮᱢᱵᱨᱚᱢ ᱮ ᱞᱟᱹᱭ ᱠᱮᱜᱼᱟ ᱰᱨᱚᱯ ᱟᱣᱩᱴ ᱨᱮᱭᱟᱜ ᱠᱟᱛᱷᱟ, ᱪᱮᱫᱟᱜ ᱜᱤᱫᱽᱨᱟᱹ ᱠᱚ ᱥᱠᱩᱞ ᱨᱮ ᱯᱟᱲᱦᱟᱜ ᱠᱟᱱᱟ ᱠᱚ, ᱚᱸᱰᱮ ᱠᱷᱚᱱ ᱠᱚ ᱟᱣᱩᱴᱚᱜ ᱠᱟᱱᱟ, ᱢᱟᱱᱮ ᱥᱠᱩᱞ ᱪᱷᱩᱴᱚᱜ ᱠᱟᱱᱟ ᱠᱚ, ᱢᱟᱱᱮ ᱥᱠᱩᱞ ᱠᱚ ᱵᱟᱹᱜᱤᱭᱟᱜ ᱠᱟᱱᱟ᱾ ᱱᱤᱭᱟᱹᱭ ᱞᱟᱹᱭ ᱠᱟᱜᱼᱟ᱾ ᱟᱨ ᱢᱮᱱᱠᱷᱟᱱ ᱟᱨ ᱢᱤᱫᱴᱟᱝ ᱱᱚᱰᱮ ᱡᱷᱚᱛᱚ ᱠᱚ ᱞᱟᱹᱭ ᱠᱮᱫᱟ ᱡᱮ ᱥᱟᱱᱛᱟᱲᱤ ᱢᱤᱰᱤᱭᱟᱢ ᱨᱮ ᱜᱤᱫᱽᱨᱟᱹ ᱵᱟᱠᱚ ᱥᱟᱸᱜᱮᱜ ᱠᱟᱱᱟ᱾ ᱡᱟᱦᱟᱸ ᱥᱠᱩᱞ ᱠᱚ ᱜᱚᱴᱟ ᱟᱠᱟᱱᱟ ᱥᱮ ᱮᱦᱚᱵ ᱟᱠᱟᱱᱟ ᱥᱟᱱᱛᱟᱲᱤ ᱢᱤᱰᱤᱭᱟᱢ ᱛᱮ ᱯᱟᱲᱦᱟᱣ, ᱚᱱᱟ ᱠᱚᱨᱮᱱ ᱢᱟᱪᱮᱫ ᱫᱚ ᱵᱷᱟᱜᱮ ᱠᱚ ᱵᱟᱰᱟᱭᱟ ᱢᱤᱫ ᱢᱤᱫᱴᱟᱝ ᱥᱠᱩᱞ ᱨᱮ ᱛᱤᱱᱟᱹᱜ ᱠᱟᱛᱮ ᱥᱴᱩᱰᱮᱱᱴ ᱢᱮᱱᱟᱜ ᱠᱚᱣᱟ᱾ ᱤᱱᱟᱹ ᱟᱞᱮ ᱦᱚᱸᱞᱮ ᱵᱟᱰᱟᱭ ᱥᱟᱹᱛ ᱠᱮᱜᱼᱟ, ᱱᱚᱜᱼᱚᱭ ᱡᱮ ᱠᱳᱪᱤᱝ ᱦᱩᱭᱱᱟ, ᱴᱳᱴᱟᱞ ᱱᱤᱛᱚᱜ ᱜᱤᱫᱽᱨᱟᱹ ᱠᱚ ᱦᱩᱭᱩᱜ ᱠᱟᱱ ᱛᱟᱵᱚᱱᱟ ᱥᱟᱱᱛᱟᱲᱤ ᱢᱤᱰᱤᱭᱟᱢ ᱨᱮ 495 ᱡᱚᱱ, 10 ᱟᱨ 12 ᱛᱮ, ᱱᱩᱠᱩ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱯᱚᱨᱤᱠᱠᱷᱟ ᱠᱚ ᱮᱢᱟ᱾ ᱛᱟᱦᱚᱞᱮ ᱛᱤᱱᱟᱹᱜ ᱵᱚᱱ ᱥᱟᱸᱜᱮᱭᱟ ᱱᱚᱣᱟ ᱩᱭᱦᱟᱹᱨ ᱛᱟᱵᱚᱱ ᱯᱮ, ᱢᱟᱱᱮ 495 ᱡᱚᱱ ᱱᱩᱠᱩ ᱜᱤᱫᱽᱨᱟᱹ ᱱᱮᱥ ᱠᱚ, ᱟᱨ ᱮᱦᱚᱵ ᱟᱠᱟᱱᱟ ᱱᱚᱣᱟ ᱫᱚ 2018 ᱠᱷᱚᱱ ᱢᱟᱫᱽᱫᱷᱚᱢᱤᱠ ᱮᱦᱚᱵ ᱟᱠᱟᱱᱟ, ᱩᱱᱠᱩ ᱫᱚᱠᱚ ᱮᱢ ᱯᱟᱨᱚᱢ ᱟᱠᱟᱜᱼᱟ, ᱢᱟᱱᱮ ᱱᱤᱭᱟᱨ ᱮᱵᱟᱣᱩᱴ ᱱᱩᱠᱩ ᱦᱟᱞᱚᱜ ᱛᱮ 3000 ᱜᱟᱱ ᱥᱟᱱᱛᱟᱲᱤ ᱢᱤᱰᱤᱭᱟᱢ ᱥᱴᱩᱰᱮᱱᱴ ᱯᱚᱪᱷᱤᱢ ᱵᱟᱝᱞᱟ ᱨᱮᱠᱚ ᱟᱹᱪᱩᱨ ᱵᱟᱲᱟᱭ ᱠᱟᱱᱟ᱾ ᱡᱟᱦᱟᱸᱭ ᱠᱚ ᱟᱹᱪᱩᱨᱚᱜ ᱠᱟᱱ, ᱞᱟᱦᱟ ᱟᱠᱟᱱ ᱠᱚ, ᱩᱱᱠᱩ ᱫᱚ MA, MSc ᱠᱚ ᱛᱤᱭᱳᱜ ᱟᱠᱟᱜᱼᱟ᱾ ᱮᱴᱟᱜ ᱥᱴᱨᱤᱢ ᱟᱹᱣᱨᱤ ᱮᱦᱚᱵᱚᱜᱼᱟ, ᱠᱚᱢᱟᱨᱥ ᱟᱹᱣᱨᱤ ᱮᱦᱚᱵᱚᱜᱼᱟ ᱜᱨᱮᱡᱩᱭᱮᱥᱚᱱ ᱨᱮ, ᱮᱜᱽᱨᱤᱠᱟᱞᱪᱟᱨ ᱟᱹᱣᱨᱤ ᱮᱦᱚᱵᱚᱜᱼᱟ ᱜᱨᱮᱡᱩᱭᱮᱥᱚᱱ ᱨᱮ, ᱥᱮ ᱟᱨ ᱞᱤᱧ ᱞᱟᱹᱭᱟ ᱟᱨᱦᱚᱸ ᱮᱴᱟᱜ ᱮᱴᱟᱜ ᱡᱟᱦᱟᱸ ᱥᱴᱨᱤᱢ ᱠᱚ ᱢᱮᱱᱟᱜᱼᱟ, ᱢᱮᱱᱢᱟ ᱮᱜᱽᱨᱤᱠᱟᱞᱪᱟᱨ ᱟᱹᱣᱨᱤ ᱮᱦᱚᱵᱚᱜᱼᱟ ᱥᱟᱱᱛᱟᱲᱤ ᱛᱮ, ᱱᱚᱝᱠᱟᱱᱟᱜ ᱟᱨᱚ ᱡᱟᱦᱟᱸ ᱠᱚ ᱢᱮᱱᱟᱜᱼᱟ, ᱠᱷᱟᱹᱞᱤ ᱮᱦᱚᱵ ᱟᱠᱟᱱᱟ ᱥᱟᱭᱮᱱᱥ ᱟᱨ ᱟᱨᱴᱥ᱾ ᱟᱵᱟᱨ ᱱᱤᱭᱟᱹ ᱦᱚᱸᱧ ᱞᱟᱹᱭ ᱠᱟᱜ ᱜᱮ, ᱢᱚᱱᱰᱚᱞ ᱦᱮᱢᱵᱨᱚᱢ ᱜᱚᱢᱠᱮ ᱞᱟᱹᱭ ᱠᱮᱫᱟ ᱢᱤᱫᱴᱟᱝ ᱮᱱᱟᱴ ᱨᱮᱭᱟᱜ ᱠᱟᱛᱷᱟ, ᱯᱩᱛᱷᱤ ᱠᱚ ᱵᱟᱹᱱᱩᱜᱼᱟ, ᱯᱩᱛᱷᱤ ᱠᱚ ᱵᱟᱝ ᱦᱩᱭ ᱠᱟᱱᱟ᱾ ᱠᱤᱪᱷᱩ ᱯᱩᱛᱷᱤ ᱦᱩᱭ ᱠᱟᱱᱟ, HS ᱞᱮᱵᱮᱞ, ᱢᱟᱫᱽᱫᱷᱚᱢᱤᱠ ᱞᱮᱵᱮᱞ ᱡᱷᱚᱛᱚ ᱯᱩᱛᱷᱤ ᱦᱩᱭ ᱠᱟᱱᱟ, HS ᱨᱮᱭᱟᱜ ᱵᱟᱨᱭᱟ ᱮᱠᱷᱚᱱᱳ ᱟᱹᱣᱨᱤ ᱴᱨᱟᱱᱥᱞᱮᱴ ᱠᱟᱱᱟ, ᱚᱱᱟ ᱫᱚ ᱟᱹᱣᱨᱤ ᱪᱷᱟᱯᱟᱜᱼᱟ, ᱥᱚᱨᱚᱥᱚᱛᱤ ᱯᱨᱮᱥ ᱨᱮ ᱢᱮᱱᱟᱜᱼᱟ, ᱢᱤᱫᱴᱟᱝ ᱫᱚ ᱱᱤᱭᱩᱴᱨᱤᱥᱚᱱ ᱟᱨ ᱢᱤᱫᱴᱟᱝ ᱫᱚ ᱠᱚᱢᱯᱤᱭᱩᱴᱟᱨ ᱥᱟᱭᱮᱱᱥ᱾ ᱟᱯᱮ ᱯᱮ ᱵᱟᱰᱟᱭ ᱜᱮᱭᱟ, ᱟᱹᱰᱤ ᱦᱚᱲ ᱯᱮᱯᱟᱨ ᱠᱚᱨᱮ ᱮᱢᱟᱱ ᱠᱚᱨᱮ, ᱡᱮ ᱱᱤᱭᱩᱴᱨᱤᱥᱚᱱ ᱨᱮᱭᱟᱜ ᱯᱚᱨᱤᱠᱠᱷᱟ ᱯᱨᱚᱥᱱᱚ, ᱚᱱᱟ ᱫᱚ ᱚᱠᱟᱨᱮ ᱦᱩᱭ ᱞᱮᱱᱟ? ᱵᱟᱝᱞᱟ ᱛᱮ ᱦᱩᱭ ᱞᱮᱱᱟ᱾ ᱫᱚᱢᱮ ᱯᱷᱮᱥᱵᱩᱠ ᱨᱮ ᱠᱟᱹᱣ ᱵᱟᱹᱣ ᱮᱦᱚᱵ ᱞᱮᱱᱟ, ᱪᱮᱫᱟᱜ ᱵᱟᱝᱞᱟ? ᱟᱨ ᱯᱟᱹᱴᱷᱩᱣᱟᱹ ᱠᱚ ᱯᱚᱨᱤᱠᱠᱷᱟ ᱨᱮ ᱵᱟᱝ ᱚᱞ ᱠᱟᱛᱮ ᱚᱱᱟ ᱚᱲᱮᱡ ᱜᱤᱰᱤ ᱠᱟᱛᱮ ᱦᱚᱸᱠᱚ ᱩᱰᱩᱝ ᱠᱟᱱᱟ᱾ ᱪᱮᱫᱟᱜ ᱥᱮ ᱟᱞᱮ ᱫᱚ ᱥᱟᱱᱛᱟᱲᱤ ᱢᱤᱰᱤᱭᱟᱢ ᱨᱮᱱ ᱥᱴᱩᱰᱮᱱᱴ ᱠᱟᱱᱟᱞᱮ, ᱵᱟᱝᱞᱟ ᱟᱠᱷᱚᱨ ᱛᱮ ᱪᱮᱫᱟᱜ ᱯᱨᱚᱥᱱᱚ ᱦᱩᱭᱩᱜᱼᱟ? ᱱᱤᱛ ᱦᱚᱸ ᱩᱱᱠᱩᱣᱟᱜ ᱨᱮᱡᱟᱞᱴ ᱦᱮᱞᱰ ᱟᱯ ᱢᱮᱱᱟᱜ ᱜᱮᱭᱟ᱾ ᱥᱚᱢᱚᱥᱥᱟ ᱦᱩᱭᱩᱜ ᱠᱟᱱᱟ, ᱱᱚᱣᱟ ᱪᱮᱫᱟᱜ ᱵᱟᱝ ᱦᱩᱭ ᱞᱮᱱᱟ? ᱠᱟᱨᱚᱱ ᱫᱚ ᱦᱩᱭᱩᱜ ᱠᱟᱱᱟ, ᱵᱳᱭ ᱵᱟᱝ ᱴᱨᱟᱱᱥᱞᱮᱴ ᱛᱟᱦᱮᱱ ᱠᱷᱟᱱ, ᱚᱱᱟ ᱡᱟᱦᱟᱸᱛᱮ ᱴᱨᱟᱱᱥᱞᱮᱴ ᱛᱟᱦᱮᱱᱟ, ᱚᱱᱟ ᱛᱮᱜᱮ ᱯᱨᱚᱥᱱᱚ ᱦᱩᱭᱩᱜᱼᱟ᱾ ᱠᱟᱛᱷᱟ ᱫᱚ ᱦᱩᱭᱩᱜ ᱠᱟᱱᱟ, ᱡᱟᱦᱟᱸ ᱞᱮᱠᱟᱱ ᱵᱳᱭᱮ ᱯᱟᱲᱦᱟᱣᱟ, ᱚᱱᱠᱟ ᱞᱮᱠᱟᱱ ᱯᱨᱚᱥᱱᱚᱭ ᱧᱟᱢᱟ᱾ ᱡᱮᱦᱮᱛᱩ ᱚᱞᱪᱤᱠᱤ ᱨᱮᱭᱟᱜ ᱵᱳᱭ ᱱᱤᱭᱩᱴᱮᱥᱚᱱ ᱛᱮ ᱵᱟᱠᱚ ᱧᱟᱢ ᱟᱠᱟᱫᱟ, ᱵᱟᱝ ᱪᱷᱟᱯᱟ ᱟᱠᱟᱱᱟ, ᱜᱤᱫᱽᱨᱟᱹ ᱴᱷᱮᱱ ᱵᱟᱝ ᱥᱮᱴᱮᱨ ᱟᱠᱟᱱᱟ, ᱛᱚ ᱚᱞᱪᱤᱠᱤ ᱛᱮ ᱯᱨᱚᱥᱱᱚ ᱵᱟᱝ ᱦᱩᱭᱩᱜᱼᱟ᱾ ᱵᱳᱨᱰ ᱨᱮ ᱥᱮᱱ ᱠᱟᱛᱮ ᱱᱚᱣᱟ ᱠᱟᱛᱷᱟ ᱞᱮ ᱢᱮᱱ ᱟᱠᱟᱫᱼᱟ᱾ ᱟᱨ ᱢᱤᱫᱴᱟᱝ ᱠᱟᱛᱷᱟ ᱢᱚᱱᱰᱚᱞ ᱦᱮᱢᱵᱨᱚᱢᱮ ᱢᱮᱱ ᱟᱠᱟᱫᱼᱟ, ᱚᱱᱟ ᱫᱚᱭ ᱢᱮᱱ ᱟᱠᱟᱫᱼᱟ ᱪᱮᱫ, ᱡᱮ ᱟᱵᱚᱣᱟᱜ ᱥᱤᱞᱮᱵᱟᱥ ᱠᱚᱢᱤᱴᱤ ᱵᱟᱹᱱᱩᱜᱼᱟ᱾ ᱥᱟᱹᱨᱤ ᱠᱟᱛᱷᱟ ᱠᱟᱱᱟ, ᱥᱤᱞᱮᱵᱟᱥ ᱠᱚᱢᱤᱴᱤ ᱵᱟᱹᱱᱩᱜᱼᱟ᱾ ᱪᱮᱫ ᱞᱮᱠᱟ ᱵᱟᱹᱱᱩᱜᱼᱟ? ᱛᱟᱦᱞᱮ ᱥᱤᱞᱮᱵᱟᱥ ᱦᱩᱭᱱᱟ ᱪᱤᱠᱟᱹᱛᱮ? ᱥᱤᱞᱮᱵᱟᱥ ᱠᱚᱢᱤᱴᱤ ᱢᱚᱫᱽᱫᱷᱚ ᱥᱤᱠᱠᱷᱟ ᱯᱚᱨᱥᱚᱫ ᱵᱟ ᱦᱟᱭᱟᱨ ᱥᱮᱠᱮᱱᱰᱟᱨᱤ ᱠᱟᱣᱩᱱᱥᱤᱞ ᱨᱮᱭᱟᱜ ᱡᱟᱦᱟᱸ, ᱚᱱᱟ ᱫᱚ ᱟᱠᱚᱣᱟᱜ ᱢᱚᱫᱽᱫᱷᱚ ᱥᱤᱠᱠᱷᱟ ᱯᱚᱨᱥᱚᱫ ᱚᱯᱷᱤᱥ ᱚᱲᱟᱜ ᱨᱮ ᱢᱮᱱᱟᱜᱼᱟ᱾ ᱮᱵᱚᱝ ᱢᱚᱫᱽᱫᱷᱚ ᱥᱤᱠᱠᱷᱟ ᱯᱚᱨᱥᱚᱫᱟᱜ ᱠᱚᱢᱤᱴᱤᱨ ᱟᱱᱰᱟᱨ ᱨᱮ ᱢᱮᱱᱟᱭᱟ, ᱡᱟᱦᱟᱸᱭ ᱨᱤᱱᱤᱡ ᱪᱮᱭᱟᱨᱯᱟᱨᱥᱚᱱ ᱫᱚ ᱵᱳᱨᱰ ᱚᱯᱷ ᱥᱮᱠᱮᱱᱰᱟᱨᱤ ᱮᱰᱩᱠᱮᱥᱚᱱ ᱨᱤᱱᱤᱡ ᱯᱨᱮᱥᱤᱰᱮᱱᱴ, ᱡᱟᱦᱟᱸ ᱨᱤᱱᱤᱡ ᱪᱮᱭᱟᱨᱯᱟᱨᱥᱚᱱ ᱫᱚ ᱦᱩᱭᱩᱜᱼᱟ ᱮᱭ ᱦᱟᱭᱟᱨ ᱥᱮᱠᱮᱱᱰᱟᱨᱤ ᱠᱟᱣᱩᱱᱥᱤᱞ ᱨᱤᱱᱤᱡ ᱪᱮᱭᱟᱨᱢᱮᱱ᱾ ᱟᱵᱚᱭᱤᱡ ᱫᱚ ᱪᱮᱭᱟᱨᱢᱮᱱ ᱚᱠᱚᱭ ᱦᱩᱭᱩᱜ ᱠᱟᱱᱟ ᱵᱟᱲᱟᱭᱟ? ᱟᱵᱚ ᱫᱚᱠᱚ ᱥᱟᱦᱟ ᱤᱫᱤ ᱠᱮᱫ ᱵᱚᱱᱟ ᱚᱱᱟ ᱵᱳᱨᱰ ᱠᱷᱚᱱ ᱫᱚ ᱵᱟᱝ, ᱥᱟᱱᱛᱟᱞᱤ ᱮᱠᱟᱰᱮᱢᱤ ᱨᱮ, ᱥᱤᱫᱩ ᱠᱟᱹᱱᱦᱩ ᱵᱷᱚᱵᱚᱱ ᱨᱮ᱾ ᱚᱸᱰᱮᱱᱤᱡ ᱚᱠᱚᱭ ᱪᱮᱭᱟᱨᱯᱟᱨᱥᱚᱱ ᱠᱟᱱᱟᱭ ᱵᱟᱲᱟᱭᱟ ᱯᱮ? ᱡᱟᱦᱟᱸᱭ ᱫᱚ BCW officer, ᱢᱟᱱᱮ ᱱᱩᱭ ᱫᱚ ᱮᱰᱩᱠᱮᱥᱚᱱᱤᱥᱴ ᱫᱚ ᱵᱟᱝ ᱠᱟᱱᱟᱭ, ᱢᱤᱫᱴᱟᱝ ᱪᱤᱞᱤ ᱠᱟᱱᱟᱭ? ᱟᱫᱷᱤᱠᱟᱨᱤᱠ ᱠᱟᱱᱟᱭ, IAS ᱠᱟᱱᱟᱭ, IAS ᱟᱨ ᱢᱤᱫᱴᱟᱝ ᱯᱨᱚᱯᱷᱮᱥᱟᱨ ᱡᱩᱫᱤ ᱪᱮᱭᱟᱨ ᱨᱮᱠᱤᱱ ᱫᱩᱲᱩᱵᱼᱟ, ᱟᱠᱟᱥ ᱯᱟᱛᱟᱞ᱾ IAS ᱫᱚᱭ ᱩᱭᱦᱟᱹᱨᱟ ᱯᱨᱚᱥᱟᱥᱚᱱ, ᱟᱨ ᱯᱨᱚᱯᱷᱮᱥᱟᱨ ᱫᱚᱭ ᱩᱭᱦᱟᱹᱨᱟ ᱮᱰᱩᱠᱮᱥᱚᱱ᱾ ᱯᱷᱟᱨᱟᱠᱚᱜ ᱠᱟᱱᱟ᱾ ᱚᱸᱰᱮ ᱪᱮᱫ ᱞᱮᱠᱟ ᱛᱮᱠᱚ ᱤᱫᱤᱭᱮᱫ ᱵᱚᱱᱟ? ᱡᱟᱦᱟᱸᱭ ᱢᱟᱪᱮᱫ ᱠᱚ ᱨᱟᱹᱥᱠᱟᱹᱜ ᱠᱟᱱᱟ ᱠᱚ ᱥᱟᱱᱛᱟᱞᱤ ᱴᱨᱟᱱᱥᱞᱮᱴ ᱞᱟᱹᱜᱤᱫ, ᱵᱳᱭ ᱴᱨᱟᱱᱥᱞᱮᱴ ᱞᱟᱹᱜᱤᱫ, ᱩᱱᱠᱩ ᱠᱚ ᱡᱟᱦᱟᱸ ᱠᱚᱨᱮ ᱜᱮ ᱢᱮᱱᱟᱜ ᱠᱚ, ᱵᱷᱤᱛᱨᱤ ᱠᱟᱛᱷᱟ ᱵᱮᱥᱤ ᱵᱟᱹᱧ ᱞᱟᱹᱭᱟ, ᱡᱟᱦᱟᱸ ᱞᱮᱠᱟᱱ ᱠᱚ ᱨᱟᱹᱥᱠᱟᱹᱜ ᱠᱟᱱ ᱚᱸᱰᱮ ᱠᱚ ᱤᱫᱤᱭᱮᱫ ᱠᱚᱣᱟ᱾ ᱚᱠᱟᱨᱮ? ᱥᱤᱫᱩ ᱠᱟᱹᱱᱦᱩ ᱵᱷᱚᱵᱚᱱ ᱨᱮ, ᱢᱚᱫᱽᱫᱷᱚ ᱥᱤᱠᱠᱷᱟ ᱯᱚᱨᱥᱚᱫ ᱨᱮᱭᱟᱜ ᱚᱲᱟᱜ ᱨᱮᱫᱚ ᱵᱟᱝ᱾ ᱩᱱᱠᱩᱣᱟᱜ ᱴᱨᱟᱱᱥᱞᱮᱴ ᱚᱲᱟᱜ ᱮᱢ ᱧᱮᱞ ᱞᱮᱠᱷᱟᱱ ᱡᱷᱟᱠ ᱡᱷᱟᱠᱚᱜ ᱠᱟᱱᱟ᱾ ᱩᱱᱠᱩᱣᱟᱜ ᱡᱚᱢ ᱧᱩᱢ ᱧᱮᱞ ᱞᱮᱠᱷᱟᱱ ᱟᱯᱮ ᱫᱚ ᱚᱦᱚᱢ ᱠᱩᱠᱢᱩ ᱠᱮᱭᱟ ᱡᱮ ᱱᱚᱝᱠᱟᱱᱟᱜ ᱠᱚ ᱡᱚᱢᱟ᱾ ᱟᱨ ᱥᱤᱫᱩ ᱠᱟᱹᱱᱦᱩ ᱵᱷᱚᱵᱚᱱ ᱨᱮ ᱡᱟᱦᱟᱸᱭ ᱢᱟᱪᱮᱫ ᱵᱚᱭᱦᱟ ᱠᱚᱠᱚ ᱴᱨᱟᱱᱥᱞᱮᱴ ᱞᱟᱹᱜᱤᱫ ᱠᱚ ᱪᱟᱞᱟᱜ ᱠᱟᱱᱟ, ᱩᱱᱠᱩᱣᱟᱜ ᱡᱚᱢ ᱧᱩ ᱛᱚ ᱵᱟᱹᱧ ᱵᱟᱲᱟᱭᱟ, ᱠᱟᱨᱚᱱ ᱵᱟᱹᱧ ᱡᱚᱢ ᱟᱠᱟᱫᱟ ᱛᱚ ᱩᱱᱠᱩ ᱥᱟᱶᱛᱮ᱾ ᱟᱨ ᱩᱱᱠᱩ ᱪᱮᱫ ᱞᱮᱠᱟᱱ ᱚᱲᱟᱜ ᱨᱮᱠᱚ ᱛᱟᱦᱮᱱᱟ, ᱥᱤᱫᱩ ᱠᱟᱹᱱᱦᱩ ᱵᱷᱚᱵᱚᱱ ᱡᱟᱦᱟᱸᱭ ᱯᱮ ᱥᱮᱱ ᱟᱠᱟᱱ ᱠᱷᱟᱱ, ᱛᱤᱸᱜᱩ ᱨᱮᱭᱟᱜ ᱡᱟᱭᱜᱟ ᱢᱟ ᱵᱟᱝ, ᱫᱩᱲᱩᱵ ᱨᱮᱭᱟᱜ ᱠᱟᱛᱷᱟ ᱫᱚ ᱯᱚᱨᱮ, ᱦᱮᱸ ᱥᱮ? ᱚᱱᱠᱟᱱᱟᱜ᱾ ᱟᱨ ᱚᱸᱰᱮ ᱜᱮ ᱴᱩᱴᱩ ᱯᱮᱴᱮ ᱠᱚ ᱛᱟᱦᱮᱱᱟ᱾ ᱚᱠᱚᱭ ᱠᱚᱫᱚ ᱥᱟᱺᱜᱤᱧ ᱧᱚᱜ ᱨᱮᱱ ᱫᱚ, ᱟᱨ ᱵᱟᱠᱷᱟᱱ ᱚᱲᱟᱜ ᱛᱮ ᱵᱳᱭ ᱠᱚ ᱤᱫᱤᱭᱟ ᱴᱨᱟᱱᱥᱞᱮᱴ ᱞᱟᱹᱜᱤᱫ᱾ ᱚᱸᱰᱮ ᱴᱨᱟᱱᱥᱞᱮᱴ ᱠᱟᱛᱮ ᱛᱟᱨᱯᱚᱨ ᱠᱚ ᱡᱚᱢᱟᱭᱟ, ᱛᱟᱨᱯᱚᱨᱮ ᱪᱟᱞᱟᱜᱼᱟ ᱢᱚᱫᱽᱫᱷᱚ ᱥᱤᱠᱠᱷᱟ ᱯᱚᱨᱥᱚᱫ ᱴᱷᱮᱱ, ᱢᱚᱫᱽᱫᱷᱚ ᱥᱤᱠᱠᱷᱟ ᱯᱚᱨᱥᱚᱫ ᱴᱷᱮᱱ ᱠᱷᱚᱱ ᱪᱟᱞᱟᱜᱼᱟ ᱥᱚᱨᱚᱥᱚᱛᱤ ᱯᱨᱮᱥ ᱛᱮ᱾ ᱦᱚᱸᱜᱼᱚᱭ ᱛᱟᱵᱚᱱ ᱛᱚᱯᱷᱟᱛ, ᱢᱟᱱᱮ ᱩᱱᱠᱩᱣᱟᱜ ᱫᱚ ᱥᱳᱠᱮᱥ ᱨᱮ, ᱥᱳᱠᱮᱥ ᱵᱷᱤᱛᱨᱤ ᱨᱮ ᱦᱩᱭᱩᱜᱼᱟ, ᱮᱥᱤ ᱚᱲᱟᱜ ᱨᱮ ᱦᱩᱭᱩᱜᱼᱟ ᱥᱤᱞᱮᱵᱟᱥ᱾ ᱟᱨ ᱟᱵᱚᱣᱟᱜ ᱥᱤᱞᱮᱵᱟᱥ ᱫᱚ ᱦᱩᱭᱩᱜ ᱠᱟᱱᱟ ᱥᱤᱫᱩ ᱠᱟᱹᱱᱦᱩ ᱵᱷᱚᱵᱚᱱ᱾ ᱥᱟᱱᱛᱟᱲ ᱫᱚ ᱥᱟᱱᱛᱟᱲ ᱠᱚᱨᱮᱱ ᱟᱠᱚᱨᱮᱱ ᱵᱤᱨ ᱵᱤᱨᱟᱹᱫᱟᱹᱞᱤ ᱠᱚ ᱴᱷᱮᱱ ᱜᱮ ᱵᱷᱟᱜᱮ ᱠᱚ ᱛᱟᱦᱮᱱᱟ, ᱚᱱᱟᱛᱮ ᱚᱸᱰᱮ ᱠᱚ ᱵᱮᱵᱚᱥᱛᱷᱟ ᱠᱟᱜ ᱵᱚᱱᱟ, ᱡᱟᱦᱟᱱᱟᱜ ᱫᱚ ᱟᱞᱚᱯᱮ ᱢᱚᱱᱮᱭᱟ, ᱦᱮᱸ ᱥᱮ? ᱟᱫᱚ ᱱᱚᱜᱼᱚᱭ ᱛᱟᱵᱚᱱ ᱚᱵᱚᱥᱛᱷᱟ᱾ ᱱᱚᱰᱮ ᱢᱤᱫᱴᱟᱝ ᱥᱨᱤᱯᱚᱛᱤ ᱴᱩᱰᱩ ᱜᱚᱢᱠᱮ ᱯᱨᱚᱯᱷᱮᱥᱟᱨ ᱞᱟᱹᱭ ᱠᱟᱜᱼᱟ ᱡᱮ ᱟᱵᱚ ᱡᱩᱫᱤ ᱞᱟᱦᱟᱜ ᱦᱩᱭᱩᱜ ᱛᱟᱵᱚᱱᱟ, ᱛᱟᱦᱚᱞᱮ ᱠᱷᱟᱱ ᱫᱚ ᱡᱟᱦᱟᱸ ᱩᱭᱦᱟᱹᱨ ᱫᱚᱦᱚ ᱦᱩᱭᱩᱜ ᱛᱟᱵᱚᱱᱟ ᱡᱮ ᱟᱵᱚ ᱫᱚ ᱩᱭᱦᱟᱹᱨ ᱫᱚᱦᱚ ᱦᱩᱭᱩᱜ ᱛᱟᱵᱚᱱᱟ ᱡᱮ ᱱᱚᱜᱼᱚ ᱱᱚᱣᱟ ᱵᱤᱥᱚᱭ ᱠᱚ, ᱡᱟᱦᱟᱸ ᱫᱚ ᱦᱩᱭᱩᱜ ᱠᱟᱱᱟ ᱡᱮ ᱚᱞᱪᱤᱠᱤ ᱛᱮ ᱵᱮᱥᱤ ᱵᱷᱟᱜᱽ ᱪᱟᱨᱪᱟ ᱦᱩᱭᱩᱜ ᱛᱟᱵᱚᱱᱟ᱾ ᱢᱮᱱᱢᱟ ᱠᱞᱟᱵᱽ ᱠᱟᱛᱷᱟᱭ ᱞᱟᱹᱭ ᱠᱟᱜᱼᱟ, ᱥᱟᱶᱦᱮᱫ ᱯᱟᱹᱨᱥᱤ ᱠᱞᱟᱵᱽ ᱠᱚ, ᱥᱟᱶᱦᱮᱫ ᱯᱟᱹᱨᱥᱤ ᱠᱚ ᱠᱚᱨᱟᱣ ᱢᱟ, ᱚᱞᱚᱜ ᱯᱟᱲᱦᱟᱣ ᱪᱟᱨᱪᱟ ᱦᱩᱭᱩᱜ ᱛᱟᱵᱚᱱᱟ, ᱥᱮᱪᱮᱫ, ᱱᱚᱣᱟ ᱠᱚ ᱞᱟᱹᱠᱛᱤ ᱛᱟᱵᱚᱱᱟ᱾ ᱯᱚᱛᱨᱤᱠᱟ ᱚᱞᱪᱤᱠᱤ ᱛᱟᱞᱟᱛᱮ ᱯᱟᱥᱱᱟᱣ ᱦᱩᱭᱩᱜᱼᱟ᱾ ᱟᱨ ᱢᱤᱫᱴᱟᱝ ᱞᱟᱹᱭ ᱠᱮᱫᱟ ᱳᱣᱟᱨᱠᱥᱚᱯ ᱦᱩᱭ ᱫᱚᱨᱠᱟᱨ, ᱡᱟᱦᱟᱸ ᱫᱚ ᱮᱣᱟᱨᱱᱮᱥ ᱵᱚᱱ ᱧᱟᱢ ᱫᱟᱲᱮᱭᱟᱜᱼᱟ᱾ ᱳᱣᱟᱨᱠᱥᱚᱯ ᱢᱮᱱ ᱫᱚ ᱱᱚᱝᱠᱟᱱᱟᱜ, ᱪᱮᱫᱟᱜ ᱥᱟᱱᱛᱟᱲᱤ ᱛᱮᱧ ᱯᱟᱲᱦᱟᱜᱼᱟ, ᱥᱟᱱᱛᱟᱲᱤ ᱛᱮ ᱯᱟᱲᱦᱟᱣ ᱠᱟᱛᱮ ᱪᱮᱫ ᱦᱩᱭᱩᱜ ᱛᱤᱧᱟ, ᱱᱚᱣᱟ ᱮᱣᱟᱨᱱᱮᱥ ᱠᱮᱢᱯ ᱠᱚ ᱠᱚᱨᱟᱣ ᱢᱟ᱾ ᱢᱩᱞ ᱠᱟᱛᱷᱟ ᱩᱱᱤ ᱡᱟᱦᱟᱸᱭ ᱞᱟᱹᱭ ᱠᱮᱫᱟ, ᱥᱟᱱᱛᱟᱲᱤ ᱛᱮ ᱥᱮᱪᱮᱫ ᱨᱮᱭᱟᱜ ᱠᱟᱛᱷᱟᱭ ᱢᱮᱱ ᱮᱫᱟ᱾ ᱤᱱᱟᱹ ᱛᱟᱭᱚᱢ ᱢᱚᱱᱰᱚᱞ ᱦᱮᱢᱵᱨᱚᱢ ᱛᱮᱧ ᱢᱮᱱ ᱠᱮᱫ ᱜᱮᱭᱟ, ᱚᱱᱟ ᱡᱮ ᱛᱤᱱᱟᱹᱜ ᱜᱟᱱ ᱯᱚᱥᱪᱤᱢ ᱵᱟᱝᱞᱟ ᱨᱮ ᱚᱠᱟ ᱥᱠᱩᱞ ᱨᱮ, ᱚᱠᱟ ᱠᱚᱞᱮᱡᱽ ᱨᱮ, ᱚᱠᱟ ᱤᱭᱩᱱᱤᱵᱷᱟᱨᱥᱤᱴᱤ ᱨᱮ ᱛᱤᱱᱟᱹᱜ ᱜᱟᱱ ᱪᱟᱞᱟᱜ ᱠᱟᱱᱟ, ᱱᱚᱣᱟ ᱨᱮᱫᱚ ᱢᱤᱫᱴᱟᱝ ᱠᱟᱛᱷᱟ ᱜᱮ ᱢᱚᱡᱽ ᱜᱮ ᱮᱢ ᱟᱠᱟᱫᱟ, ᱢᱤᱫ ᱵᱟᱨ ᱫᱚᱭ ᱦᱤᱲᱤᱧ ᱟᱠᱟᱫ ᱨᱮᱦᱚᱸ, ᱚᱱᱟ ᱫᱚ ᱛᱚᱛᱛᱷᱚ ᱠᱟᱱᱟ ᱛᱚ, ᱱᱤᱛ ᱱᱤᱝᱠᱟ ᱢᱮᱱᱟᱜᱼᱟ, ᱫᱷᱤᱱᱟᱹᱝ ᱱᱟᱦᱟᱜ ᱟᱨᱦᱚᱸ ᱵᱮᱥᱤ ᱫᱟᱲᱮᱭᱟᱜᱼᱟ᱾ ᱚᱱᱟ ᱫᱚ ᱥᱟᱵ ᱨᱮᱭᱟᱜ ᱠᱟᱛᱷᱟ ᱫᱚ ᱵᱟᱝ ᱠᱟᱱᱟ, ᱡᱷᱚᱛᱚ ᱵᱟᱭ ᱞᱟᱹᱭ ᱠᱩᱲᱟᱹᱣ ᱞᱮᱫ ᱛᱮ ᱵᱟᱭ ᱵᱟᱲᱟᱭᱟ, ᱱᱚᱣᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱟᱦᱟᱸ ᱠᱟᱛᱷᱟᱭ ᱞᱟᱹᱭ ᱦᱚᱴᱚ ᱠᱟᱫᱟ, ᱟᱹᱰᱤ ᱵᱚᱛᱚᱨᱟᱱ ᱠᱟᱛᱷᱟ᱾ ᱚᱱᱟ ᱵᱚᱛᱚᱨᱟᱱ ᱠᱟᱛᱷᱟ ᱦᱩᱭᱩᱜ ᱠᱟᱱᱟ ᱡᱮ, ᱚᱱᱟ ᱴᱟᱨᱢᱳᱞᱚᱡᱤ ᱨᱮᱭᱟᱜ ᱠᱟᱛᱷᱟ᱾ ᱴᱟᱨᱢᱳᱞᱚᱡᱤ ᱨᱮᱭᱟᱜ ᱠᱟᱛᱷᱟᱭ ᱞᱟᱹᱭ ᱠᱮᱫᱟ, ᱚᱱᱟ ᱵᱷᱟᱜᱮ ᱴᱷᱤᱠ ᱵᱟᱹᱱᱩᱜᱼᱟ᱾ ᱩᱫᱟᱦᱚᱨᱚᱱ ᱤᱧ ᱮᱢᱟ ᱯᱮᱜᱮ ᱠᱟᱹᱴᱤᱡ, ᱴᱟᱨᱢᱳᱞᱚᱡᱤ ᱪᱮᱫ ᱞᱮᱠᱟᱜ ᱠᱟᱱᱟ, ᱯᱟᱲᱦᱟᱣ ᱨᱮ ᱡᱟᱦᱟᱸ ᱟᱱᱟᱴᱚᱜ ᱠᱟᱱᱟ, ᱵᱟ ᱚᱱᱟᱜᱮ ᱯᱟᱸᱪᱩ ᱜᱳᱯᱟᱞ ᱦᱮᱢᱵᱨᱚᱢ ᱡᱟᱦᱟᱸᱭ ᱞᱟᱹᱭ ᱠᱮᱫᱟ ᱥᱠᱩᱞ ᱪᱷᱩᱴ ᱨᱮᱭᱟᱜ, ᱚᱱᱟᱜᱮ ᱚᱨᱥᱚᱝᱚᱜ ᱠᱟᱱᱟ᱾ ᱡᱮᱢᱚᱱ ᱱᱚᱰᱮ ᱜᱮ ᱢᱤᱫᱴᱟᱝ ᱜᱚᱢᱠᱮ, ᱵᱟᱝ ᱟᱫᱚ ᱜᱚᱢᱠᱮ ᱵᱟᱹᱧ ᱞᱟᱹᱭᱟ, ᱯᱩᱨᱩᱞᱤᱭᱟᱹ ᱠᱟᱛᱷᱟ ᱜᱤᱧ ᱞᱟᱹᱭᱟ᱾ ᱱᱚᱰᱮ ᱫᱚ ᱟᱹᱰᱤ ᱡᱷᱟᱞ ᱵᱚ ᱥᱮᱱᱚᱜᱼᱟ, ᱦᱮᱸ ᱥᱮ? ᱴᱨᱮᱱ ᱠᱚ ᱴᱷᱤᱠ ᱱᱟᱦᱟᱜ ᱚᱠᱚᱭ ᱚᱠᱟ ᱠᱚᱨᱟᱜ ᱢᱮᱱᱟᱜᱼᱟ, ᱟᱫᱚ ᱡᱷᱟᱞ ᱥᱮ ᱟᱹᱰᱤ ᱡᱷᱟᱹᱞ᱾ ᱟᱪᱪᱷᱟ, ᱫᱟᱠᱟ ᱡᱚᱢ ᱞᱮ ᱫᱩᱲᱩᱵ ᱟᱠᱟᱱᱟ, ᱮ ᱫᱟᱹᱭ, ᱫᱟᱞ ᱟᱹᱜᱩᱭ ᱢᱮ ᱥᱮ ᱫᱟᱹᱞ ᱟᱹᱜᱩᱭ ᱢᱮ, ᱚᱠᱟᱴᱟᱜ ᱵᱚ ᱞᱟᱹᱭᱟ? ᱴᱟᱨᱢᱳᱞᱚᱡᱤ᱾ ᱴᱷᱤᱠ ᱚᱱᱠᱟ ᱜᱮ ᱞᱟᱹᱭ ᱜᱟᱱᱚᱜᱼᱟ, ᱠᱞᱟᱥ 10 ᱨᱮ ᱟᱨ ᱠᱞᱟᱥ ᱯᱨᱟᱭᱢᱟᱨᱤ ᱨᱮ, ᱠᱞᱟᱥ 4 ᱨᱮ ᱟᱨ ᱠᱞᱟᱥ 10 ᱨᱮ ᱢᱤᱫᱴᱟᱝ ᱚᱛᱱᱚᱜ ᱨᱮ ᱴᱟᱨᱢᱳᱞᱚᱡᱤ ᱪᱮᱫ ᱞᱮᱠᱟ ᱛᱮᱵᱚ ᱪᱤᱠᱟᱹ ᱟᱠᱟᱫᱼᱟ, ᱪᱤᱠᱟᱹᱜ ᱠᱟᱱᱟ ᱠᱚ ᱜᱤᱫᱽᱨᱟᱹ ᱠᱚ᱾ ᱯᱨᱟᱭᱢᱟᱨᱤ ᱨᱮᱠᱚ ᱯᱟᱲᱦᱟᱣ ᱠᱟᱜᱼᱟ ᱛᱷᱚᱨ ᱢᱚᱨᱩᱵᱷᱩᱢᱤ, ᱴᱨᱟᱱᱥᱞᱮᱴ ᱵᱟᱝ ᱦᱩᱭ ᱠᱟᱱᱟ᱾ ᱚᱸᱰᱮ ᱫᱚ ᱴᱨᱟᱱᱥᱞᱮᱴ ᱵᱟᱝ ᱦᱩᱭ ᱠᱟᱱᱟ, ᱛᱷᱚᱨ ᱢᱚᱨᱩᱵᱷᱩᱢᱤ, ᱛᱷᱚᱨ ᱢᱚᱨᱩᱵᱷᱩᱢᱤ ᱜᱮ ᱛᱟᱦᱮᱸᱭᱮᱱᱟ᱾ ᱠᱞᱟᱥ 10 ᱨᱮ ᱴᱨᱟᱱᱥᱞᱮᱴᱚᱜ ᱠᱟᱱᱟ, ᱴᱟᱨᱢᱳᱞᱚᱡᱤ ᱦᱤᱡᱩᱜ ᱠᱟᱱᱟ, ᱛᱷᱚᱨ ᱥᱚᱨᱟ, ᱮᱭ ᱜᱤᱛᱤᱞ ᱰᱟᱹᱦᱤ, ᱛᱷᱚᱨ ᱜᱤᱛᱤᱞ ᱰᱟᱹᱦᱤ᱾ ᱢᱮᱱᱫᱟᱹᱧ, ᱟᱪᱪᱷᱟ, ᱦᱟᱸᱰᱮ ᱵᱟᱝ ᱴᱨᱟᱱᱥᱞᱮᱴ ᱠᱟᱱᱟ ᱛᱷᱚᱨ ᱢᱚᱨᱩᱵᱷᱩᱢᱤ, ᱴᱷᱤᱠ ᱜᱮᱭᱟ, ᱡᱟᱦᱟᱸᱭᱟᱜ ᱨᱚᱲ ᱦᱚᱸᱵᱚ ᱪᱮᱫ ᱫᱟᱲᱮᱭᱟᱜ ᱜᱮᱭᱟ, ᱚᱥᱩᱵᱤᱫᱷᱟ ᱫᱚ ᱵᱟᱹᱱᱩᱜᱼᱟ᱾ ᱢᱮᱱᱠᱷᱟᱱ ᱩᱱᱤ ᱜᱤᱫᱽᱨᱟᱹ ᱡᱚᱠᱷᱚᱱ ᱛᱷᱚᱨ ᱜᱤᱛᱤᱞ ᱰᱟᱹᱦᱤ ᱧᱟᱢᱟᱭ, ᱟᱫᱚᱭ ᱢᱮᱱᱟ, ᱯᱟᱪᱮ ᱦᱟᱱᱮ ᱛᱷᱚᱨ ᱢᱚᱨᱩᱵᱷᱩᱢᱤ ᱫᱚ ᱵᱟᱝ ᱠᱟᱱ, ᱢᱟᱱᱮ ᱜᱤᱛᱤᱞ ᱡᱮ ᱵᱟᱞᱤ ᱠᱟᱱᱟ, ᱢᱚᱨᱩ ᱥᱚᱵᱫᱮᱨ ᱚᱨᱛᱷᱚ ᱡᱮ ᱵᱟᱞᱤ ᱦᱤᱡᱩᱜᱼᱟ, ᱱᱚᱜᱼᱚ ᱱᱚᱣᱟ ᱪᱤᱠᱟᱹᱛᱮ ᱵᱩᱡᱟ? ᱱᱚᱜᱼᱚᱭ ᱡᱮ ᱟᱱᱟᱴ, ᱱᱚᱜᱼᱚ ᱱᱚᱝᱠᱟᱱ ᱴᱟᱨᱢᱳᱞᱚᱡᱤ ᱟᱱᱟᱴ ᱠᱷᱟᱹᱛᱤᱨ ᱦᱚᱸᱵᱚ ᱚᱪᱚᱜ ᱠᱟᱱᱟ᱾ ᱟᱨ ᱢᱤᱫᱴᱟᱝ ᱵᱚ ᱚᱪᱚᱜ ᱠᱟᱱᱟ, ᱡᱟᱦᱟᱸ ᱫᱚ ᱡᱮ ᱚᱱᱟ ᱫᱚ ᱦᱩᱭᱩᱜ ᱠᱟᱱᱟ ᱟᱵᱚᱣᱟᱜ ᱚᱞᱚᱜ ᱯᱟᱲᱦᱟᱣ ᱪᱮᱫ ᱞᱮᱠᱟ ᱵᱚ ᱯᱟᱲᱦᱟᱜ ᱠᱟᱱᱟ᱾ ᱡᱩᱫᱤ ᱵᱟᱝᱞᱟ ᱛᱮᱵᱚ ᱯᱟᱲᱦᱟᱜᱼᱟ, ᱵᱟᱝᱞᱟ ᱛᱮᱵᱚ ᱯᱟᱲᱦᱟᱣ ᱞᱮᱱᱠᱷᱟᱱ ᱪᱮᱫ ᱞᱮᱠᱟ, ᱤᱝᱞᱤᱥ ᱫᱚ ᱮᱠᱵᱟᱨᱮ ᱤᱱᱴᱟᱨᱱᱮᱥᱱᱟᱞ ᱞᱮᱝᱜᱩᱭᱮᱡᱽ ᱠᱟᱱᱟ, ᱞᱤᱝᱠ ᱞᱮᱝᱜᱩᱭᱮᱡᱽ ᱠᱟᱱᱟ᱾ ᱚᱱᱟ ᱵᱟᱢ ᱥᱮᱬᱟ ᱞᱮᱠᱷᱟᱱ, ᱚᱱᱟ ᱵᱟᱢ ᱜᱟᱱ ᱞᱮᱠᱷᱟᱱ, ᱟᱢ ᱫᱚ ᱡᱟᱦᱟᱸ ᱢᱤᱰᱤᱭᱟᱢ ᱛᱮᱜᱮᱢ ᱯᱟᱲᱦᱟᱜ ᱦᱚᱲ ᱫᱚᱢ ᱵᱟᱝ ᱠᱟᱱᱟ ᱮᱠᱫᱚᱢ᱾ ᱱᱤᱛᱚᱜ ᱤᱝᱞᱤᱥ, ᱟᱵᱟᱨ ᱤᱝᱨᱮᱡᱤ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱥᱤᱠᱨᱤᱛᱚ ᱵᱷᱟᱥᱟ ᱢᱩᱫᱽᱨᱮ ᱵᱟᱹᱱᱩᱜᱼᱟ᱾ ᱡᱟᱦᱟᱸ 22ᱴᱤ ᱵᱷᱟᱥᱟ, ᱚᱱᱟ ᱢᱚᱫᱽᱫᱷᱮ ᱨᱮ ᱤᱝᱞᱤᱥ ᱫᱚ ᱵᱟᱝ ᱠᱟᱱᱟ᱾ ᱢᱮᱱᱠᱷᱟᱱ ᱤᱝᱨᱮᱡᱽ ᱠᱚ ᱱᱩᱱᱟᱹᱜ ᱠᱚ ᱟᱫᱷᱤᱯᱚᱛᱛᱤ ᱠᱚᱠᱚ ᱵᱤᱥᱛᱟᱨ ᱟᱠᱟᱫᱟ, ᱱᱩᱱᱟᱹᱜ ᱫᱤᱥᱚᱢ ᱨᱮᱠᱚ ᱟᱠᱚᱣᱟᱜ ᱪᱮᱫ ᱥᱟᱢᱨᱟᱡᱽᱡᱚ ᱠᱚ ᱵᱤᱥᱛᱟᱨ ᱟᱠᱟᱫᱟ? ᱯᱟᱹᱨᱥᱤ ᱥᱟᱢᱨᱟᱡᱽᱡᱚ ᱠᱚ ᱵᱤᱥᱛᱟᱨ ᱟᱠᱟᱫᱟ᱾ ᱱᱩᱱᱟᱹᱜ ᱯᱟᱹᱨᱥᱤ ᱥᱟᱢᱨᱟᱡᱽᱡᱚ ᱠᱚ ᱵᱤᱥᱛᱟᱨ ᱟᱠᱟᱫᱟ, ᱢᱟᱱᱮ ᱡᱷᱚᱛᱚ ᱫᱤᱥᱚᱢ ᱨᱮᱱ ᱦᱚᱲ ᱠᱚ ᱵᱟᱫᱽᱫᱷᱚ ᱟᱠᱟᱫ ᱠᱚᱣᱟ, ᱟᱞᱮᱭᱟᱜ ᱯᱟᱹᱨᱥᱤ ᱵᱟᱢ ᱥᱮᱬᱟ ᱞᱮᱠᱷᱟᱱ ᱟᱢ ᱫᱚ ᱵᱟᱧᱪᱟᱣ ᱵᱟᱢ ᱛᱟᱦᱮᱸ ᱫᱟᱲᱮᱭᱟᱜᱼᱟ᱾ ᱱᱚᱣᱟ ᱦᱩᱭᱩᱜ ᱠᱟᱱᱟ ᱠᱟᱛᱷᱟ᱾ ᱟᱫᱚ ᱱᱚᱜᱼᱚᱭ ᱡᱮ ᱱᱚᱜᱼᱚ ᱱᱚᱣᱟ ᱯᱟᱹᱨᱥᱤ ᱨᱮᱭᱟᱜ ᱡᱟᱦᱟᱸ ᱠᱟᱛᱷᱟᱧ ᱢᱮᱱ ᱠᱮᱫ, ᱱᱚᱰᱮ ᱤᱝᱞᱤᱥ ᱪᱮᱫ ᱞᱮᱠᱟ ᱵᱚ ᱥᱮᱬᱟᱭᱮᱫᱼᱟ? ᱢᱤᱫᱴᱟᱝ ᱜᱤᱫᱽᱨᱟᱹ ᱡᱩᱫᱤ ᱵᱟᱝᱞᱟ ᱛᱮ ᱥᱮᱬᱟᱭᱟᱭ, ᱡᱟᱦᱟᱸ ᱫᱚᱵᱚᱱ ᱞᱟᱹᱭᱫᱟ ᱢᱟᱛᱨᱤᱵᱷᱟᱥᱟᱭ ᱢᱟᱛᱨᱤ ᱫᱩᱜᱽᱫᱷᱚ᱾ ᱟᱫᱚ ᱵᱟᱝᱞᱟ ᱛᱮ ᱡᱩᱫᱤ ᱵᱚᱱ ᱥᱮᱬᱟᱭᱟ, ᱢᱤᱫᱴᱟᱝ ᱤᱝᱨᱮᱡᱤ ᱵᱚᱱ ᱥᱮᱬᱟᱭᱟ, ᱴᱚᱨᱴᱚᱭᱤᱡ᱾ ᱴᱚᱨᱴᱚᱭᱤᱡ ᱢᱟᱱᱮ, ᱴᱚᱨᱴᱚᱭᱤᱡ ᱢᱤᱱᱥ ᱵᱟᱭ ᱵᱟᱰᱟᱭᱟ ᱟᱵᱚᱭᱤᱡ ᱥᱟᱱᱛᱟᱲ ᱜᱤᱫᱽᱨᱟᱹ, ᱟᱛᱳ ᱚᱲᱟᱜ ᱨᱤᱱᱤᱡ ᱜᱤᱫᱽᱨᱟᱹ ᱵᱟᱭ ᱵᱟᱰᱟᱭᱟ᱾ ᱟᱫᱚᱢ ᱞᱟᱹᱭ ᱟᱫᱮ ᱴᱚᱨᱴᱚᱭᱤᱡ ᱢᱟᱱᱮ ᱵᱟᱝᱞᱟ ᱛᱮ ᱯᱟᱲᱦᱟᱜ ᱠᱟᱱᱟᱭ ᱠᱚচ্ছপ, ᱩᱱ ᱦᱚᱸ ᱵᱟᱭ ᱵᱩᱡᱽ ᱫᱟᱲᱮᱭᱟᱫᱟ, ᱩᱱ ᱦᱚᱸ ᱵᱟᱭ ᱵᱩᱡᱽ ᱫᱟᱲᱮᱭᱟᱫᱟ᱾ ᱢᱟᱱᱮ ᱴᱚᱨᱴᱚᱭᱤᱡ ᱦᱚᱸ ᱟᱡ ᱴᱷᱮᱱ ᱫᱚ ᱟᱱᱱᱳᱱ ᱣᱟᱨᱰ, ᱠᱚচ্ছপ ᱦᱚᱸ ᱟᱡ ᱴᱷᱮᱱ ᱫᱚ ᱟᱱᱱᱳᱱ ᱣᱟᱨᱰ᱾ ᱡᱩᱫᱤ ᱩᱱᱤᱢ ᱞᱟᱹᱭ ᱫᱟᱲᱮᱭᱟᱭᱟ ᱟᱭᱟᱜ ᱟᱭᱳ ᱟᱲᱟᱝ ᱛᱮ, ᱴᱚᱨᱴᱚᱭᱤᱡ ᱦᱚᱸ ᱦᱚᱨᱚ ᱟᱨ ᱠᱚচ্ছপ ᱦᱚᱸ ᱦᱚᱨᱚ, ᱢᱮᱱᱟᱭ ᱟᱞᱮᱭᱟᱜ ᱜᱟᱰᱟ ᱨᱮ ᱧᱟᱢ ᱞᱮᱫᱮᱭᱟ ᱤᱧ ᱵᱟᱵᱟ, ᱥᱟᱵ ᱟᱹᱜᱩ ᱞᱮᱫᱮᱭᱟ᱾ ᱩᱱᱤᱭᱟᱜ ᱞᱟᱨᱱᱤᱝ ᱱᱚᱞᱮᱡᱽ ᱱᱩᱱᱟᱹᱜ ᱛᱟᱲᱟᱛᱟᱲᱤ ᱵᱚᱦᱚᱜ ᱨᱮ ᱵᱚᱞᱚᱱᱟ, ᱦᱚᱨᱚᱭ ᱪᱮᱫ ᱞᱮᱠᱟᱱᱟ ᱟᱫᱚ ᱞᱟᱹᱭᱟ ᱵᱟᱝ ᱦᱩᱭᱩᱜ ᱛᱟᱢᱟ᱾ ᱡᱩᱫᱤ ᱦᱚᱨᱚ ᱵᱟᱢ ᱞᱟᱹᱭᱟ, ᱛᱟᱦᱞᱮ ᱠᱚচ্ছপ ᱡᱩᱫᱤᱢ ᱞᱟᱹᱭᱟ, ᱢᱮᱱᱟ ᱵᱟᱝ ᱫᱚ ᱢᱚᱬᱮ ᱜᱚᱴᱮᱱ ᱠᱟᱴᱟ ᱛᱟᱠᱚ, ᱵᱟᱝ ᱫᱚ ᱛᱩᱨᱩᱭ ᱜᱚᱴᱮᱱ ᱠᱟᱴᱟ ᱛᱟᱠᱚ, ᱟᱡ ᱴᱷᱮᱱ unknown word, that is unknown word. ᱴᱚᱨᱴᱚᱭᱤᱡ ᱦᱚᱸ ᱟᱱᱱᱳᱱ ᱣᱟᱨᱰ, ᱠᱚচ্ছপ ᱦᱚᱸ ᱟᱱᱱᱳᱱ ᱣᱟᱨᱰ, ᱟᱡ ᱴᱷᱮᱱ ᱱᱳᱱ ᱣᱟᱨᱰ ᱚᱠᱟ ᱠᱟᱱᱟ? ᱡᱟᱦᱟᱸ ᱫᱚ ᱥᱮᱞᱯᱷ ᱞᱟᱨᱱᱤᱝ ᱦᱩᱭ ᱠᱟᱱ ᱛᱟᱭᱟ, ᱟᱡ ᱟᱡ ᱛᱮ ᱪᱮᱫ ᱟᱠᱟᱫᱟᱭ ᱜᱟᱰᱟ ᱫᱷᱟᱨᱮ ᱨᱮ, ᱫᱮᱴ ᱤᱡ ᱦᱚᱨᱚ᱾ ᱦᱚᱸᱜᱼᱚᱭ ᱱᱚᱣᱟ ᱥᱚᱢᱚᱥᱥᱟ ᱦᱩᱭᱩᱜ ᱠᱟᱱᱟ ᱱᱚᱣᱟ᱾ ᱚᱱᱟ ᱛᱮᱜᱮ ᱴᱷᱤᱠ ᱱᱚᱣᱟ ᱥᱚᱢᱚᱥᱥᱟ ᱵᱟᱝᱜᱟᱞᱤ ᱠᱚᱦᱚᱸ ᱠᱚ ᱯᱟᱲᱟᱣ ᱞᱮᱱᱟ᱾ ᱵᱟᱝᱜᱟᱞᱤ ᱠᱚᱦᱚᱸ ᱟᱠᱚᱣᱟᱜ ᱤᱝᱨᱮᱡᱤ ᱛᱮ ᱚᱞᱚᱜ ᱵᱟᱠᱚ ᱥᱮᱬᱟ ᱟᱠᱟᱫᱟ᱾ ᱯᱳᱭᱞᱳ ᱠᱚ ᱮᱦᱚᱵ ᱞᱟᱜᱼᱟ ᱪᱟᱹᱠᱨᱤ ᱞᱚᱵ ᱛᱮ, ᱛᱟᱭᱚᱢ ᱛᱮᱠᱚ ᱧᱮᱞ ᱠᱮᱫᱟ ᱡᱷᱚᱛᱚ ᱪᱟᱹᱠᱨᱤ ᱵᱟᱵᱚ ᱧᱟᱢᱟ, ᱛᱟᱦᱞᱮ ᱟᱵᱚᱣᱟᱜ ᱵᱷᱟᱥᱟ ᱢᱟᱞᱚᱴᱚᱜᱼᱟ, ᱵᱟᱝᱞᱟ ᱛᱮ ᱚᱞᱚᱜ ᱯᱟᱲᱦᱟᱣ ᱵᱚ ᱨᱤᱠᱟᱹᱭᱟ᱾ ᱟᱠᱚᱨᱮᱱ ᱡᱟᱦᱟᱸᱭ ᱠᱚ ᱡᱩᱣᱟᱹᱱ ᱛᱟᱦᱮᱸ ᱠᱟᱱᱟ ᱠᱚ, ᱩᱱᱠᱩᱣᱟᱜ ᱧᱩᱛᱩᱢ ᱫᱚ ᱵᱟᱹᱧ ᱞᱟᱹᱭᱟ, ᱩᱱᱠᱩ ᱠᱚ ᱪᱮᱫ ᱠᱮᱜᱼᱟ ᱡᱮ ᱵᱟᱝᱞᱟ ᱛᱮ ᱚᱞᱚᱜ ᱯᱟᱲᱦᱟᱣ ᱦᱩᱭ ᱞᱟᱹᱠᱛᱤ ᱠᱟᱱᱟ᱾ ᱮᱵᱚᱝ ᱟᱨ ᱠᱚ ᱢᱮᱱ ᱠᱮᱜᱼᱟ ᱡᱮ ᱵᱤᱜᱽᱜᱟᱱ ᱫᱚ ᱵᱟᱝᱞᱟ ᱛᱮ ᱵᱟᱝ ᱦᱩᱭᱩᱜᱼᱟ, ᱟᱹᱰᱤ ᱦᱚᱲ ᱠᱚ ᱢᱚᱱᱮᱭᱮᱫ ᱛᱟᱦᱮᱸᱫ ᱵᱟᱝᱜᱟᱞᱤ ᱛᱟᱞᱟ ᱨᱮᱦᱚᱸ᱾ ᱢᱮᱱᱠᱷᱟᱱ ᱡᱳᱨ ᱠᱤᱱ ᱮᱢ ᱠᱮᱫᱟ ᱵᱟᱨᱭᱟ ᱵᱤᱜᱽᱜᱟᱱᱤ, ᱟᱪᱟᱨᱡᱚ ᱯᱨᱚᱯᱷᱩᱞᱞᱚ ᱪᱚᱱᱫᱨᱚ ᱟᱨ ᱡᱚᱜᱚᱫᱤᱥ ᱪᱚᱱᱫᱨᱚ ᱵᱚᱥᱩ᱾ ᱩᱱᱠᱤᱱ ᱠᱤᱱ ᱢᱮᱱ ᱠᱮᱫᱟ ᱥᱤᱭᱳᱨ ᱦᱩᱭᱩᱜᱼᱟ, ᱵᱟᱝᱞᱟ ᱛᱮ ᱥᱟᱭᱮᱱᱥ ᱯᱟᱲᱦᱟᱣ ᱜᱟᱱᱚᱜᱼᱟ᱾ ᱚᱱᱟ ᱡᱳᱨ ᱛᱮ ᱩᱱᱠᱤᱱ ᱢᱚᱱᱤᱥᱤᱱᱟᱜ ᱫᱟᱲᱮ ᱛᱮ ᱟᱹᱠᱤᱱ ᱵᱳᱭ ᱠᱤᱱ ᱚᱞ ᱠᱮᱫᱟ, ᱟᱹᱠᱤᱱ ᱥᱠᱩᱞ ᱠᱤᱱ ᱯᱟᱲᱦᱟᱣ ᱠᱮᱫ ᱠᱚᱣᱟ᱾ ᱮᱠᱵᱟᱨᱮ ᱚᱱᱠᱟ ᱠᱟᱛᱮ ᱠᱤᱱ ᱩᱫᱩᱜ ᱠᱮᱫᱟ ᱡᱮ ᱵᱟᱝᱞᱟ ᱛᱮᱦᱚᱸ ᱥᱟᱭᱮᱱᱥ ᱯᱟᱲᱦᱟᱣ ᱜᱟᱱᱚᱜᱼᱟ᱾ ᱚᱱᱟ ᱛᱟᱭᱚᱢ ᱡᱟᱦᱟᱸᱭ ᱞᱟᱦᱟ ᱧᱚᱜ ᱠᱚᱯᱮ ᱯᱟᱲᱦᱟᱣ ᱟᱠᱟᱱᱟ, ᱤᱧ ᱠᱷᱚᱱ ᱦᱚᱸ ᱞᱟᱦᱟ, ᱢᱮᱱᱢᱟ ᱡᱟᱦᱟᱸᱭ 70 ᱠᱷᱚᱱ 75, ᱮᱭ 70 ᱫᱚᱥᱚᱠ ᱨᱮ ᱡᱟᱦᱟᱸᱭ ᱠᱚᱯᱮ ᱯᱟᱲᱦᱟᱣ ᱟᱠᱟᱱᱟ, ᱡᱩᱫᱤ ᱡᱟᱦᱟᱸᱭ ᱥᱟᱭᱮᱱᱥ ᱮ ᱯᱟᱲᱦᱟᱣ ᱟᱠᱟᱱ ᱠᱷᱟᱱ, ᱵᱳᱭ ᱫᱚ ᱤᱝᱞᱤᱥ ᱛᱟᱦᱮᱸ ᱠᱟᱱᱟ᱾ ᱩᱭᱦᱟᱹᱨ ᱛᱟᱵᱚᱱ ᱯᱮ ᱢᱟ᱾ ᱡᱩᱫᱤ ᱮᱲᱮ ᱠᱟᱛᱷᱟᱧ ᱞᱟᱹᱭᱮᱫᱟ᱾ ᱚᱱᱟ ᱵᱳᱭ ᱴᱨᱟᱱᱥᱞᱮᱴ ᱠᱟᱱᱟ, ᱤᱧᱤᱧ ᱵᱟᱲᱟᱭᱟ 75 ᱥᱟᱞ ᱠᱷᱚᱱ, 75 ᱥᱟᱞ ᱥᱮᱫ ᱯᱷᱩᱞᱯᱷᱤᱞ ᱴᱨᱟᱱᱥᱞᱮᱴ ᱠᱟᱱᱟ ᱵᱟᱝᱞᱟ ᱛᱮ᱾ ᱵᱟᱝᱞᱟ ᱛᱮ ᱢᱮᱛᱷ ᱴᱨᱟᱱᱥᱞᱮᱴ ᱠᱟᱱᱟ, ᱵᱟᱝᱞᱟ ᱛᱮ ᱠᱮᱢᱮᱥᱴᱨᱤ ᱴᱨᱟᱱᱥᱞᱮᱴ ᱠᱟᱱᱟ, ᱵᱟᱝᱞᱟ ᱛᱮ ᱵᱟᱭᱳᱞᱚᱡᱤ ᱴᱨᱟᱱᱥᱞᱮᱴ ᱠᱟᱱᱟ, ᱮᱴᱥᱮᱴᱨᱟ᱾ ᱱᱤᱭᱟᱹ ᱦᱩᱭᱱᱟ ᱠᱟᱛᱷᱟ᱾ ᱟᱫᱚ ᱚᱱᱛᱮᱱᱟᱜ ᱠᱟᱛᱷᱟ ᱵᱟᱹᱧ ᱞᱟᱹᱭᱟ, ᱱᱚᱰᱮᱱ ᱜᱚᱢᱠᱮ ᱠᱚ ᱞᱟᱹᱭ ᱠᱟᱣᱫᱤᱧᱟ ᱡᱮ ᱟᱹᱰᱤ ᱠᱷᱟᱴᱚᱭ ᱢᱮ᱾ ᱪᱮᱫ ᱞᱮᱠᱟᱛᱤᱧ ᱠᱷᱟᱴᱚᱭᱟ ᱚᱱᱟ ᱵᱟᱹᱧ ᱵᱩᱡᱽ ᱫᱟᱲᱮᱭᱟᱜ ᱠᱟᱱᱟ, ᱠᱟᱨᱚᱱ ᱢᱤᱫᱴᱟᱝ ᱢᱤᱫᱴᱟᱝ ᱩᱫᱟᱦᱚᱨᱚᱱ ᱮᱢ ᱛᱮᱜᱮᱧ ᱦᱚᱨᱚᱵᱚᱨᱚᱜ ᱠᱟᱱᱟ᱾ ᱟᱨ ᱢᱤᱫᱴᱟᱝ ᱩᱫᱟᱦᱚᱨᱚᱱ ᱥᱮᱫ ᱤᱧ ᱵᱚᱞᱚ ᱞᱮᱱᱠᱷᱟᱱ ᱤᱧᱟᱹᱜ ᱴᱚᱯᱤᱠᱥ ᱠᱷᱚᱱ ᱟᱹᱰᱤ ᱥᱟᱺᱜᱤᱧ ᱪᱟᱞᱟᱣ ᱜᱚᱫᱚᱜ ᱠᱟᱱᱟ᱾ ᱟᱵᱟᱨ ᱱᱚᱰᱮ ᱨᱩᱣᱟᱹᱲ ᱦᱤᱡᱩᱜ ᱦᱩᱭᱩᱜ ᱠᱟᱱ ᱛᱤᱧᱟᱹ ᱡᱮ ᱚᱞᱪᱤᱠᱤ ᱢᱤᱥᱚᱱ᱾ ᱟᱫᱚ ᱚᱞᱪᱤᱠᱤ ᱢᱤᱥᱚᱱ, ᱢᱤᱥᱚᱱ ᱠᱟᱛᱷᱟ ᱱᱚᱰᱮ ᱢᱮᱱᱟᱜᱼᱟ, ᱟᱵᱚᱣᱟᱜ ᱴᱟᱨᱜᱮᱴ᱾ ᱴᱟᱨᱜᱮᱴ ᱛᱟᱵᱚ ᱪᱮᱫ? ᱪᱮᱫ ᱛᱟᱵᱚ ᱴᱟᱨᱜᱮᱴ? ᱚᱞᱪᱤᱠᱤ ᱴᱟᱨᱜᱮᱴ ᱛᱟᱵᱚ, ᱚᱞᱪᱤᱠᱤ ᱞᱚᱠᱠᱷᱚ ᱛᱟᱵᱚ, ᱚᱞᱪᱤᱠᱤ ᱡᱚᱥ ᱛᱟᱵᱚ᱾ ᱪᱤᱠᱟᱹᱭᱟᱵᱚ? ᱥᱮᱬᱟ ᱦᱚᱪᱚ ᱠᱚᱣᱟᱵᱚ᱾ ᱛᱤᱱ ᱠᱚᱛᱮ, ᱛᱤᱥ ᱠᱚᱛᱮ? ᱢᱟᱹᱦᱤᱛ ᱵᱚ ᱜᱚᱴᱟ ᱟᱠᱟᱫᱟ 2025 ᱛᱮ, ᱢᱟᱱᱮ 2025 ᱨᱮᱭᱟᱜ 1 ᱡᱟᱱᱩᱣᱟᱨᱤ ᱠᱷᱚᱱ 2025 ᱨᱮᱭᱟᱜ 31 ᱰᱤᱥᱮᱢᱵᱚᱨ, ᱱᱚᱣᱟ ᱜᱮ ᱥᱮ ᱱᱚᱣᱟ ᱠᱚᱱᱴᱤᱱᱤᱭᱩᱜᱼᱟ? ᱦᱚᱸ, ᱱᱚᱣᱟ ᱠᱟᱛᱷᱟ ᱴᱟᱨᱜᱮᱴ ᱵᱚ ᱜᱚᱴᱟ ᱟᱠᱟᱫᱟ᱾ ᱱᱚᱣᱟ ᱫᱚ ᱥᱯᱮᱥᱟᱞ ᱴᱟᱨᱜᱮᱴ᱾ ᱪᱮᱫᱟᱜ? ᱜᱩᱨᱩ ᱜᱚᱢᱠᱮ ᱟᱵᱤᱥᱠᱟᱨ ᱞᱟᱜᱼᱟᱭ ᱚᱞᱪᱤᱠᱤ, ᱚᱱᱟ ᱨᱮᱭᱟᱜ 100 ᱥᱮᱨᱢᱟ ᱦᱩᱭᱩᱜ ᱠᱟᱱᱟ, ᱢᱤᱫᱴᱟᱝ ᱥᱯᱮᱥᱟᱞ ᱰᱮᱴ ᱥᱮ ᱴᱟᱨᱜᱮᱴ ᱠᱟᱱᱟ ᱱᱚᱣᱟ ᱫᱚ᱾ ᱢᱮᱱᱠᱷᱟᱱ ᱮᱸᱰᱮ ᱜᱮ ᱢᱩᱪᱟᱹᱫ ᱞᱮᱱᱠᱷᱟᱱ ᱵᱟᱝ ᱦᱩᱭᱩᱜᱼᱟ᱾ ᱟᱨ ᱮᱦᱚᱵ ᱮᱫᱟ ᱵᱚᱱ ᱱᱚᱜᱼᱚᱭ ᱥᱩᱢᱟᱹ ᱥᱩᱢᱩ ᱠᱟᱞ ᱨᱮ, ᱠᱤᱱᱛᱩ ᱮᱦᱚᱵ ᱟᱠᱚ ᱯᱞᱮᱱᱤᱝ ᱠᱟᱛᱮ᱾ ᱟᱵᱚ ᱡᱮ ᱱᱚᱰᱮ ᱵᱚᱱ ᱦᱮᱡ ᱮᱱᱟ, ᱱᱤᱥᱪᱚᱭ ᱵᱚᱱ ᱯᱞᱮᱱᱤᱝ ᱞᱟᱜᱼᱟ, ᱚᱱᱛᱚᱛᱚ ᱟᱹᱰᱤ ᱦᱚᱲ ᱜᱮ 10 ᱫᱤᱱ ᱞᱟᱦᱟ ᱠᱷᱚᱱ, ᱵᱟᱠᱷᱟᱱ ᱟᱨᱚ ᱟᱹᱰᱤ ᱞᱟᱦᱟ ᱠᱷᱚᱱ ᱪᱮᱫ ᱞᱮᱠᱟᱛᱤᱧ ᱥᱮᱱᱚᱜᱼᱟ, ᱚᱠᱟᱨᱮ ᱵᱟᱥ ᱤᱧ ᱧᱟᱢᱟ ᱥᱮ ᱴᱨᱮᱱ ᱛᱤᱧ ᱥᱮᱱᱚᱜᱼᱟ, ᱮᱵᱚᱝ ᱚᱸᱰᱮ ᱞᱟᱹᱜᱤᱫ ᱪᱮᱫ ᱵᱳᱭᱤᱧ ᱥᱟᱯᱲᱟᱣᱟ, ᱚᱸᱰᱮ ᱩᱫᱷᱟᱹᱣ ᱦᱚᱪᱚᱭᱤᱧ ᱥᱮ ᱵᱟᱝ, ᱮᱢᱟᱱ ᱮᱢᱟᱱᱟᱜ ᱵᱚᱱ ᱯᱞᱮᱱᱤᱝ ᱞᱟᱜᱼᱟ᱾ ᱛᱤᱱᱟᱹᱜ ᱜᱟᱱ ᱴᱟᱠᱟᱧ ᱤᱫᱤᱭᱟ, ᱚᱸᱰᱮ ᱡᱩᱫᱤ ᱵᱳᱭ ᱠᱚ ᱧᱟᱢᱚᱜ ᱠᱷᱟᱱ ᱪᱮᱫ ᱵᱳᱭ ᱠᱚᱧ ᱦᱟᱛᱟᱣᱟ, ᱟᱨ ᱵᱟᱥ ᱛᱤᱧ ᱥᱮᱱᱚᱜᱼᱟ ᱥᱮ ᱱᱤᱡᱚᱥᱥᱚ ᱜᱟᱹᱰᱤ ᱛᱤᱧ ᱥᱮᱱᱚᱜᱼᱟ ᱥᱮ ᱵᱷᱟᱲᱟ ᱜᱟᱹᱰᱤ ᱛᱤᱧ ᱥᱮᱱᱚᱜᱼᱟ, ᱮᱢᱟᱱ ᱮᱢᱟᱱᱟᱜ ᱵᱚᱱ ᱯᱞᱮᱱ ᱞᱟ ᱠᱟᱛᱮ ᱛᱮᱦᱮᱧᱟᱜ, ᱦᱚᱞᱟ ᱟᱨ ᱛᱮᱦᱮᱧᱟᱜ ᱰᱮᱴ ᱨᱮᱵᱚᱱ ᱥᱮᱴᱮᱨ ᱟᱠᱟᱱᱟ᱾ ᱤᱧ ᱦᱚᱸ ᱚᱱᱠᱟᱜᱤᱧ ᱯᱞᱮᱱ ᱠᱮᱫᱟ᱾ ᱦᱚᱞᱟᱧ ᱦᱮᱡ ᱟᱠᱟᱱᱟ ᱮᱠᱵᱟᱨᱮ ᱤᱭᱟᱹ ᱠᱷᱚᱱ, ᱥᱤᱸᱜᱟᱹᱲ ᱵᱮᱲᱟ 8ᱴᱟ, ᱵᱟᱜᱽᱰᱤᱦᱟ ᱠᱷᱚᱱ, ᱡᱟᱦᱟᱸ ᱨᱮ ᱠᱳᱪᱤᱝ ᱦᱩᱭᱩᱜ ᱠᱟᱱ ᱛᱟᱦᱮᱸᱫ, ᱧᱤᱫᱟᱹᱧ ᱵᱚᱞᱚ ᱟᱠᱟᱱᱟ 8ᱴᱟ᱾ ᱯᱞᱮᱱ ᱤᱫᱟᱹᱧ ᱪᱮᱫ ᱛᱤᱧ ᱥᱮᱱᱚᱜᱼᱟ, ᱜᱟᱹᱰᱤ ᱛᱮ ᱥᱮ ᱪᱮᱫ ᱛᱤᱧ ᱥᱮᱱᱚᱜᱼᱟ, ᱚᱱᱟ ᱨᱮᱭᱟᱜ ᱟᱨᱚ ᱟᱞᱟᱫᱟ ᱠᱟᱛᱷᱟ᱾ ᱤᱧᱟᱹᱜ ᱯᱞᱮᱱ ᱠᱚ ᱵᱷᱮᱥᱛᱟᱣ ᱜᱚᱫ ᱠᱟᱜ ᱛᱤᱧᱟᱹ᱾ ᱯᱮᱭᱟ ᱯᱩᱱᱭᱟ ᱜᱟᱛᱮ ᱠᱚ ᱞᱮ ᱡᱚᱴᱟᱣ ᱞᱮᱱ ᱛᱟᱦᱮᱸᱫ, ᱢᱚᱱᱮᱭᱮᱫ ᱛᱟᱦᱮᱸᱫ ᱞᱮ ᱜᱟᱹᱰᱤ ᱛᱮᱞᱮ ᱦᱤᱡᱩᱜᱼᱟ᱾ ᱩᱱᱠᱩ ᱠᱚ ᱮᱢᱚᱱ ᱠᱟᱱᱟ, ᱚᱠᱚᱭ ᱫᱚᱠᱚ ᱞᱟᱦᱟᱭᱮᱱᱟ, ᱚᱠᱚᱭ ᱫᱚᱠᱚ ᱵᱟᱝ ᱠᱮᱜᱼᱟ᱾ ᱟᱫᱚ ᱤᱧ ᱫᱚᱧ ᱮᱥᱠᱟᱨ ᱮᱱᱟ᱾ ᱚᱱᱟ ᱧᱤᱫᱟᱹ ᱨᱮ ᱟᱫᱚ ᱵᱟᱹᱧ ᱡᱳᱜᱟᱡᱳᱜᱽ ᱫᱟᱲᱮᱭᱟᱫᱟ᱾ ᱛᱮᱦᱮᱧ ᱫᱚ ᱮᱠᱞᱟ ᱜᱮ ᱟᱨ ᱢᱤᱫ ᱜᱟᱛᱮ ᱧᱟᱢ ᱠᱟᱛᱮ ᱢᱚᱴᱚᱨ ᱥᱟᱭᱠᱮᱞ ᱛᱮ 9ᱴᱟ ᱨᱤᱧ ᱩᱰᱩᱝ ᱠᱟᱱᱟ, ᱱᱚᱰᱮᱧ ᱥᱮᱴᱮᱨ ᱟᱠᱟᱫᱼᱟ 1ᱴᱟ ᱨᱮ᱾ 4 ᱜᱷᱚᱱᱴᱟ ᱥᱚᱢᱚᱭ ᱞᱟᱜᱟᱣ ᱠᱟᱱᱟ᱾ ᱱᱚᱰᱮ ᱦᱮᱡ ᱠᱟᱛᱮ ᱡᱟᱦᱟᱸᱧ ᱧᱮᱞᱮᱜᱼᱟ ᱡᱮ ᱱᱚᱰᱮ ᱡᱟᱦᱟᱸ ᱥᱟᱛᱟᱢ ᱠᱚᱵᱚ ᱜᱟᱞᱢᱟᱨᱟᱣᱮᱜᱼᱟ, ᱱᱚᱣᱟ ᱥᱟᱛᱟᱢ ᱨᱮᱭᱟᱜ ᱤᱧ ᱞᱮᱠᱷᱟ ᱠᱮᱫᱟ, ᱯᱞᱮᱱᱤᱝ ᱪᱮᱫ ᱞᱮᱠᱟ ᱟᱠᱟᱱᱟ, ᱡᱮ ᱡᱚᱛᱚ ᱥᱟᱛᱟᱢ ᱜᱮ ᱢᱤᱫᱴᱟᱝ ᱥᱟᱛᱟᱢ ᱫᱚ ᱵᱟᱹᱧ ᱞᱟᱹᱭᱫᱟ ᱚᱠᱟᱴᱟᱜ ᱚᱠᱟ ᱥᱟᱛᱟᱢ, 2 ᱜᱷᱚᱱᱴᱟ ᱠᱚ ᱮᱢ ᱠᱟᱣᱫᱟ ᱥᱚᱢᱚᱭ, ᱢᱤᱫᱴᱟᱝ ᱥᱟᱛᱟᱢ ᱠᱚ ᱮᱢ ᱠᱟᱣᱫᱟ 2.5 ᱜᱷᱚᱱᱴᱟ, ᱟᱨ ᱢᱤᱫᱴᱟᱝ ᱥᱟᱛᱟᱢ ᱠᱚ ᱮᱢ ᱠᱟᱣᱫᱟ 3 ᱜᱷᱚᱱᱴᱟ᱾ ᱱᱤᱛᱚᱜ ᱡᱟᱦᱟᱸ ᱥᱟᱛᱟᱢ ᱠᱚ ᱮᱢ ᱟᱠᱟᱫᱼᱟ, ᱱᱚᱰᱮ ᱠᱚ ᱜᱚᱴᱟ ᱟᱠᱟᱫᱼᱟ, ᱱᱚᱣᱟ ᱨᱮᱭᱟᱜ ᱥᱚᱢᱚᱭ ᱫᱚ 2 ᱜᱷᱚᱱᱴᱟ ᱛᱟᱦᱮᱸ ᱠᱟᱱᱟ, 11 ᱴᱩ 1ᱴᱟ᱾ ᱤᱧᱤᱧ ᱢᱚᱱᱮ ᱞᱮᱫᱼᱟ ᱵᱳᱫᱷᱚᱭ ᱵᱟᱹᱧ ᱛᱤᱭᱳᱜ ᱫᱟᱲᱮᱭᱟᱜᱼᱟ᱾ ᱡᱟᱭᱦᱳᱠ, ᱛᱟᱭᱚᱢ ᱟᱠᱟᱱᱟ, ᱛᱟᱨ ᱢᱟᱱᱮ ᱴᱟᱨᱜᱮᱴ ᱵᱚ ᱯᱷᱮᱞ ᱟᱠᱟᱫᱼᱟ᱾ ᱤᱧᱟᱹᱜ ᱠᱟᱛᱷᱟ ᱫᱚ ᱦᱩᱭᱩᱜ ᱠᱟᱱᱟ, ᱴᱟᱨᱜᱮᱴ ᱵᱚ ᱯᱷᱮᱞ ᱟᱠᱟᱫᱼᱟ᱾ ᱮᱦᱚᱵ ᱮᱱᱟ 2ᱴᱟ ᱨᱮ, ᱤᱧᱤᱧ ᱧᱟᱢ ᱠᱮᱜᱼᱟ 4ᱴᱟ ᱨᱮ᱾ ᱢᱟᱱᱮ ᱛᱟᱦᱮᱸ ᱠᱟᱱᱟ ᱴᱟᱭᱤᱢ 2 ᱜᱷᱚᱱᱴᱟ ᱜᱮ᱾ ᱱᱚᱣᱟ ᱨᱮᱭᱟᱜ ᱴᱟᱭᱤᱢ ᱢᱟ ᱥᱤᱰᱩᱞ ᱧᱮᱞ ᱛᱟᱵᱚᱱ ᱯᱮ, 2 ᱜᱷᱚᱱᱴᱟ ᱮᱢ ᱛᱟᱦᱮᱸ ᱠᱟᱱᱟ᱾ 2 ᱜᱷᱚᱱᱴᱟ ᱪᱟᱵᱟ ᱠᱟᱛᱮ ᱟᱵᱟᱨ 2ᱴᱟ ᱨᱮ ᱮᱦᱚᱵ ᱟᱠᱟᱱᱟ, 4ᱴᱟ ᱯᱚᱨᱮ ᱤᱧ ᱠᱚ ᱮᱢ ᱠᱟᱣᱫᱤᱧᱟ᱾ ᱛᱟᱨ ᱢᱟᱱᱮ ᱱᱚᱣᱟ 2 ᱜᱷᱚᱱᱴᱟ ᱫᱚ ᱥᱤᱰᱩᱞ ᱡᱟᱦᱟᱸ ᱴᱟᱨᱜᱮᱴ ᱛᱟᱦᱮᱸ ᱠᱟᱱᱟ, ᱯᱷᱮᱞ ᱟᱠᱟᱱᱟ᱾ ᱱᱤᱛᱚᱜᱟᱜ 2 ᱜᱷᱚᱱᱴᱟ ᱦᱚᱸ, ᱮᱠ ᱛᱚ ᱮᱱᱟᱝ 11 ᱫᱚ ᱯᱷᱮᱞ ᱟᱠᱟᱱ ᱜᱮᱭᱟ, ᱟᱨ ᱱᱤᱛᱚᱜ ᱡᱟᱦᱟᱸ ᱮᱦᱚᱵ ᱮᱱᱟ 2ᱴᱟ ᱦᱚᱸ, ᱚᱱᱟ ᱴᱟᱨᱜᱮᱴ ᱦᱚᱸ ᱯᱷᱮᱞ ᱮᱱᱟ᱾ ᱛᱟᱨ ᱢᱟᱱᱮ ᱴᱟᱨᱜᱮᱴ ᱵᱚ ᱯᱷᱮᱞᱚᱜ ᱠᱟᱱᱟ᱾ ᱯᱟᱪᱮ ᱚᱱᱠᱟ ᱵᱚ ᱯᱷᱮᱞᱚᱜ᱾ ᱩᱫᱟᱦᱚᱨᱚᱱ ᱮᱢ ᱨᱮᱭᱟᱜ ᱠᱟᱛᱷᱟ ᱫᱚ ᱦᱩᱭᱩᱜ ᱠᱟᱱᱟ ᱡᱮ ᱯᱟᱪᱮ ᱚᱱᱠᱟ ᱴᱟᱨᱜᱮᱴ ᱵᱚ ᱯᱷᱮᱞᱚᱜ᱾ ᱯᱷᱮᱞᱚᱜ ᱟᱵᱚ ᱱᱚᱣᱟ ᱦᱚᱛᱮᱡ ᱛᱮᱜᱮ ᱡᱩᱫᱤ ᱯᱞᱮᱱᱤᱝ ᱵᱟᱝ ᱛᱟᱦᱮᱱᱟ᱾ ᱤᱧ ᱱᱚᱜᱼᱚ ᱱᱚᱣᱟᱧ ᱨᱚᱲ ᱞᱟᱜᱼᱟ, ᱱᱚᱣᱟ ᱜᱤᱧ ᱢᱮᱱᱮᱫᱼᱟ, ᱛᱮᱦᱮᱧ ᱠᱷᱚᱱ 4 ᱥᱮᱨᱢᱟ ᱞᱟᱦᱟ, ᱚᱱᱟ ᱫᱚ ᱦᱩᱭᱩᱜ ᱠᱟᱱᱟ ᱵᱤᱥᱟᱠᱷᱟᱯᱚᱛᱛᱚᱱᱚᱢ ᱨᱮ ᱥᱮᱱᱴᱨᱟᱞ ᱚᱞ ᱤᱱᱰᱤᱭᱟ ᱥᱟᱱᱛᱟᱲ ᱨᱟᱭᱴᱟᱨᱥ ᱟᱜ ᱡᱟᱦᱟᱸ ᱠᱚᱱᱯᱷᱟᱨᱮᱱᱥ ᱦᱩᱭ ᱞᱮᱱᱟ, ᱚᱸᱰᱮᱧ ᱨᱚᱲ ᱞᱟᱜᱼᱟ ᱚᱞᱪᱤᱠᱤ ᱢᱤᱥᱚᱱ 2025 ᱪᱮᱫ ᱞᱮᱠᱟ ᱛᱮᱵᱚ ᱥᱟᱹᱛ ᱥᱟᱯᱲᱟᱜᱼᱟ᱾ ᱠᱷᱟᱹᱞᱤ ᱨᱚᱲ ᱥᱩᱢᱩᱝ ᱫᱚ ᱵᱟᱝ, ᱚᱱᱮ ᱚᱱᱠᱟᱱ ᱛᱤᱱᱟᱹᱜ ᱜᱟᱱ ᱥᱯᱤᱪ ᱤᱧ ᱮᱢ ᱞᱟᱜᱼᱟ, ᱚᱠᱟ ᱚᱠᱟ ᱠᱚᱨᱮ ᱚᱱᱠᱟᱱᱟᱜ ᱥᱯᱤᱪ ᱠᱚ ᱢᱤᱫ ᱴᱷᱮᱱ ᱠᱟᱛᱮ ᱢᱤᱫᱴᱟᱝ ᱵᱳᱭᱤᱧ ᱚᱰᱚᱝ ᱠᱟᱫᱟ, ᱦᱩᱫᱤᱥ ᱟᱲᱟᱝ, ᱚᱱᱟᱨᱮ ᱚᱞ ᱢᱮᱱᱟᱜᱼᱟ ᱡᱮ ᱟᱵᱚᱣᱟᱜ ᱪᱮᱫ ᱞᱮᱠᱟ ᱥᱟᱹᱛ ᱥᱟᱯᱲᱟᱣ ᱞᱟᱹᱠᱛᱤ ᱠᱟᱱᱟ᱾ ᱢᱟᱱᱮ ᱵᱟᱰᱟᱭ ᱦᱚᱲ ᱟᱨ ᱵᱟᱝ ᱵᱟᱰᱟᱭ ᱦᱚᱲ ᱵᱷᱤᱱᱟᱹ ᱦᱩᱭᱩᱜ ᱛᱟᱵᱚᱱᱟ᱾ ᱵᱟᱰᱟᱭ ᱦᱚᱲ ᱠᱚᱫᱚ ᱡᱟᱦᱟᱸᱭ ᱚᱞᱪᱤᱠᱤ ᱵᱟᱠᱚ ᱵᱟᱲᱟᱭᱟ, ᱩᱱᱠᱩ ᱵᱚᱱ ᱪᱮᱫ ᱟᱠᱚᱣᱟ ᱢᱤᱫ ᱥᱮᱨᱢᱟ ᱫᱷᱚᱨᱮ᱾ ᱱᱚᱝᱠᱟ ᱠᱟᱛᱮ ᱩᱱᱠᱩ ᱵᱚᱱ ᱵᱷᱤᱱᱟᱹ ᱠᱟᱛᱮ ᱪᱮᱫ ᱞᱟᱹᱜᱤᱫ ᱡᱟᱦᱟᱸ ᱡᱟᱦᱟᱸ ᱞᱟᱜᱟᱜᱼᱟ, ᱤᱱᱯᱷᱨᱟᱥᱴᱨᱟᱠᱪᱟᱨ ᱵᱟ ᱢᱮᱴᱮᱨᱤᱭᱟᱞᱥ ᱞᱟᱜᱟᱜᱼᱟ, ᱚᱱᱟ ᱚᱠᱟ ᱨᱮᱵᱚᱱ ᱧᱟᱢᱟ? ᱵᱳᱭ ᱞᱟᱜᱟᱜᱼᱟ, ᱠᱷᱟᱛᱟ ᱞᱟᱜᱟᱜᱼᱟ, ᱠᱚᱞᱚᱢ ᱞᱟᱜᱟᱜᱼᱟ, ᱵᱳᱨᱰ ᱞᱟᱜᱟᱜᱼᱟ, ᱮᱢᱟᱱᱟᱜ ᱞᱟᱜᱟᱜᱼᱟ, ᱚᱠᱟ ᱨᱮᱵᱚᱱ ᱧᱟᱢᱟ? ᱚᱠᱚᱭ ᱯᱚᱭᱥᱟᱭ ᱮᱢᱟ? ᱱᱚᱣᱟ ᱡᱚᱛᱚ ᱜᱮ ᱣᱤᱫᱟᱣᱩᱴ ᱯᱞᱮᱱᱤᱝ ᱱᱳ ᱥᱟᱠᱥᱮᱥ᱾ ᱚᱱᱟ ᱠᱚᱨᱟᱣ ᱦᱩᱭᱩᱜ ᱛᱟᱵᱚᱱᱟ᱾ ᱥᱮᱬᱟ ᱠᱚᱠᱷᱟᱱ ᱵᱚ ᱡᱷᱚᱛᱚ ᱵᱚ ᱫᱷᱩᱨᱟᱹᱣ ᱮᱱᱟ᱾ ᱚᱱᱚᱞᱤᱭᱟᱹᱢ ᱢᱮᱱ ᱟᱨ ᱜᱟᱹᱭ ᱢᱟᱨᱦᱟᱢ ᱞᱟᱹᱭ ᱟᱨ ᱪᱟᱹᱥᱤᱢ ᱞᱟᱹᱭ ᱟᱨ ᱡᱟᱦᱟᱸᱭ ᱜᱮᱢ ᱞᱟᱹᱭ, ᱫᱷᱩᱨᱟᱹᱣ ᱮᱱᱟ ᱵᱚ᱾ ᱚᱠᱚᱭ ᱫᱚᱵᱚᱱ ᱪᱮᱫ ᱟᱠᱚ ᱠᱟᱱᱟ, ᱚᱠᱚᱭ ᱫᱚᱵᱚᱱ ᱪᱮᱫᱚᱜ ᱠᱟᱱᱟ᱾ ᱵᱟᱨᱭᱟ ᱠᱞᱟᱥᱚᱜᱼᱟ ᱵᱚ, ᱡᱮ ᱵᱟᱰᱟᱭ ᱠᱚ ᱟᱨ ᱵᱟᱝ ᱵᱟᱰᱟᱭ ᱠᱚ᱾ ᱫᱷᱩᱨᱟᱹᱜ ᱟᱵᱚ, ᱟᱛᱳ ᱨᱮᱛᱟᱢ, ᱚᱲᱟᱜ ᱨᱮᱛᱟᱢ ᱟᱨ ᱴᱟᱣᱩᱱ ᱨᱮᱛᱟᱢ ᱟᱨ ᱵᱟᱡᱟᱨ ᱨᱮᱛᱟᱢ᱾ ᱡᱟᱦᱟᱸᱭ ᱵᱟᱰᱟᱭᱟ ᱩᱱᱤᱭᱟᱜ ᱤᱭᱟᱹ ᱦᱩᱭᱩᱜ ᱠᱟᱱ ᱛᱟᱭᱟ, ᱠᱟᱹᱢᱤ ᱦᱩᱭᱩᱜ ᱠᱟᱱ ᱛᱟᱭᱟ, ᱡᱟᱦᱟᱸᱭ ᱵᱟᱭ ᱵᱟᱰᱟᱭᱟ ᱩᱱᱤ ᱦᱚᱲ ᱪᱮᱫ ᱟᱭ ᱦᱩᱭᱩᱜᱼᱟ᱾ ᱱᱚᱝᱠᱟ ᱠᱟᱛᱮ ᱵᱷᱤᱱᱟᱹ ᱠᱟᱛᱮ ᱡᱩᱫᱤ ᱵᱚ ᱟᱬᱜᱚᱱᱟ ᱯᱞᱮᱱ ᱠᱟᱛᱮ ᱟᱛᱳ ᱚᱲᱟᱜ ᱨᱮ, ᱮᱸᱰᱮᱠᱷᱟᱱ ᱫᱚ ᱴᱟᱨᱜᱮᱴ ᱵᱚ ᱯᱷᱤᱞᱟᱯ ᱫᱟᱲᱮᱭᱟᱜᱼᱟ, ᱵᱟᱝᱠᱷᱟᱱ ᱵᱚ ᱯᱷᱮᱞᱟ᱾ ᱚᱠᱚᱭ ᱦᱚᱸ ᱵᱟᱭ ᱵᱟᱧᱪᱟᱣ ᱫᱟᱲᱮᱭᱟᱵᱚᱱᱟ ᱱᱚᱣᱟ ᱠᱷᱚᱱ ᱫᱚ᱾ ᱡᱟᱭᱦᱳᱠ, ᱟᱫᱚ ᱱᱚᱜᱼᱚ ᱱᱚᱰᱮ ᱜᱤᱧ ᱞᱟᱹᱭ ᱞᱮᱜᱮ, ᱟᱫᱚᱧ ᱢᱩᱪᱟᱹᱫ ᱞᱟᱹᱜᱤᱫᱚᱜ ᱠᱟᱱᱟ᱾ ᱟᱭᱢᱟ ᱠᱟᱛᱷᱟ ᱛᱟᱦᱮᱸ ᱠᱟᱱ ᱨᱮᱦᱚᱸ ᱵᱟᱹᱧ ᱞᱟᱹᱭ ᱫᱟᱲᱮᱭᱟᱜ ᱠᱟᱱᱟ᱾ ᱱᱤᱛᱚᱜ ᱫᱚ ᱢᱤᱫᱴᱟᱝ ᱵᱟᱨᱭᱟ ᱠᱟᱛᱷᱟ ᱵᱟᱝ ᱞᱟᱹᱭ ᱞᱮᱠᱷᱟᱱᱤᱧ ᱛᱟᱦᱮᱱᱟ, ᱡᱟᱦᱟᱸ ᱫᱚ ᱦᱩᱭᱩᱜ ᱠᱟᱱᱟ ᱡᱮ ᱯᱟᱸᱪᱩ ᱜᱳᱯᱟᱞ ᱦᱮᱢᱵᱨᱚᱢ ᱰᱨᱚᱯ ᱟᱣᱩᱴ ᱨᱮ ᱟᱭᱢᱟ ᱠᱟᱛᱷᱟ ᱞᱟᱹᱭ ᱞᱮᱜᱼᱟ, ᱢᱮᱱᱠᱷᱟᱱ most of important drop out causes ᱫᱚ ᱦᱩᱭᱩᱜ ᱠᱟᱱᱟ, ᱠᱟᱨᱚᱱ ᱫᱚ ᱦᱩᱭᱩᱜ ᱠᱟᱱᱟ ᱪᱮᱫ? ᱦᱳᱥᱴᱮᱞ ᱵᱟᱹᱱᱩᱜᱼᱟ ᱥᱠᱩᱞ ᱥᱟᱶᱛᱮ᱾ ᱦᱳᱥᱴᱮᱞ ᱡᱩᱫᱤ ᱵᱟᱝ ᱛᱟᱦᱮᱱᱟ, ᱟᱵᱚᱨᱮᱱ ᱢᱟᱹᱭ ᱠᱚᱫᱚ ᱚᱞᱚᱜ ᱜᱮ ᱵᱟᱠᱚ ᱪᱮᱫ ᱫᱟᱲᱮᱭᱟᱜᱼᱟ᱾ ᱱᱤᱛᱚᱜᱟᱜ ᱡᱟ ᱯᱚᱨᱤᱥᱛᱷᱤᱛᱤ ᱦᱩᱭ ᱠᱟᱱᱟ, ᱟᱵᱚᱨᱮᱱ ᱢᱤᱫᱴᱟᱝ ᱢᱟᱹᱭ ᱵᱷᱚᱨᱥᱟ ᱥᱟᱺᱦᱤᱡ 2 ᱠᱤᱞᱳᱢᱤᱴᱟᱨ ᱥᱟᱦᱟ ᱥᱠᱩᱞ ᱵᱟᱭ ᱥᱮᱱ ᱫᱟᱲᱮᱭᱟᱜᱼᱟ ᱮᱥᱠᱟᱨ᱾ ᱛᱟᱦᱞᱮ ᱦᱳᱥᱴᱮᱞ ᱨᱮ ᱵᱟᱭ ᱛᱟᱦᱮᱱ ᱠᱷᱟᱱ ᱩᱱᱤᱭᱟᱜ ᱚᱞᱚᱜ ᱯᱟᱲᱦᱟᱣ ᱵᱟᱝ ᱦᱩᱭᱩᱜ ᱛᱟᱭᱟ, ᱱᱚᱣᱟ ᱫᱚ ᱜᱮᱨᱮᱱᱴᱤ, ᱟᱵᱚ ᱵᱚᱱ ᱵᱩᱡᱮᱫ ᱜᱮᱭᱟ᱾ ᱤᱱᱟᱹ ᱦᱚᱛᱮᱡ ᱛᱮ ᱜᱟᱨᱡᱮᱱ ᱠᱚᱫᱚ ᱵᱚᱱ ᱥᱟᱵᱫᱷᱟᱱ ᱟᱠᱟᱱᱟ, ᱠᱤᱪᱷᱩ ᱠᱤᱪᱷᱩ ᱛᱮ ᱢᱚᱴᱚᱨ ᱥᱟᱭᱠᱮᱞ ᱛᱮᱵᱚᱱ ᱜᱮᱢᱮᱨᱮᱫ ᱠᱚᱣᱟ, ᱥᱠᱩᱞ ᱛᱟᱢ, ᱯᱨᱟᱭᱵᱷᱮᱴ ᱛᱟᱢ, ᱮᱢᱟᱱ ᱛᱟᱢ, ᱤᱵᱷᱮᱱ ᱚᱱᱟ ᱫᱚ ᱟᱛᱳ ᱦᱳᱥᱴᱮᱞ ᱨᱮ ᱦᱩᱭᱩᱜ ᱟᱨ ᱴᱟᱣᱩᱱ ᱨᱮ ᱦᱩᱭᱩᱜ, ᱱᱚᱣᱟ ᱫᱚ ᱢᱤᱫᱴᱟᱝ ᱯᱚᱨᱤᱵᱮᱥᱜᱚᱛᱚ ᱠᱟᱨᱚᱱ ᱠᱟᱱᱟ, ᱚᱦᱚ ᱵᱚᱱ ᱨᱳᱫᱷ ᱠᱮᱭᱟ᱾ ᱤᱱᱟᱹᱛᱮ ᱱᱤᱡᱮᱨ ᱡᱮᱡᱟᱨ ᱨᱮᱱ ᱜᱤᱫᱽᱨᱟᱹ ᱵᱚ ᱜᱮᱢᱮᱨᱮᱫ ᱠᱚᱣᱟ, ᱢᱮᱨᱚᱢ ᱞᱮᱠᱟ ᱵᱚ ᱛᱤᱭᱳᱜᱮᱫ ᱠᱚᱣᱟ, ᱢᱮᱨᱚᱢ ᱵᱟᱠᱚ ᱪᱟᱹᱲᱭᱟᱹᱣ ᱠᱚᱣᱟ, ᱵᱟᱠᱷᱟᱱ ᱦᱟᱰᱜᱟᱨ ᱠᱚ ᱦᱟᱰᱟᱯ ᱠᱚᱣᱟ᱾ ᱴᱷᱤᱠ ᱚᱱᱠᱟ ᱜᱮ ᱟᱵᱚᱨᱮᱱ ᱜᱤᱫᱽᱨᱟᱹ ᱠᱚᱦᱚᱸ ᱚᱱᱮ ᱚᱱᱠᱟᱭᱮᱫ ᱠᱚᱣᱟ ᱵᱚᱱ, ᱪᱟᱹᱲᱭᱟᱹᱣᱮᱫ ᱠᱚᱣᱟ ᱵᱚᱱ᱾ ᱚᱠᱟᱨᱮ? ᱦᱳᱭ ᱥᱠᱩᱞ ᱨᱮ, ᱢᱟᱱᱮ ᱥᱠᱩᱞ ᱨᱮᱵᱚᱱ ᱤᱫᱤ ᱦᱚᱴᱚ ᱠᱟᱠᱚ ᱠᱟᱱᱟ᱾ ᱟᱵᱟᱨ ᱜᱟᱨᱡᱮᱱ ᱵᱚᱱ ᱨᱩᱣᱟᱹᱲ ᱠᱟᱱᱟ, ᱢᱟ ᱩᱭᱦᱟᱹᱨ ᱛᱟᱵᱚᱱ ᱯᱮ, ᱟᱛᱳ ᱚᱲᱟᱜ ᱨᱮᱱ ᱦᱚᱸ ᱟᱨ ᱵᱟᱡᱟᱨ ᱥᱟᱦᱟᱨ ᱨᱮᱱ ᱦᱚᱸ, ᱱᱟᱨᱥᱟᱨᱤ ᱥᱠᱩᱞ ᱠᱚᱨᱮ, ᱵᱮᱥᱚᱨᱠᱟᱨᱤ ᱥᱠᱩᱞ ᱠᱚᱨᱮ ᱡᱟᱥᱴ ᱵᱚᱱ ᱚᱱᱠᱟᱭᱮᱫ ᱠᱚᱣᱟ, ᱴᱤᱭᱩᱥᱚᱱᱤ ᱠᱚᱨᱮ ᱚᱱᱠᱟᱭᱮᱫ ᱠᱚᱣᱟ ᱵᱚ, ᱮᱠᱞᱟ ᱵᱟᱵᱚ ᱟᱲᱟᱜ ᱜᱤᱰᱤ ᱠᱟᱠᱚ ᱠᱟᱱᱟ᱾ ᱚᱱᱟ ᱯᱚᱨᱤᱵᱮᱥ ᱟᱵᱚ ᱴᱷᱮᱱ ᱵᱟᱝ᱾ ᱱᱚᱣᱟ ᱢᱤᱫᱴᱟᱝ ᱰᱨᱚᱯ ᱟᱣᱩᱴ ᱨᱮᱭᱟᱜ ᱟᱹᱰᱤ ᱢᱟᱨᱟᱝ ᱠᱟᱨᱚᱱ ᱠᱟᱱᱟ᱾ ᱡᱩᱫᱤ ᱜᱤᱫᱽᱨᱟᱹ ᱮᱠᱞᱟᱢ ᱟᱲᱟᱜ ᱜᱤᱰᱤ ᱠᱟᱫᱮᱭᱟ, ᱛᱟᱦᱚᱞᱮ ᱢᱮᱱ ᱢᱮ ᱩᱱᱤ ᱜᱤᱫᱽᱨᱟᱹ ᱫᱚᱭ ᱰᱨᱚᱯ ᱟᱣᱩᱴᱚᱜ ᱜᱮᱭᱟ᱾ ᱟᱫᱚ ᱠᱳᱱᱳ ᱠᱟᱛᱷᱟ ᱵᱟᱹᱱᱩᱜᱼᱟ᱾ ᱠᱤᱱᱛᱩ ᱱᱚᱣᱟ ᱥᱚᱛᱚᱨ ᱠᱟᱱᱟ ᱵᱚᱱ, ᱫᱤᱠᱩ ᱦᱚᱸ, ᱱᱚᱣᱟ ᱫᱚ ᱫᱤᱠᱩ ᱦᱚᱸ ᱱᱚᱣᱟ ᱠᱷᱚᱱ ᱫᱚ ᱵᱟᱠᱚ ᱯᱩᱪᱩᱡ ᱠᱟᱱᱟ᱾ ᱫᱤᱠᱩ ᱢᱟ ᱟᱵᱚ ᱠᱷᱚᱱ ᱞᱟᱦᱟ ᱛᱮᱠᱚ ᱠᱟᱹᱢᱤᱭᱮᱫᱼᱟ ᱚᱱᱟ᱾ ᱩᱱᱠᱩ ᱫᱚ ᱜᱤᱫᱽᱨᱟᱹ ᱛᱟᱭᱚᱢ ᱨᱮ ᱥᱚᱢᱚᱭ ᱠᱚ ᱮᱢ ᱮᱫᱟ᱾ ᱫᱤᱠᱩᱣᱟᱜ ᱵᱷᱤᱲ ᱫᱚ ᱦᱩᱭᱩᱜ ᱠᱟᱱᱟ, ᱩᱱᱠᱩ ᱫᱚ ᱪᱟᱥᱵᱟᱥ ᱫᱚ ᱯᱨᱟᱭ ᱠᱚ ᱵᱟᱹᱜᱤᱭᱮᱫᱟ᱾ ᱪᱮᱫ ᱠᱚ ᱫᱷᱩᱨᱟᱹᱣ ᱠᱟᱱᱟ? ᱵᱮᱵᱽᱥᱟ ᱠᱚ ᱫᱷᱩᱨᱟᱹᱣ ᱠᱟᱱᱟ᱾ ᱟᱨ ᱧᱮᱞ ᱠᱚᱯᱮ, ᱟᱨ ᱜᱤᱫᱽᱨᱟᱹ ᱚᱞᱚᱜ ᱥᱮᱬᱟ ᱠᱚ ᱫᱷᱩᱨᱟᱹᱣ ᱠᱟᱱᱟ᱾ ᱦᱮᱸ ᱥᱮ? ᱩᱱᱠᱩ ᱫᱚ ᱚᱱᱟ ᱠᱟᱹᱢᱤ ᱠᱚ ᱠᱚᱨᱟᱣᱮᱫᱼᱟ᱾ ᱮᱵᱚᱝ ᱜᱤᱫᱽᱨᱟᱹ ᱫᱚᱢᱮ ᱠᱚ ᱜᱮᱢᱮᱨ ᱤᱫᱤᱭᱮᱫ ᱠᱚᱣᱟ, ᱜᱮᱢᱮᱨ ᱟᱹᱜᱩᱭᱮᱫ ᱠᱚᱣᱟ ᱠᱚ, ᱵᱷᱟᱜᱮ ᱥᱠᱩᱞ ᱠᱚ ᱯᱟᱸᱡᱟᱭᱮᱫᱟ, ᱱᱚᱝᱠᱟ ᱠᱚ ᱥᱮᱱ, ᱢᱟᱱᱮ ᱠᱚ ᱫᱷᱩᱨᱟᱹᱣ ᱠᱟᱱᱟ᱾ ᱟᱫᱚ ᱱᱚᱜᱼᱚᱭ ᱡᱮ ᱱᱚᱜᱼᱚ ᱱᱚᱣᱟ ᱠᱟᱨᱚᱱ, ᱟᱨ ᱢᱤᱫᱴᱟᱝ ᱠᱟᱨᱚᱱ ᱦᱩᱭᱩᱜ ᱠᱟᱱᱟ, ᱛᱟᱦᱚᱞᱮ ᱦᱳᱥᱴᱮᱞ ᱪᱤᱠᱟᱹ ᱛᱮᱵᱚ ᱧᱟᱢᱟ? ᱠᱷᱟᱹᱞᱤ ᱤᱧᱨᱮᱱ ᱜᱤᱫᱽᱨᱟᱹᱭ ᱯᱟᱲᱦᱟᱣ ᱞᱮᱱᱠᱷᱟᱱ ᱜᱮ, ᱵᱷᱟᱜᱮ ᱥᱠᱩᱞ ᱨᱮᱧ ᱵᱷᱚᱨᱛᱤ ᱞᱮᱠᱷᱟᱱ ᱜᱮ, ᱟᱨ ᱵᱷᱟᱜᱮ ᱴᱤᱭᱩᱥᱚᱱᱤᱧ ᱮᱢ ᱞᱮᱠᱷᱟᱱ ᱜᱮ ᱵᱷᱟᱜᱮ ᱡᱟᱭᱜᱟ ᱨᱮ ᱥᱮᱱᱚᱜᱼᱟᱭ, ᱱᱚᱣᱟ ᱫᱚ ᱵᱟᱝᱟ᱾ ᱨᱚᱵᱤᱱᱫᱨᱚᱱᱟᱛᱷ ᱠᱚ ᱞᱟᱹᱭᱫᱟ, ᱡᱟᱦᱟᱸᱭ ᱛᱟᱭᱚᱢ ᱨᱮᱢ ᱫᱚᱦᱚ ᱠᱟᱭ ᱠᱟᱱᱟ, ᱩᱱᱤ ᱜᱮᱛᱚ ᱛᱟᱭᱚᱢ ᱥᱮᱫ ᱜᱮ ᱚᱨ ᱤᱫᱤᱭᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱡᱩᱫᱤ ᱵᱟᱡᱮ ᱜᱤᱫᱽᱨᱟᱹ ᱠᱚ ᱵᱮᱥᱤᱜᱼᱟ, ᱟᱢᱤᱡ ᱢᱤᱫᱴᱟᱝ ᱵᱷᱟᱜᱮ ᱜᱤᱫᱽᱨᱟᱹ ᱫᱚ ᱛᱤᱥ ᱪᱚᱠᱚ ᱵᱟᱡᱮ ᱜᱚᱫ ᱠᱟᱭᱟ᱾ ᱚᱱᱟᱜᱮ ᱦᱩᱭᱩᱜ ᱠᱟᱱᱟ᱾ ᱟᱨ ᱢᱤᱫᱴᱟᱝ ᱦᱩᱭᱩᱜ ᱠᱟᱱᱟ ᱢᱳᱵᱟᱭᱤᱞ ᱯᱚᱨᱤᱥᱛᱷᱤᱛᱤ᱾ ᱢᱳᱵᱟᱭᱤᱞ ᱱᱤᱛᱚᱜ ᱡᱟ ᱦᱩᱭ ᱠᱟᱱᱟ, ᱵᱟᱵᱟᱨᱮ, ᱜᱤᱫᱽᱨᱟᱹ ᱡᱟᱦᱟᱸ ᱞᱮᱠᱟᱛᱮ ᱯᱳᱭᱞᱳ ᱫᱚᱭ ᱥᱮᱬᱟᱭᱮᱫᱟ, ᱟᱯᱮᱢ ᱜᱤᱛᱤᱡ ᱟᱠᱟᱫᱮᱭᱟ, ᱩᱱᱤ ᱜᱤᱫᱽᱨᱟᱹ ᱛᱤ ᱡᱟᱸᱜᱟᱭ ᱞᱟᱲᱟᱣ ᱮᱫᱟ, ᱢᱳᱵᱟᱭᱤᱞ ᱨᱮᱱ ᱞᱩᱛᱩᱨ ᱯᱷᱮᱰ ᱨᱮᱢ ᱥᱩᱨ ᱦᱚᱴᱚ ᱠᱟᱣᱫᱮᱭᱟ᱾ ᱢᱚᱡᱽ ᱜᱮ ᱵᱩᱡᱷᱟᱹᱣ ᱟᱭ, ᱢᱮᱱᱫᱟ ᱩᱱᱤ ᱫᱚ ᱮᱰᱤᱠᱴᱚᱜ ᱠᱟᱱᱟ᱾ ᱱᱚᱣᱟ ᱠᱚ ᱢᱮᱱᱟ ᱰᱨᱟᱜᱽ, ᱢᱟᱱᱮ ᱰᱨᱟᱜᱽ ᱮᱰᱤᱠᱴ, ᱡᱮᱢᱚᱱ ᱦᱟᱺᱰᱤ ᱯᱟᱹᱣᱨᱟᱹ ᱧᱩ ᱛᱮᱠᱚ ᱵᱩᱞᱚᱜᱼᱟ, ᱱᱮᱥᱟᱜ ᱟᱠᱚ, ᱢᱳᱵᱟᱭᱤᱞ ᱦᱚᱸ ᱱᱚᱝᱠᱟ ᱠᱚ ᱱᱮᱥᱟ ᱜᱚᱫ ᱠᱟᱭ ᱠᱟᱱᱟ᱾ ᱟᱫᱚ ᱟᱢ ᱫᱚ ᱟᱭᱳ ᱫᱚᱭ ᱢᱮᱱ ᱮᱫᱟ, ᱮᱸᱜᱟᱛ ᱫᱚᱭ ᱢᱮᱱ ᱮᱫᱟ, "ᱟᱪᱪᱷᱟ, ᱢᱚᱡᱽ ᱜᱮ ᱟᱸᱡᱚᱢᱚᱜᱼᱟ, ᱱᱤᱛ ᱫᱚ ᱵᱟᱭ ᱵᱩᱡᱮᱜᱼᱟ ᱛᱚ", ᱢᱮᱱᱠᱷᱟᱱ ᱨᱟᱦᱟ ᱛᱮᱫ ᱮ ᱵᱩᱡ ᱮᱫᱟ᱾ ᱟᱫᱚ ᱩᱱᱤ ᱫᱚ ᱡᱟᱦᱟᱸ ᱨᱟᱦᱟ ᱠᱚᱭ ᱟᱸᱡᱚᱢᱮᱜᱼᱟ, ᱚᱱᱟ ᱢᱟ ᱢᱮᱱᱫᱟᱢ ᱰᱤᱡᱮ ᱨᱮᱭᱟᱜ ᱠᱟᱱᱟ, ᱩᱢᱩᱠ ᱨᱮᱭᱟᱜ ᱠᱟᱱᱟ, ᱛᱩᱥᱩᱠ ᱨᱮᱭᱟᱜ ᱠᱟᱱᱟ, ᱚᱱᱟ ᱡᱚᱛᱚ ᱵᱚᱞᱚᱣᱟᱭ ᱠᱟᱱᱟ, ᱟᱭᱟᱜ ᱵᱚᱦᱚᱜ ᱨᱮ ᱠᱮᱥᱮᱴ ᱡᱟᱣᱨᱟᱜ ᱠᱟᱱᱟ᱾ ᱩᱱᱤ ᱜᱤᱫᱽᱨᱟᱹ ᱡᱚᱠᱷᱚᱱᱮ ᱦᱟᱨᱟ ᱪᱟᱞᱟᱜ ᱠᱟᱱᱟ, ᱟᱫᱚᱭ ᱢᱮᱱᱟ, "ᱪᱮᱫ ᱠᱷᱚᱱᱤᱧ ᱟᱸᱡᱚᱢ ᱞᱮᱫ ᱛᱟᱦᱮᱸᱫ?" ᱧᱮᱞ ᱮᱫᱟᱭ, ᱟᱫᱚᱭ ᱧᱮᱞ ᱮᱫᱟ ᱱᱚᱣᱟ ᱢᱳᱵᱟᱭᱤᱞ, ᱢᱳᱵᱟᱭᱤᱞ ᱵᱟᱢ ᱮᱢᱟᱭ ᱠᱷᱟᱱ ᱵᱟᱭ ᱛᱷᱤᱨᱚᱜᱼᱟ᱾ ᱱᱚᱣᱟ ᱜᱮ ᱦᱩᱭᱩᱜ ᱠᱟᱱᱟ᱾ ᱟᱨ ᱩᱱᱤ ᱡᱚᱠᱷᱚᱱ ᱫᱟᱹᱲ ᱠᱮᱴᱮᱡᱚᱜᱼᱟ, ᱡᱚᱠᱷᱚᱱ ᱢᱳᱵᱟᱭᱤᱞ ᱞᱤᱱᱮ ᱥᱮᱬᱟᱭᱟ, ᱟᱢ ᱦᱟᱲᱟᱢ ᱦᱚᱲ, ᱟᱡ ᱵᱟᱵᱟ, ᱟᱡ ᱟᱭᱳ ᱛᱤᱱᱟᱹᱜ ᱢᱳᱵᱟᱭᱤᱞ ᱨᱮᱱᱟᱜ ᱚᱯᱥᱮᱱ ᱵᱟᱢ ᱵᱟᱲᱟᱭᱟ, ᱩᱱᱤ ᱟᱡ ᱟᱡᱛᱮ ᱩᱱᱟᱹᱜ ᱜᱟᱱ ᱚᱯᱥᱮᱱᱮ ᱥᱮᱬᱟ ᱟᱠᱟᱫᱟ᱾ ᱱᱚᱣᱟ ᱫᱚ ᱟᱡ ᱴᱷᱮᱱ ᱞᱟᱨᱱᱤᱝ ᱞᱮᱵᱮᱞ ᱨᱮᱭᱟᱜ ᱤᱭᱟᱹ ᱠᱟᱱ ᱛᱟᱭᱟ, ᱯᱟᱨᱯᱷᱮᱠᱥᱚᱱ ᱠᱟᱱ ᱛᱟᱭᱟ, ᱯᱟᱨᱯᱷᱮᱠᱥᱚᱱ ᱠᱟᱱ ᱛᱟᱭᱟ, ᱦᱮᱸ ᱥᱮ? ᱟᱡ ᱟᱡ ᱛᱮ ᱥᱮᱬᱟ ᱟᱠᱟᱫᱟ, ᱥᱮᱞᱯᱷ ᱞᱟᱨᱱᱤᱝ ᱠᱟᱱ ᱛᱟᱭᱟ᱾ ᱦᱚᱸᱜᱼᱚ ᱱᱚᱣᱟ ᱡᱟᱭᱜᱟ ᱨᱮ ᱡᱩᱫᱤ ᱵᱟᱵᱚᱱ ᱦᱮᱡ ᱫᱟᱲᱮᱭᱟᱜᱼᱟ, ᱟᱨ ᱢᱤᱫᱴᱟᱝ ᱠᱟᱨᱚᱱ ᱦᱩᱭᱩᱜ ᱠᱟᱱᱟ ᱰᱨᱚᱯ ᱟᱣᱩᱴ ᱨᱮᱭᱟᱜ, ᱚᱱᱟ ᱫᱚ ᱦᱩᱭᱩᱜ ᱠᱟᱱᱟ ᱥᱟᱡᱮᱥᱚᱱ᱾ ᱥᱟᱱᱛᱟᱲᱤ ᱢᱤᱰᱤᱭᱟᱢ ᱛᱮ ᱵᱟᱹᱵᱩ ᱢᱟᱹᱭ ᱠᱚ ᱯᱟᱲᱦᱟᱜ ᱠᱟᱱᱟ, ᱢᱮᱱᱠᱷᱟᱱ ᱥᱟᱡᱮᱥᱚᱱ ᱵᱳᱭ ᱩᱠᱩᱨ ᱛᱟᱵᱚ? ᱩᱠᱩᱨ ᱩᱱᱟᱹᱜ ᱜᱟᱱ ᱢᱟᱪᱮᱫ? ᱤᱧ ᱫᱩᱧ ᱢᱮᱱᱟ, ᱥᱟᱱᱛᱟᱲᱤ ᱢᱤᱰᱤᱭᱟᱢ ᱨᱮ ᱡᱟᱦᱟᱸᱭ ᱱᱩᱱᱟᱹᱜ ᱜᱟᱱ ᱢᱚᱱᱰᱚᱞ ᱦᱮᱢᱵᱨᱚᱢ ᱜᱚᱢᱠᱮ ᱞᱟᱹᱭ ᱠᱮᱜᱼᱟ, ᱱᱩᱱᱟᱹᱜ ᱜᱟᱱ ᱥᱠᱩᱞ ᱨᱮ ᱥᱟᱱᱛᱟᱲᱤ ᱪᱟᱞᱟᱜ ᱠᱟᱱ ᱛᱟᱵᱚᱱᱟ, ᱚᱨᱫᱷᱮᱠ ᱛᱚ ᱢᱟᱪᱮᱫ ᱢᱮᱱᱟᱜ ᱠᱚᱣᱟ, ᱯᱩᱨᱟᱹ ᱵᱟᱝ ᱨᱮᱦᱚᱸ᱾ ᱩᱱᱠᱩ ᱢᱟᱪᱮᱫ ᱠᱷᱚᱱ ᱟᱠᱚᱣᱟᱜ ᱥᱟᱵᱡᱮᱠᱴ ᱨᱮᱭᱟᱜ ᱥᱟᱡᱮᱥᱚᱱ ᱱᱤᱛᱚᱜ ᱦᱚᱸ ᱪᱮᱫᱟᱜ ᱵᱟᱠᱚ ᱩᱰᱩᱝ ᱞᱟᱜᱼᱟ? 2008 ᱨᱮ ᱡᱩᱫᱤ ᱢᱟᱫᱽᱫᱷᱚᱢᱤᱠ ᱠᱚ, 2018 ᱨᱮ ᱢᱟᱫᱽᱫᱷᱚᱢᱤᱠ ᱠᱚ ᱮᱢ ᱟᱠᱟᱫᱟ, 6 ᱥᱮᱨᱢᱟ ᱛᱮ ᱢᱤᱫᱴᱟᱝ ᱵᱟᱨᱭᱟ ᱯᱮᱭᱟ, ᱵᱟᱨᱭᱟ ᱥᱟᱡᱮᱥᱚᱱ ᱤᱧ ᱧᱮᱞ ᱟᱠᱟᱫᱟ, ᱵᱟᱨ ᱦᱚᱲ ᱠᱤᱱ ᱩᱰᱩᱝ ᱠᱟᱫᱟ ᱥᱟᱡᱮᱥᱚᱱ᱾ ᱢᱤᱫᱴᱟᱝ ᱵᱷᱩᱜᱳᱞ ᱨᱮᱭᱟᱜ ᱩᱰᱩᱝ ᱠᱟᱱᱟ ᱟᱨ ᱢᱤᱫᱴᱟᱝ ᱵᱟᱹᱧ ᱫᱤᱥᱟᱹᱭᱮᱫᱟ, ᱥᱟᱱᱛᱟᱲᱤ ᱨᱮᱭᱟᱜ, ᱵᱟᱭᱳᱞᱚᱡᱤ ᱦᱚᱸ᱾ ᱴᱷᱤᱠ ᱟᱪᱷᱮ, ᱩᱰᱩᱝ ᱪᱟᱞᱟᱜ ᱠᱟᱱ ᱜᱮᱭᱟ᱾ ᱛᱟᱦᱞᱮ ᱯᱮᱭᱟ ᱥᱟᱵᱡᱮᱠᱴ ᱨᱮᱭᱟᱜ ᱯᱮᱭᱟ ᱢᱟᱪᱮᱫ ᱜᱚᱢᱠᱮ ᱟᱠᱚᱣᱟᱜ ᱳᱱ ᱤᱱᱴᱟᱨᱮᱥᱴ ᱛᱮ, ᱟᱠᱚᱣᱟᱜ ᱯᱚᱭᱥᱟ ᱛᱮ ᱥᱟᱡᱮᱥᱚᱱ ᱵᱳᱭ ᱠᱚ ᱩᱰᱩᱝ ᱠᱟᱜᱼᱟ᱾ ᱟᱨ ᱫᱤᱠᱩ ᱛᱮᱢ ᱧᱮᱞ ᱞᱮᱠᱷᱟᱱ ᱯᱨᱟᱱᱛᱤᱠ ᱮᱢ ᱧᱮᱞᱟ ᱥᱮ ᱪᱷᱟᱭᱟᱢ ᱧᱮᱞᱟ ᱥᱮ ᱨᱟᱭ ᱢᱟᱨᱴᱤᱱ ᱮᱢ ᱧᱮᱞᱟ ᱥᱮ ᱪᱮᱫ ᱮᱢ ᱧᱮᱞᱟ, ᱟᱢ ᱠᱤᱨᱤᱧ ᱛᱮ ᱵᱟᱢ ᱪᱟᱵᱟ ᱫᱟᱲᱮᱭᱟᱜᱼᱟ᱾ ᱢᱤᱫᱴᱟᱝ ᱜᱤᱫᱽᱨᱟᱹ ᱱᱩᱱᱟᱹᱜ ᱜᱟᱱ ᱥᱟᱡᱮᱥᱚᱱ ᱯᱟᱲᱦᱟᱣ ᱛᱮ ᱵᱟᱭ ᱪᱟᱵᱟ ᱫᱟᱲᱮᱭᱟᱜᱼᱟ᱾ ᱟᱨ ᱟᱵᱚᱨᱮᱱ ᱥᱟᱱᱛᱟᱞᱤ ᱢᱤᱰᱤᱭᱟᱢ ᱵᱟᱹᱵᱩ ᱢᱟᱹᱭ ᱠᱚᱫᱚ ᱯᱟᱸᱡᱟ ᱛᱮ ᱵᱟᱠᱚ ᱧᱟᱢᱮᱫᱼᱟ, ᱥᱟᱡᱮᱥᱚᱱ ᱵᱳᱭ ᱵᱟᱠᱚ ᱧᱟᱢᱮᱫᱼᱟ, ᱪᱮᱫ ᱛᱮᱠᱚ ᱯᱟᱲᱦᱟᱜᱼᱟ, ᱪᱮᱫ ᱛᱮ ᱦᱮᱞᱯ ᱠᱚ ᱦᱟᱛᱟᱣᱟ, ᱚᱱᱟ ᱵᱟᱠᱚ ᱧᱟᱢ ᱮᱫᱟ᱾ ᱛᱟᱦᱞᱮ ᱱᱚᱣᱟ ᱚᱠᱚᱭᱮ ᱠᱚᱨᱟᱣᱟ? ᱡᱟᱥᱴ ᱟᱭᱢᱟ ᱠᱟᱛᱷᱟ ᱚᱱᱠᱟᱱᱟᱜ ᱢᱮᱱᱟᱜᱼᱟ᱾ ᱱᱤᱛᱚᱜ ᱫᱚ ᱟᱵᱚ ᱚᱱᱚᱞᱤᱭᱟᱹ ᱠᱚ ᱱᱚᱰᱮ ᱵᱚ ᱦᱮᱡ ᱟᱠᱟᱱᱟ, ᱟᱵᱚᱣᱟᱜ ᱫᱟᱭᱤᱛᱛᱚ ᱪᱮᱫ? ᱟᱵᱚ ᱛᱮᱵᱚ ᱚᱞᱮᱜᱼᱟ᱾ ᱥᱟᱹᱨᱤ ᱠᱟᱛᱷᱟ ᱠᱟᱱᱟ, ᱚᱱᱚᱞᱤᱭᱟᱹ ᱠᱚᱞᱚᱢ ᱨᱮᱭᱟᱜ ᱡᱟ ᱡᱳᱨ ᱢᱮᱱᱟᱜᱼᱟ, ᱡᱟ ᱩᱭᱦᱟᱹᱨ ᱫᱟᱲᱮ ᱢᱮᱱᱟᱜᱼᱟ, ᱚᱱᱟ ᱫᱚ ᱮᱴᱟᱜ ᱠᱚᱣᱟᱜ ᱵᱟᱹᱱᱩᱜᱼᱟ᱾ ᱟᱨ ᱚᱱᱚᱞᱤᱭᱟᱹ ᱫᱚ ᱡᱷᱚᱛᱚ ᱫᱚ ᱵᱟᱠᱚ ᱦᱩᱭᱩᱜᱼᱟ᱾ ᱡᱷᱚᱛᱚ ᱜᱮᱵᱚ ᱚᱞᱟ, ᱢᱮᱱᱠᱷᱟᱱ ᱡᱷᱚᱛᱚ ᱫᱚ ᱚᱱᱚᱞᱤᱭᱟᱹ ᱞᱮᱠᱟᱱ ᱚᱱᱚᱞᱤᱭᱟᱹ ᱫᱚ ᱵᱟᱵᱚ ᱦᱩᱭᱩᱜᱼᱟ᱾ ᱦᱚᱭᱛᱳ ᱵᱳᱭ ᱵᱚᱱ ᱪᱷᱟᱯᱟ ᱫᱟᱲᱮᱭᱟᱜᱼᱟ, ᱢᱮᱱᱠᱷᱟᱱ ᱚᱱᱚᱞᱤᱭᱟᱹ ᱠᱷᱟᱱ ᱚᱱᱚᱞᱤᱭᱟᱹ ᱫᱚ ᱵᱟᱝ ᱦᱚᱸᱵᱚ ᱦᱩᱭ ᱫᱟᱲᱮᱭᱟᱜᱼᱟ᱾ ᱱᱚᱣᱟ ᱫᱚ ᱤᱧᱟᱹᱜ ᱩᱱᱩᱨᱩᱢ᱾ ᱢᱮᱱᱢᱟ, ᱡᱷᱚᱛᱚ ᱫᱚ ᱥᱟᱨᱚᱫᱟ ᱯᱨᱚᱥᱟᱫᱽ ᱞᱮᱠᱟ ᱵᱟᱵᱚ ᱦᱩᱭ ᱫᱟᱲᱮᱭᱟᱜᱼᱟ, ᱡᱷᱚᱛᱚ ᱫᱚ ᱥᱟᱹᱫᱷᱩ ᱨᱟᱢᱪᱟᱸᱫᱽ ᱢᱩᱨᱢᱩ ᱞᱮᱠᱟᱱ ᱵᱟᱵᱚ ᱦᱩᱭ ᱫᱟᱲᱮᱭᱟᱜᱼᱟ, ᱡᱷᱚᱛᱚ ᱜᱮ ᱨᱚᱜᱷᱩᱱᱟᱛᱷ ᱢᱩᱨᱢᱩ ᱞᱮᱠᱟ ᱵᱟᱵᱚ ᱦᱩᱭ ᱫᱟᱲᱮᱭᱟᱜᱼᱟ, ᱦᱮᱸ ᱥᱮ ᱵᱟᱝ? ᱛᱚᱵᱮ ᱚᱱᱟ ᱥᱩᱨ ᱥᱩᱯᱩᱨ ᱵᱚ ᱥᱮᱱ ᱫᱟᱲᱮᱭᱟᱜᱼᱟ᱾ ᱢᱮᱱᱠᱷᱟᱱ ᱵᱟᱹᱠᱤ ᱠᱚᱫᱚ ᱚᱞᱮᱫ ᱜᱮᱭᱟ ᱵᱚ, ᱛᱟᱦᱞᱮ ᱱᱩᱠᱩᱣᱟᱜ ᱨᱮᱥᱯᱚᱱᱥᱤᱵᱤᱞᱤᱴᱤ ᱪᱮᱫ, ᱫᱟᱭ ᱪᱮᱫ, ᱟᱺᱜᱤᱵᱷᱟᱨ ᱪᱮᱫ? ᱤᱧ ᱫᱚᱧ ᱢᱮᱱᱟ, ᱟᱵᱚᱣᱟᱜ ᱦᱚᱸ ᱟᱺᱜᱤᱵᱷᱟᱨ ᱢᱮᱱᱟᱜᱼᱟ᱾ ᱪᱮᱫᱟᱜ ᱥᱮ ᱢᱤᱫᱴᱟᱝ ᱛᱚᱛᱛᱷᱚᱧ ᱮᱢᱟ ᱯᱮ ᱠᱷᱟᱱ ᱯᱮ ᱵᱩᱡᱟ, ᱚᱱᱚᱞᱤᱭᱟᱹ ᱠᱚ ᱚᱠᱟ ᱞᱮᱠᱟ ᱛᱮᱠᱚ ᱯᱟᱲᱦᱟᱣ ᱧᱟᱢᱮᱫ ᱠᱚᱣᱟ᱾ ᱟᱫᱚ ᱱᱩᱭᱟᱜ ᱟᱪᱚᱨᱚᱱ ᱡᱩᱫᱤ ᱵᱟᱝ ᱴᱷᱤᱠᱚᱜᱼᱟ, ᱩᱱᱠᱩ ᱯᱟᱹᱴᱷᱩᱣᱟᱹ ᱠᱚ ᱮᱴᱟᱜ ᱢᱮᱫ ᱛᱮ ᱧᱮᱞ ᱢᱮᱭᱟ᱾ ᱱᱚᱣᱟ ᱨᱮᱭᱟᱜ ᱠᱟᱨᱚᱱ ᱧᱮᱞᱟ, ᱥᱤᱞᱮᱵᱟᱥ ᱪᱮᱫ ᱞᱮᱠᱟ ᱢᱮᱱᱟᱜᱼᱟ, ᱮᱠᱵᱟᱨᱮ ᱠᱞᱟᱥ 3 ᱠᱷᱚᱱ ᱚᱱᱚᱞᱤᱭᱟᱹ ᱠᱚᱣᱟᱜ ᱚᱞ, ᱠᱞᱟᱥ 12, ᱤᱵᱷᱮᱱ ᱪᱮᱛᱟᱱ ᱥᱮᱫ ᱠᱚᱞᱮᱡᱽ ᱨᱮᱦᱚᱸ ᱠᱚ ᱧᱟᱢᱮᱜᱼᱟ, ᱮᱢ ᱮ ᱠᱚᱨᱮ ᱠᱚᱦᱚᱸ ᱧᱟᱢᱮᱜᱼᱟ᱾ ᱡᱮᱢᱚᱱ ᱚᱸᱰᱮᱧ ᱩᱫᱩᱜ ᱞᱟᱜᱼᱟ, ᱵᱤᱥᱟᱠᱷᱟᱯᱚᱛᱛᱚᱱᱚᱢ ᱨᱮ ᱢᱤᱫᱴᱟᱝ ᱩᱫᱩᱜ ᱞᱟᱜᱼᱟ, ᱢᱤᱫᱴᱟᱝ ᱠᱞᱟᱥ ᱨᱮᱭᱟᱜ, ᱮᱭ ᱵᱟᱨᱤᱯᱟᱫᱟ ᱨᱤᱧ ᱩᱫᱩᱜ ᱞᱟᱜᱼᱟ, ᱚᱸᱰᱮ ᱠᱞᱟᱥ 3 ᱨᱮᱭᱟᱜ᱾ ᱛᱮᱦᱮᱧ ᱤᱧ ᱞᱟᱹᱭ ᱟᱯᱮ ᱠᱟᱱᱟ ᱠᱞᱟᱥ 10 ᱨᱮᱭᱟᱜ, ᱡᱮ ᱚᱠᱚᱭ ᱠᱞᱟᱥ 10 ᱨᱮ ᱚᱠᱚᱭ ᱚᱱᱚᱞᱤᱭᱟᱹ ᱠᱚᱣᱟᱜ ᱧᱩᱛᱩᱢ ᱢᱮᱱᱟᱜᱼᱟ᱾ ᱢᱟᱱᱮ ᱚᱞ ᱥᱮᱞᱮᱫ ᱟᱠᱟᱱᱟ ᱠᱞᱟᱥ 10 ᱨᱮ, ᱥᱟᱶᱦᱮᱫ ᱨᱮ ᱢᱮᱱᱟᱜᱼᱟ᱾ ᱛᱟᱦᱞᱮ ᱩᱱᱠᱩ ᱚᱱᱚᱞᱤᱭᱟᱹ ᱫᱚ ᱥᱚᱛᱚᱨ ᱨᱮ ᱛᱟᱦᱮᱱ ᱯᱮ, ᱟᱯᱮᱭᱟᱜ ᱮᱠᱴᱤᱵᱷᱤᱴᱤ ᱡᱩᱫᱤ ᱥᱴᱩᱰᱮᱱᱴ ᱚᱱᱩᱠᱩᱞ ᱨᱮ ᱵᱟᱝ ᱛᱟᱦᱮᱱᱟ, ᱦᱮᱸ ᱥᱮ, ᱟᱢᱟᱜ ᱠᱟᱹᱢᱤ ᱦᱚᱨᱟ ᱡᱩᱫᱤ, ᱩᱱᱠᱩ ᱫᱚᱠᱚ ᱯᱷᱚᱞᱳ ᱠᱚᱣᱟ ᱴᱤᱪᱟᱨ, ᱥᱴᱩᱰᱮᱱᱴ ᱫᱚᱠᱚ ᱯᱷᱚᱞᱳ ᱠᱚᱣᱟ ᱴᱤᱪᱟᱨ, ᱯᱳᱭᱞᱳ ᱠᱚ ᱯᱷᱚᱞᱳ ᱠᱚᱣᱟ ᱜᱚ ᱵᱟᱵᱟ᱾ ᱜᱚ ᱵᱟᱵᱟ ᱠᱚ ᱢᱮᱱᱟ, "ᱤᱧ ᱵᱟᱵᱟ ᱜᱮ ᱡᱷᱚᱛᱚ ᱠᱷᱚᱱᱮ ᱫᱟᱲᱮᱭᱟ᱾" ᱤᱱᱟᱹᱛᱮ ᱡᱩᱫᱤ ᱜᱤᱫᱽᱨᱟᱹᱢ ᱫᱟᱞᱮᱭᱟ, ᱞᱟᱹᱭᱟ, "ᱤᱧ ᱵᱟᱵᱟ ᱴᱷᱮᱱ ᱞᱟᱝ ᱞᱟᱹᱭ ᱛᱟᱢᱟ, ᱛᱩᱨ ᱵᱟᱪᱷᱟᱭ ᱫᱟᱲᱮ ᱟᱨ ᱵᱟᱭ ᱫᱟᱲᱮ, ᱟᱡ ᱵᱟᱵᱟ ᱦᱚᱭᱛᱳ ᱞᱮᱴᱠᱟ ᱜᱮᱭᱟᱭ, ᱯᱮᱴᱠᱟ ᱜᱮᱭᱟᱭ, ᱦᱮᱸ ᱥᱮ? ᱢᱮᱱᱠᱷᱟᱱ ᱜᱤᱫᱽᱨᱟᱹ ᱴᱷᱮᱱ ᱫᱚᱭ ᱫᱟᱲᱮ ᱜᱮᱭᱟ᱾" ᱱᱮᱠᱥᱴ ᱫᱟᱲᱮ ᱠᱚ ᱢᱚᱱᱮ ᱠᱚᱣᱟ ᱢᱟᱪᱮᱫ ᱠᱚ, ᱡᱮ ᱱᱩᱭ ᱢᱟᱪᱮᱫ ᱴᱷᱮᱱᱤᱧ ᱯᱟᱲᱦᱟᱣ ᱠᱟᱱᱟ, ᱱᱩᱭ ᱡᱟᱦᱟᱸ ᱞᱮᱠᱟᱱ ᱜᱮ ᱟᱹᱠᱤᱞ ᱵᱟᱭ ᱡᱚᱠᱷᱟ ᱫᱟᱲᱮ ᱠᱟᱣᱫᱟ, ᱠᱤᱱᱛᱩ ᱩᱱᱤ ᱴᱷᱮᱱ ᱠᱷᱚᱱᱮ ᱯᱟᱲᱦᱟᱣ ᱟᱠᱟᱱ ᱛᱮ ᱢᱮᱱᱟᱭ, ᱱᱩᱭ ᱴᱷᱮᱱ ᱠᱷᱚᱱ ᱡᱟᱦᱟᱸ ᱜᱮᱭᱟᱱᱤᱧ ᱧᱟᱢ ᱟᱠᱟᱫᱟ, ᱟᱹᱠᱤᱞᱤᱧ ᱧᱟᱢ ᱟᱠᱟᱫᱟ, ᱩᱫᱽᱜᱟᱹᱣᱤᱧ ᱧᱟᱢ ᱟᱠᱟᱫᱟ, ᱚᱱᱟ ᱫᱚ ᱟᱹᱰᱤ ᱥᱚᱨᱮᱥᱟ᱾ ᱟᱫᱚ ᱚᱱᱠᱟᱱ ᱚᱱᱚᱞᱤᱭᱟᱹ ᱠᱚ ᱥᱚᱛᱚᱨ ᱵᱚᱱ ᱛᱟᱦᱮᱱ ᱦᱩᱭᱩᱜᱼᱟ, ᱠᱟᱨᱚᱱ ᱟᱵᱚ ᱫᱚ ᱨᱳᱞ ᱢᱚᱰᱮᱞ ᱠᱟᱱᱟ ᱵᱚᱱ, ᱦᱮᱸ ᱥᱮ? ᱟᱨ ᱡᱟᱦᱟᱸᱭ ᱵᱚᱱ ᱯᱟᱲᱦᱟᱣ ᱠᱚᱣᱟ ᱩᱱᱠᱩ ᱦᱚᱸ ᱢᱟᱪᱮᱫ ᱡᱮᱢᱚᱱ ᱠᱚ ᱠᱩᱥᱤᱭᱟᱵᱚᱱᱟ, ᱨᱟᱹᱜᱤ ᱦᱚᱸᱠᱚ ᱨᱟᱹᱜᱤᱭᱟᱵᱚᱱᱟ, ᱦᱮᱸ ᱥᱮ? ᱫᱚᱢᱮ ᱢᱤᱫᱴᱟᱝ ᱡᱩᱫᱤ ᱢᱟᱪᱮᱫ ᱮ ᱫᱟᱞ ᱠᱮᱫᱮᱭᱟ ᱜᱤᱫᱽᱨᱟᱹ, ᱠᱞᱟᱥ ᱨᱮᱫᱚ ᱪᱮᱫ ᱦᱚᱸ ᱵᱟᱭ ᱪᱤᱠᱟᱹᱭᱮᱱᱟ, ᱢᱚᱱᱮ ᱢᱚᱱᱮ ᱛᱮ ᱞᱟᱹᱭᱟ, "ᱡᱩᱫᱤ ᱦᱚᱨ ᱨᱮᱞᱟᱝ ᱧᱟᱢ ᱢᱮᱭᱟ ᱵᱟᱝ, ᱵᱟᱴᱳᱞ ᱛᱮᱦᱚᱸ ᱞᱟᱝ ᱠᱩᱴᱤ ᱢᱮᱭᱟ᱾" ᱩᱱᱤᱭᱟᱜ ᱟᱭᱟᱜ ᱨᱟᱹᱜᱤ ᱮᱠᱥᱯᱨᱮᱥᱚᱱ ᱱᱚᱝᱠᱟ ᱛᱮ ᱤᱭᱟᱹᱭ ᱛᱟᱭᱟ ᱥᱮ, ᱟᱨ ᱠᱩᱥᱤ ᱦᱚᱸᱠᱚ ᱠᱩᱥᱤᱭᱟᱭᱟ, ᱡᱟᱦᱟᱸ ᱨᱮᱜᱮ ᱧᱟᱢᱮᱭᱟᱭ ᱡᱚᱦᱟᱨᱟᱭᱟᱭ, ᱮᱴᱟᱜ ᱦᱚᱲ ᱵᱟᱠᱚ ᱡᱚᱦᱟᱨ ᱟᱠᱚᱣᱟ᱾ ᱢᱤᱫᱴᱟᱝ ᱰᱤᱮᱢ ᱮ ᱯᱟᱨᱚᱢ ᱞᱮᱱᱠᱷᱟᱱ ᱵᱟᱠᱚ ᱡᱚᱦᱟᱨᱟᱭᱟ᱾ ᱢᱮᱱᱠᱷᱟᱱ ᱢᱤᱫᱴᱟᱝ ᱢᱟᱪᱮᱫ ᱡᱩᱫᱤ ᱚᱱᱠᱟᱱ ᱜᱤᱫᱽᱨᱟᱹᱣᱟᱜ ᱢᱚᱱᱮ ᱛᱟᱞᱟᱨᱮ, ᱡᱤᱣᱤ ᱛᱟᱞᱟᱨᱮ ᱵᱚᱞᱚ ᱫᱟᱲᱮᱭᱟᱜᱼᱟᱭ, ᱛᱟᱦᱚᱞᱮ ᱫᱚ ᱦᱚᱨ ᱨᱮ ᱠᱷᱟᱱ ᱦᱚᱨ ᱨᱮ, ᱵᱤᱨ ᱨᱮ ᱠᱷᱟᱱ ᱵᱤᱨ ᱨᱮ, ᱵᱟᱡᱟᱨ ᱛᱟᱞᱟ ᱨᱮ ᱠᱷᱟᱱ ᱵᱟᱡᱟᱨ ᱛᱟᱞᱟᱨᱮ ᱩᱱᱤ ᱠᱚ ᱡᱚᱦᱟᱨᱟᱭᱟ᱾ ᱡᱮᱢᱚᱱ ᱠᱞᱟᱥ 10 ᱨᱮ ᱢᱮᱱᱟᱜᱼᱟ ᱱᱚᱵᱤᱱ ᱵᱮᱥᱨᱟ, ᱧᱮᱞ ᱠᱟᱫᱮᱭᱟᱵᱚᱱ, ᱵᱟᱲᱟᱭ ᱜᱮᱭᱟᱵᱚᱱ, ᱢᱚᱱᱰᱚᱞ ᱥᱚᱨᱮᱱ, ᱛᱮᱦᱮᱧ ᱵᱚᱱ ᱧᱮᱞ ᱧᱟᱢ ᱠᱟᱫᱮᱭᱟ ᱱᱚᱰᱮ, ᱠᱷᱮᱨᱣᱟᱞ ᱵᱤᱨ ᱢᱩᱨᱢᱩ, ᱠᱟᱡᱽᱞᱤ ᱥᱚᱨᱮᱱ, ᱵᱟᱲᱟᱭ ᱜᱮᱭᱟᱵᱚᱱ, ᱫᱟᱥᱚᱨᱚᱛᱷᱤ ᱢᱟᱹᱡᱷᱤ, ᱥᱩᱵᱳᱫᱷ ᱦᱟᱸᱥᱫᱟ, ᱥᱳᱭᱞᱚᱡᱟᱱᱚᱱᱫᱚ ᱦᱟᱸᱥᱫᱟ, ᱥᱟᱨᱚᱫᱟ ᱯᱨᱚᱥᱟᱫᱽ ᱠᱤᱥᱠᱩ, ᱫᱤᱠᱩ ᱨᱮᱱ ᱵᱟᱨᱭᱟ ᱢᱮᱱᱟᱜ ᱠᱤᱱᱟ, ᱢᱤᱫᱴᱟᱝ ᱫᱚ ᱢᱟᱱᱤᱠ ᱵᱚᱱᱫᱳᱯᱟᱫᱽᱫᱷᱟᱭ ᱟᱨ ᱢᱤᱫᱴᱟᱝ ᱫᱚ ᱨᱚᱵᱤᱱᱫᱨᱚᱱᱟᱛᱷ ᱴᱷᱟᱠᱩᱨᱟᱜ ᱴᱟᱠᱟ ᱯᱚᱭᱥᱟ ᱛᱮ ᱮᱢᱟᱱ ᱛᱮ ᱡᱟᱦᱟᱸ ᱞᱮᱠᱟᱛᱮ ᱜᱚᱲᱚ ᱦᱩᱭᱩᱜᱼᱟ᱾ ᱤᱧ ᱫᱚ ᱚᱱᱚᱞᱤᱭᱟᱜ ᱠᱟᱛᱷᱟ ᱞᱟᱹᱭ ᱠᱟᱛᱮᱧ ᱢᱩᱪᱟᱹᱫᱟ, ᱪᱮᱫᱟᱜ ᱥᱮ ᱞᱟᱦᱟ ᱨᱤᱧ ᱞᱟᱹᱭ ᱞᱮᱠᱷᱟᱱ ᱦᱟᱸᱜ ᱠᱷᱟᱱ ᱯᱮ ᱮᱜᱮᱨᱤᱧᱟ, ᱠᱟᱨᱚᱱ ᱱᱤᱛᱚᱜ ᱟᱯᱮ ᱥᱟᱢᱟᱝ ᱨᱮᱯᱮ ᱫᱩᱲᱩᱵ ᱟᱠᱟᱱᱟ ᱥᱟᱱᱟᱢ ᱚᱱᱚᱞᱤᱭᱟᱹ ᱠᱚ᱾ ᱚᱞ ᱵᱮᱞᱮᱜᱼᱟ ᱵᱚᱱ, ᱵᱳᱭ ᱵᱚᱱ ᱯᱟᱥᱱᱟᱣᱟ, ᱯᱟᱲᱦᱟᱣ ᱟᱠᱚ ᱚᱠᱚᱭ? ᱡᱟᱦᱟᱸ ᱛᱤᱱᱟᱹᱜ ᱵᱚᱱ ᱞᱟᱹᱭ ᱠᱟᱱ ᱱᱩᱱ ᱥᱚᱢᱚᱭ ᱚᱠᱚᱭ ᱦᱚᱸ ᱵᱟᱠᱚ ᱯᱟᱲᱦᱟᱣᱟ, ᱡᱟᱦᱟᱸᱭ ᱚᱞᱪᱤᱠᱤ ᱵᱟᱰᱟᱭᱟ᱾ ᱠᱟᱨᱚᱱ ᱚᱱᱚᱞᱤᱭᱟᱹ ᱜᱟᱶᱛᱟᱣᱟᱜ ᱢᱚᱴᱳ ᱦᱩᱭᱩᱜ ᱠᱟᱱᱟ, ᱩᱭᱦᱟᱹᱨ ᱦᱩᱭᱩᱜ ᱠᱟᱱᱟ, ᱚᱞᱪᱤᱠᱤ ᱛᱮ ᱵᱳᱭ ᱡᱷᱚᱛᱚ ᱵᱚᱱ ᱪᱷᱟᱯᱟᱭ ᱢᱟ᱾ ᱚᱱᱟ ᱵᱳᱭ ᱜᱮ ᱱᱚᱰᱮ ᱠᱷᱚᱱ ᱩᱰᱷᱟᱹᱜᱼᱟ᱾ ᱛᱟᱦᱞᱮ ᱟᱢᱟᱜ ᱵᱳᱭ ᱚᱞᱪᱤᱠᱤ ᱛᱮ ᱥᱮᱱ, ᱡᱟᱦᱟᱸᱭ ᱯᱟᱹᱴᱷᱩᱣᱟᱹ ᱚᱞᱪᱤᱠᱤ ᱛᱮ ᱯᱟᱲᱦᱟᱜ ᱠᱟᱱᱟᱭ ᱩᱱᱤ ᱜᱮ ᱯᱟᱲᱦᱟᱣᱟᱭ, ᱡᱟᱦᱟᱸᱭ ᱮᱴᱟᱜ ᱛᱮ ᱯᱟᱲᱦᱟᱜ ᱠᱟᱱᱟᱭ ᱩᱱᱤ ᱫᱚ ᱵᱟᱭ ᱯᱟᱲᱦᱟᱣᱟ᱾ ᱡᱟᱥᱴ ᱛᱟᱦᱞᱮ ᱚᱞᱪᱤᱠᱤ ᱛᱮ ᱛᱤᱱᱟᱹᱜ ᱯᱟᱹᱴᱷᱩᱣᱟᱹ ᱠᱚ ᱦᱩᱭ ᱠᱟᱱᱟ ᱩᱱᱠᱩ ᱠᱚ ᱯᱟᱲᱦᱟᱣ ᱛᱟᱢᱟ᱾ ᱪᱮᱫᱟᱜ ᱠᱚ ᱯᱟᱲᱦᱟᱣᱟ? ᱠᱞᱟᱥ ᱨᱮ ᱢᱤᱫᱴᱟᱝ ᱚᱱᱚᱞᱤᱭᱟᱹᱣᱟᱜ ᱡᱟᱱᱟᱢ ᱠᱚ ᱵᱟᱰᱟᱭᱟ, ᱩᱱᱤᱭᱟᱜ ᱠᱟᱹᱢᱤ ᱦᱚᱨᱟ ᱠᱚ ᱵᱟᱰᱟᱭᱟ, ᱪᱮᱫ ᱪᱮᱫ ᱵᱳᱭᱮ ᱚᱞ ᱟᱠᱟᱫᱟ, ᱚᱱᱟ ᱯᱟᱲᱦᱟᱣ ᱠᱟᱛᱮ ᱧᱟᱢ ᱟᱠᱟᱫᱟᱭ, ᱟᱨ ᱪᱮᱫ ᱞᱮᱠᱟᱱ ᱚᱱᱚᱬᱦᱮ ᱚᱞ ᱟᱠᱟᱫᱟᱭ, ᱪᱮᱫ ᱞᱮᱠᱟᱱ ᱚᱱᱚᱞᱮ ᱚᱞ ᱟᱠᱟᱫᱟ, ᱠᱚᱵᱤᱭᱟᱜ ᱩᱫᱽᱫᱮᱥᱥᱚ ᱛᱟᱭ ᱪᱮᱫ, ᱩᱭᱦᱟᱹᱨ ᱛᱟᱭ ᱪᱮᱫ, ᱚᱱᱟ ᱨᱮᱭᱟᱜ ᱛᱮᱛᱮᱫ ᱛᱟᱭ ᱪᱮᱫ, ᱮᱢᱟᱱ ᱮᱢᱟᱱ ᱠᱟᱛᱮ ᱩᱱᱤᱭᱟᱜ ᱚᱱᱚᱞ ᱛᱟᱞᱟ ᱠᱷᱚᱱ ᱢᱤᱫᱴᱟᱝ ᱚᱱᱚᱞᱤᱭᱟᱹ ᱠᱚ ᱩᱨᱩᱢᱮᱭᱟ᱾ ᱛᱟᱦᱚᱞᱮ ᱱᱩᱜᱼᱩ ᱱᱩᱠᱩ, ᱱᱚᱜᱼᱚ ᱱᱚᱝᱠᱟᱱ ᱠᱚ ᱚᱱᱚᱞᱤᱭᱟᱹ ᱠᱚ ᱟᱵᱚ ᱦᱚᱸᱛᱚ ᱠᱤᱪᱷᱩ ᱠᱟᱹᱢᱤ ᱦᱩᱭᱩᱜ ᱛᱟᱵᱚᱱᱟ᱾ ᱪᱮᱫ ᱵᱚ ᱠᱟᱹᱢᱤᱭᱟ? ᱩᱱᱠᱩ ᱜᱚᱲᱚ ᱟᱠᱚ ᱦᱩᱭᱩᱜᱼᱟ, ᱦᱚᱭ ᱠᱮᱱᱥ ᱛᱮ, ᱵᱟᱠᱷᱟᱱ ᱠᱟᱭᱤᱱᱥ ᱛᱮ, ᱦᱚᱲᱢᱚ ᱫᱟᱲᱮ ᱛᱮ, ᱵᱟᱠᱷᱟᱱ ᱴᱟᱠᱟ ᱯᱚᱭᱥᱟ ᱛᱮ ᱜᱚᱲᱚ ᱟᱠᱚ ᱦᱩᱭᱩᱜᱼᱟ᱾ ᱡᱟᱦᱟᱸᱭ ᱵᱟᱭ ᱫᱟᱲᱮᱭᱟᱜ ᱠᱟᱱᱟ, ᱤᱧᱟᱹᱜ ᱚᱲᱟᱜ ᱥᱩᱨ ᱨᱮ ᱢᱮᱱᱟᱭ ᱠᱷᱟᱱ, ᱩᱱᱤ ᱴᱟᱠᱟ ᱯᱚᱭᱥᱟ ᱥᱟᱱᱛᱟᱞᱤ ᱢᱤᱰᱤᱭᱟᱢ ᱛᱮ ᱡᱟᱦᱟᱸᱭ ᱯᱟᱲᱦᱟᱜ ᱠᱟᱱᱟ, ᱵᱳᱭᱤᱧ ᱠᱤᱨᱤᱧ ᱟᱭᱟ, ᱵᱟᱝᱠᱷᱟᱱ ᱡᱟᱦᱟᱱᱟᱜ ᱤᱧ ᱜᱚᱲᱚ ᱟᱭᱟ, ᱵᱟᱝᱠᱷᱟᱱ ᱢᱤᱫᱴᱟᱝ ᱤᱥᱠᱩᱞ ᱨᱮ ᱡᱟᱦᱟᱸ ᱛᱤᱱᱟᱹᱜ ᱜᱤᱫᱽᱨᱟᱹ ᱢᱮᱱᱟᱜ ᱠᱚᱣᱟ, ᱚᱸᱰᱮ ᱵᱳᱭ ᱡᱷᱚᱛᱚᱧ ᱮᱢᱟ ᱠᱚᱣᱟ, ᱢᱤᱫ ᱪᱟᱸᱫᱳ ᱨᱮᱭᱟᱜ ᱠᱷᱟᱛᱟᱧ ᱮᱢᱟ ᱠᱚᱣᱟ, ᱤᱧ ᱚᱱᱚᱞᱤᱭᱟᱹ ᱦᱩᱭ ᱠᱟᱛᱮ᱾ ᱰᱤᱭᱩᱴᱤ ᱡᱩᱫᱤᱢ ᱫᱟᱲᱮᱭᱟᱜᱼᱟ, ᱮᱢᱟ ᱠᱚᱢ, ᱵᱟᱭ ᱯᱷᱳᱨᱥ ᱫᱚ ᱵᱟᱝ, ᱚᱠᱚᱭ ᱦᱚᱸ ᱠᱚᱠᱚᱭ ᱵᱟᱠᱚ ᱪᱟᱞᱟᱜᱼᱟ᱾ ᱟᱢᱟᱜ ᱡᱩᱫᱤ ᱢᱩᱨᱟᱹᱭ ᱯᱮᱨᱮᱡ ᱦᱩᱲᱩ ᱛᱟᱦᱮᱱᱟ, ᱟᱢᱟᱜ ᱡᱩᱫᱤ ᱵᱮᱝᱠ ᱵᱮᱞᱮᱱᱥ ᱛᱟᱦᱮᱱᱟ, ᱚᱠᱚᱭ ᱦᱚᱸ ᱵᱟᱠᱚ ᱠᱚᱭᱟ, ᱚᱠᱚᱭ ᱦᱚᱸ ᱵᱟᱠᱚ ᱨᱮᱡ ᱢᱮᱭᱟ᱾ ᱤᱭᱳᱨ ᱠᱟᱭᱤᱱᱰᱱᱮᱥ, ᱟᱢᱟᱜ ᱫᱟᱭᱟ ᱫᱩᱞᱟᱹᱲ ᱛᱟᱦᱮᱱᱟ, ᱮᱸᱰᱮᱠᱷᱟᱱ ᱫᱚᱢ ᱮᱢ ᱫᱟᱲᱮᱭᱟᱜᱼᱟ᱾ ᱱᱚᱣᱟ ᱩᱭᱦᱟᱹᱨ ᱦᱩᱭᱩᱜ ᱛᱟᱢᱟ᱾ ᱟᱨ ᱢᱤᱫᱴᱟᱝ ᱪᱮᱫ ᱩᱭᱦᱟᱹᱨ, ᱩᱫᱩᱜ ᱟᱠᱚ ᱦᱩᱭᱩᱜᱼᱟ᱾ ᱩᱫᱩᱜ ᱟᱠᱚ ᱦᱩᱭᱩᱜᱼᱟ, ᱚᱱᱚᱞᱤᱭᱟᱹ ᱦᱚᱸᱭ ᱠᱟᱹᱢᱤ ᱠᱟᱱᱟ᱾ ᱪᱮᱫ ᱞᱮᱠᱟ? ᱥᱨᱤᱯᱚᱛᱤ ᱴᱩᱰᱩ ᱜᱚᱢᱠᱮ ᱞᱟᱹᱭ ᱞᱮᱫᱟᱭ, ᱠᱞᱟᱵᱽ ᱨᱮᱱ ᱠᱚ ᱟᱵᱚ ᱪᱮᱫ ᱦᱩᱭᱩᱜ ᱛᱟᱵᱚᱱᱟ, ᱚᱱᱮ ᱚᱱᱟ ᱥᱟᱶᱦᱮᱫ ᱵᱟᱭᱥᱤ ᱠᱚ ᱠᱚᱨᱟᱣᱟ᱾ ᱚᱱᱟ ᱵᱟᱭᱥᱤ ᱠᱚ ᱡᱚᱠᱷᱚᱱ ᱦᱩᱭᱩᱜᱼᱟ, ᱟᱢ ᱫᱚ ᱡᱟᱦᱟᱸ ᱟᱛᱳ ᱨᱤᱱᱤᱡ ᱠᱟᱱᱟᱢ, ᱟᱢᱟᱜ ᱟᱛᱳ ᱨᱮ ᱠᱞᱟᱵᱽ ᱨᱮᱱ ᱠᱚᱲᱟ ᱜᱤᱫᱽᱨᱟᱹ ᱠᱚ ᱠᱚᱨᱟᱣ ᱮᱫᱟ, ᱚᱸᱰᱮ ᱜᱚᱲᱚ ᱟᱠᱚ ᱢᱮ ᱠᱞᱟᱵᱽ ᱨᱮᱱ ᱜᱤᱫᱽᱨᱟᱹ ᱠᱚ᱾ ᱡᱩᱫᱤ ᱚᱸᱰᱮ ᱡᱮᱱᱟᱨᱮᱴᱟᱨ ᱵᱟᱠᱚ ᱟᱹᱜᱩ ᱫᱟᱲᱮᱭᱟᱜ ᱠᱷᱟᱱ, ᱡᱮᱱᱟᱨᱮᱴᱟᱨ ᱯᱚᱭᱥᱟ ᱮᱢᱟ ᱠᱚᱢ, ᱵᱟᱹᱵᱩ ᱤᱧ ᱡᱮᱱᱟᱨᱮᱴᱟᱨ ᱤᱧ ᱮᱢᱟ ᱯᱮ ᱠᱟᱱᱟ, ᱵᱟᱹᱠᱤ ᱥᱴᱮᱡᱽ ᱮᱢᱟᱱ ᱛᱮᱢᱟᱱ ᱱᱚᱜᱼᱚ ᱱᱚᱣᱟ ᱠᱚᱫᱚ ᱟᱯᱮ ᱢᱟ ᱠᱚᱨᱟᱣ ᱯᱮ᱾ ᱧᱮᱞᱟᱢ, ᱡᱩᱫᱤ ᱟᱢ ᱚᱨᱫᱷᱮᱠ ᱮᱢ ᱜᱚᱲᱚᱜᱼᱟ, ᱵᱟᱹᱠᱤ ᱫᱚ ᱟᱠᱚ ᱠᱚ ᱴᱷᱤᱠ ᱜᱚᱫ ᱠᱟᱜᱼᱟ᱾ ᱠᱳᱱᱳ ᱟᱱᱟᱴ ᱵᱟᱝ ᱦᱩᱭᱩᱜᱼᱟ, ᱱᱚᱝᱠᱟ ᱛᱮ ᱜᱚᱲᱚ ᱦᱩᱭᱩᱜᱼᱟ᱾ ᱚᱸᱰᱮ ᱡᱟᱦᱟᱸ ᱠᱞᱟᱵᱽ ᱢᱮᱱᱟᱜᱼᱟ, ᱚᱱᱟ ᱠᱞᱟᱵᱽ ᱨᱮᱭᱟᱜ ᱚᱱᱟ ᱧᱩᱛᱩᱢ ᱚᱞᱪᱤᱠᱤ ᱛᱮ ᱚᱞ ᱦᱚᱪᱚ ᱠᱚᱢ᱾ ᱡᱩᱫᱤ ᱵᱟᱠᱚ ᱨᱮᱵᱮᱱᱟ, ᱠᱟᱨᱚᱱ ᱵᱟᱠᱚ ᱨᱮᱵᱮᱱᱟ ᱱᱚᱝᱠᱟᱱ ᱠᱟᱛᱷᱟ ᱫᱚ ᱵᱟᱝ ᱠᱟᱱᱟ᱾ ᱤᱝᱨᱮᱡᱤ ᱛᱮ ᱚᱞ ᱢᱮᱱᱟᱜᱼᱟ ᱟᱹᱰᱤ ᱠᱞᱟᱵᱽ ᱨᱮᱭᱟᱜ ᱧᱩᱛᱩᱢ, ᱵᱟᱝᱞᱟ ᱛᱮ ᱚᱞ ᱢᱮᱱᱟᱜᱼᱟ, ᱚᱞᱪᱤᱠᱤ ᱛᱮ ᱚᱞ ᱨᱮᱭᱟᱜ ᱫᱚ ᱪᱮᱫ ᱚᱥᱩᱵᱤᱫᱷᱟ? ᱚᱱᱟ ᱚᱱᱟ ᱢᱤᱫᱴᱟᱝ ᱠᱚᱨᱟᱣ᱾ ᱟᱨ ᱱᱤᱡᱮᱨᱟᱜ ᱡᱚᱛᱚ ᱛᱮᱦᱮᱧ ᱤᱧ ᱫᱩᱧ ᱢᱚᱱᱮᱭᱮᱫᱟ, ᱟᱯᱮ ᱴᱷᱮᱱᱤᱧ ᱱᱮᱦᱚᱨ ᱮᱫᱟ, ᱟᱯᱮᱭᱟᱜ ᱚᱲᱟᱜ ᱡᱩᱫᱤ ᱫᱟᱨᱟ ᱦᱟᱨᱟ ᱪᱟᱛᱚᱢ ᱵᱟᱠᱷᱳᱞᱮᱢ ᱵᱮᱱᱟᱣ ᱠᱟᱜ ᱠᱷᱟᱱ, ᱟᱢ ᱫᱚ ᱚᱠᱟ ᱯᱟᱹᱨᱤᱥ ᱨᱤᱱᱤᱡ ᱠᱟᱱᱟᱢ, ᱵᱟᱠᱷᱟᱱ ᱚᱱᱟ ᱯᱟᱹᱨᱤᱥ ᱨᱮᱭᱟᱜ ᱜᱟᱲ ᱮᱠᱵᱟᱨᱮ ᱡᱷᱟᱠ ᱡᱷᱟᱠ ᱚᱞᱪᱤᱠᱤ ᱛᱮ ᱚᱞ ᱠᱟᱜ ᱢᱮ᱾ ᱮᱸᱰᱮᱠᱷᱟᱱ ᱠᱚ ᱧᱮᱞᱟ ᱡᱮ ᱱᱩᱭ ᱫᱚ ᱚᱞᱪᱤᱠᱤ ᱫᱩᱞᱟᱹᱲᱤᱭᱟᱹ ᱠᱟᱱᱟᱭ, ᱵᱟᱝᱠᱷᱟᱱ ᱚᱱᱚᱞᱤᱭᱟᱹ ᱚᱲᱟᱜ ᱠᱟᱱᱟ᱾ ᱟᱢᱟᱜ ᱚᱲᱟᱜ ᱚᱞ ᱠᱟᱜ ᱢᱮᱥᱮ, ᱪᱮᱫ ᱦᱚᱛᱮᱡ ᱛᱮᱢ ᱚᱞ ᱠᱟᱫᱟ, ᱪᱮᱫᱟᱜ ᱮᱢ ᱢᱮᱛᱟᱭᱟ? ᱦᱚᱲ ᱴᱷᱮᱱᱮᱢ ᱥᱳᱭ ᱫᱟ ᱠᱚ᱾ ᱚᱱᱟ ᱢᱤᱫᱴᱟᱝ᱾ ᱟᱵᱟᱨ ᱱᱮᱛᱟᱨ ᱵᱚᱱ ᱧᱮᱞ ᱮᱫᱟ, ᱦᱚᱨ ᱰᱟᱦᱟᱨ ᱠᱚ ᱵᱮᱱᱟᱣ ᱮᱫᱟ ᱯᱨᱚᱛᱤ ᱟᱛᱳ ᱨᱮ, ᱡᱟᱦᱟᱸ ᱚᱱᱟ ᱯᱨᱚᱫᱷᱟᱱ ᱢᱚᱱᱛᱨᱤ ᱥᱚᱲᱚᱠ ᱡᱳᱡᱚᱱᱟ ᱠᱷᱚᱱ ᱦᱩᱭᱩᱜ ᱠᱟᱱᱟ, ᱚᱱᱟ ᱰᱟᱦᱟᱨ ᱠᱚᱨᱮ ᱵᱚᱱ ᱧᱮᱞᱮᱫᱼᱟ ᱡᱮ ᱢᱤᱫᱴᱟᱝ ᱟᱛᱳ ᱨᱮᱜᱮ ᱮᱠᱵᱟᱨ ᱟᱛᱳ ᱴᱷᱮᱱ ᱩᱢᱩᱠ ᱜᱨᱟᱢ, ᱦᱮᱸ ᱥᱮ, ᱫᱷᱚᱵᱩᱱᱤ ᱜᱨᱟᱢ, ᱢᱟᱫᱚᱥᱥᱳᱞ ᱜᱨᱟᱢ, ᱫᱷᱚᱨᱚᱢᱯᱩᱨ ᱜᱨᱟᱢ, ᱚᱱᱠᱟ ᱵᱟᱠᱚ ᱚᱞ ᱠᱟᱣᱫᱟ? ᱡᱟᱦᱟᱸ ᱟᱛᱳ ᱠᱚᱨᱮ ᱵᱟᱹᱱᱩᱜ ᱠᱷᱟᱱ ᱚᱞ ᱪᱤᱠᱤ ᱛᱮ ᱢᱟ ᱟᱢ ᱢᱤᱫᱴᱟᱝ ᱚᱱᱟ ᱯᱳᱥᱴᱟᱨ ᱚᱞ ᱠᱟᱛᱮ ᱟᱢ ᱠᱩᱞᱦᱤ ᱱᱚᱣᱟ ᱢᱩᱪᱟᱹᱫ ᱨᱮ ᱟᱨ ᱠᱩᱞᱦᱤ ᱦᱟᱱᱟ ᱢᱩᱪᱟᱹᱫ ᱨᱮ ᱵᱤᱫ ᱠᱟᱜ ᱢᱮ ᱦᱚᱨ ᱫᱷᱟᱨᱮ ᱨᱮ, ᱚᱞ ᱪᱤᱠᱤ ᱛᱮ ᱚᱞ ᱢᱮ᱾ ᱧᱮᱞ ᱦᱚᱪᱚᱣᱟᱱ ᱠᱚ, ᱚᱞ ᱪᱤᱠᱤ ᱠᱚ ᱯᱟᱲᱦᱟᱣ ᱦᱚᱪᱚᱣᱟᱱ᱾ ᱱᱚᱣᱟ ᱵᱚᱱ ᱠᱚᱨᱟᱣ ᱫᱟᱲᱮᱭᱟᱜᱼᱟ ᱥᱮ ᱵᱟᱝ? ᱚᱵᱚᱥᱥᱳᱭ ᱵᱚᱱ ᱠᱚᱨᱟᱣ ᱫᱟᱲᱮᱭᱟᱜᱼᱟ᱾ ᱟᱫᱚ ᱱᱚᱜᱼᱚᱭ ᱡᱮ ᱱᱚᱝᱠᱟ ᱠᱟᱛᱮ ᱡᱩᱫᱤ ᱟᱵᱚᱣᱟᱜ ᱦᱚᱸᱵᱚᱱ ᱩᱫᱩᱜᱟ ᱟᱨ ᱵᱚ ᱜᱚᱲᱚᱜᱼᱟ, ᱯᱳᱭᱞᱳ ᱟᱢ ᱩᱫᱩᱜ ᱢᱮ᱾ ᱚᱠᱚᱭᱮ ᱚᱞ ᱦᱚᱪᱚ ᱠᱟᱫᱟ ᱡᱷᱚᱛᱚ ᱠᱚ ᱞᱟᱹᱭ ᱦᱚᱪᱚᱣᱟᱱ, ᱩᱱᱤ ᱜᱚᱢᱠᱮ ᱚᱞ ᱦᱚᱪᱚ ᱠᱟᱫᱟ, ᱪᱤᱞᱤ ᱠᱟᱱᱟᱭ ᱟᱞᱚᱢ ᱞᱟᱹᱭᱚᱜᱼᱟ᱾ ᱤᱧ ᱚᱞ ᱦᱚᱪᱚ ᱠᱟᱹᱫᱟᱹᱧ, ᱢᱚᱱᱮ ᱠᱤᱫᱟᱹᱧ ᱡᱷᱚᱛᱚ ᱜᱮᱠᱚ ᱚᱞ ᱦᱚᱪᱚ ᱟᱠᱟᱫ ᱛᱟᱠᱚᱣᱟ, ᱟᱛᱳ ᱚᱱᱠᱟ ᱠᱚ ᱚᱞ ᱮᱫᱟ᱾ ᱟᱵᱚ ᱟᱛᱳ ᱨᱮᱭᱟᱜ ᱦᱚᱸᱧ ᱚᱞ ᱦᱚᱪᱚ ᱠᱮᱫᱟ, ᱦᱟᱱᱟ ᱢᱩᱪᱟᱹᱫ ᱱᱚᱣᱟ ᱢᱩᱪᱟᱹᱫ᱾ ᱡᱩᱫᱤ ᱟᱢᱟᱜ ᱟᱛᱳ ᱨᱮ ᱵᱟᱥ ᱛᱤᱸᱜᱩᱱ ᱜᱮᱭᱟ, ᱚᱱᱠᱟᱛᱮ ᱵᱟᱥ ᱥᱮᱱᱚᱜᱼᱟ, ᱚᱱᱟ ᱵᱟᱥ ᱡᱟᱦᱟᱸ ᱴᱷᱮᱱ ᱠᱚ ᱛᱤᱸᱜᱩᱭᱟ ᱟᱛᱳ ᱨᱮ, ᱚᱸᱰᱮ ᱢᱤᱫᱴᱟᱝ ᱵᱤᱫ ᱟᱜ ᱢᱮ, ᱱᱚᱸᱰᱮ ᱫᱚ ᱵᱟᱥ ᱛᱤᱸᱜᱩᱱᱟ, ᱚᱞᱪᱤᱠᱤ ᱛᱮ ᱚᱞ ᱠᱟᱛᱮ᱾ ᱟᱨ ᱵᱟᱥ ᱠᱚᱢ ᱞᱟᱹᱭᱟᱫ ᱠᱚᱣᱟ, ᱩᱱᱠᱩ ᱫᱚᱠᱚ ᱛᱤᱸᱜᱩᱭ ᱜᱮᱭᱟ, ᱯᱮᱥᱮᱧᱡᱟᱨ ᱞᱟᱹᱜᱤᱫ ᱮ ᱛᱤᱸᱜᱩᱭ ᱜᱮᱭᱟ, ᱟᱢᱮᱢ ᱞᱟᱹᱭ ᱟᱨ ᱵᱟᱢ ᱞᱟᱹᱭ, ᱚᱞ ᱟᱨ ᱵᱟᱢ ᱚᱞ᱾ ᱚᱸᱰᱮ ᱚᱞᱪᱤᱠᱤ ᱛᱮ ᱚᱞ ᱠᱟᱛᱮ, ᱱᱚᱜᱼᱚ ᱱᱚᱣᱟ ᱦᱩᱭᱩᱜ ᱠᱟᱱᱟ ᱚᱱᱚᱞᱤᱭᱟᱹ ᱠᱟᱹᱢᱤ ᱦᱚᱸ᱾ ᱢᱤᱫᱴᱟᱝ ᱩᱱ ᱢᱟᱨᱟᱝ ᱵᱳᱭ 16,000 ᱴᱟᱠᱟ, 20,000 ᱴᱟᱠᱟ ᱛᱮᱢ ᱪᱷᱟᱯᱟ ᱫᱟᱲᱮᱭᱟᱜᱼᱟ, ᱟᱨ 500 ᱴᱟᱠᱟ ᱮᱢ ᱠᱟᱛᱮ ᱢᱤᱫᱴᱟᱝ ᱯᱳᱥᱴᱟᱨ ᱚᱞ ᱠᱟᱛᱮ ᱚᱸᱰᱮ ᱵᱟᱢ ᱵᱤᱫ ᱫᱟᱲᱮᱭᱟᱜᱼᱟ, ᱱᱚᱣᱟ ᱫᱚ ᱡᱟᱹᱱᱤᱡ ᱫᱚᱢᱮ ᱦᱟᱢᱟᱞ ᱠᱟᱹᱢᱤ ᱫᱚ ᱵᱟᱝ ᱠᱟᱱᱟ᱾ ᱧᱮᱞ ᱟᱠᱚ, ᱧᱮᱞ ᱠᱟᱛᱮ ᱠᱩᱠᱞᱤ ᱠᱚ ᱫᱚᱦᱚᱭᱟ, ᱪᱮᱫ ᱟᱹᱛᱩᱭᱟ? ᱵᱟᱹᱧ ᱵᱟᱲᱟᱭᱟ᱾ ᱳ, ᱚᱞᱪᱤᱠᱤ ᱛᱮ ᱚᱞ ᱢᱮᱱᱟᱜᱼᱟ, ᱚᱞᱪᱤᱠᱤ ᱫᱚ ᱪᱮᱫ ᱠᱟᱱᱟ ᱭᱟ? ᱜᱩᱨᱩ ᱜᱚᱢᱠᱮᱭᱟᱜ ᱠᱟᱱᱟ᱾ ᱜᱩᱨᱩ ᱜᱚᱢᱠᱮ ᱩᱰᱩᱠ ᱞᱮᱫᱼᱟ, ᱱᱚᱣᱟ ᱛᱮ ᱱᱤᱛᱚᱜ ᱫᱚ ᱚᱞᱚᱜ ᱯᱟᱲᱦᱟᱣ ᱥᱮᱱᱚᱜ ᱠᱟᱱᱟ᱾ ᱟᱹᱰᱤ ᱟᱹᱰᱤ ᱠᱟᱛᱷᱟ ᱨᱟᱠᱟᱵᱼᱟ, ᱧᱮᱞ ᱠᱟᱛᱮ ᱦᱚᱸ ᱦᱚᱲ ᱥᱮᱬᱟ ᱞᱮᱠᱷᱟᱱ ᱟᱭᱢᱟ ᱠᱟᱛᱷᱟᱢ ᱩᱭᱦᱟᱹᱨᱟ᱾ ᱱᱚᱜᱼᱚ ᱱᱚᱣᱟ ᱡᱟᱥᱴ ᱞᱟᱹᱭ ᱥᱟᱱᱟᱧ ᱠᱟᱱᱟ᱾ ᱢᱩᱪᱟᱹᱫ ᱨᱮᱫᱚᱧ ᱞᱟᱹᱭᱟ ᱱᱚᱣᱟ, ᱡᱮ ᱱᱚᱣᱟ ᱠᱚᱵᱚᱱ ᱡᱩᱫᱤ ᱵᱚᱱ ᱠᱚᱨᱟᱣᱟ, ᱮᱸᱰᱮᱠᱷᱟᱱ ᱫᱚ ᱦᱚᱲ ᱴᱷᱮᱱ ᱵᱚᱱ ᱩᱫᱩᱜ ᱦᱚᱪᱚ ᱫᱟᱲᱮᱭᱟᱜᱼᱟ, ᱡᱟᱦᱟᱸ ᱫᱚ ᱱᱚᱰᱮ ᱢᱤᱫᱴᱟᱝ ᱜᱚᱢᱠᱮ ᱟᱨᱚᱭ ᱞᱟᱹᱭ ᱠᱟᱜ ᱡᱮ ICDS ᱨᱮ ᱵᱟᱹᱱᱩᱜ ᱛᱟᱵᱚᱱᱟ ᱚᱞᱚᱜ ᱯᱟᱲᱦᱟᱣ᱾ ᱡᱩᱫᱤᱭᱳ ᱥᱟᱱᱛᱟᱲᱤ ᱢᱤᱰᱤᱭᱟᱢ ᱵᱚᱱ ᱠᱚᱨᱟᱣ ᱮᱫᱟ, ICDS ᱨᱮᱫᱚ ᱵᱟᱝ᱾ ᱪᱮᱫ ᱪᱤᱠᱟᱹᱜ ᱠᱟᱱᱟ? ᱢᱟᱱᱮ ᱢᱤᱰᱤᱭᱟᱢ ᱜᱮᱯᱚᱜ ᱠᱟᱱᱟ᱾ ᱚᱞᱪᱤᱠᱤ ICDS ᱨᱮ ᱡᱟᱦᱟᱸ ᱠᱚ ᱜᱤᱫᱽᱨᱟᱹ ᱠᱚ ᱥᱮᱬᱟ ᱟᱠᱚ ᱠᱟᱱᱟ, ᱡᱟᱦᱟᱸ ᱞᱮᱠᱟᱱ ᱠᱮᱨᱤᱠᱮᱪᱟᱨ ᱠᱚ ᱥᱮᱬᱟ ᱟᱠᱚ ᱠᱟᱱᱟ, ᱦᱤᱥᱟᱹᱵ ᱡᱟᱦᱟᱸ ᱠᱚ ᱥᱮᱬᱟ ᱟᱠᱚ ᱠᱟᱱᱟ, ᱡᱚᱛᱚ ᱜᱮ ᱵᱟᱝᱞᱟ ᱛᱮ᱾ ᱟᱫᱚ ᱱᱩᱭ ᱵᱟᱝᱞᱟ ᱛᱮ ᱥᱮᱬᱟ ᱠᱮᱫᱟᱭ, ᱮᱵᱟᱨ ᱟᱛᱳ ᱨᱮ ᱡᱩᱫᱤ ᱥᱟᱱᱛᱟᱲᱤ ᱢᱤᱰᱤᱭᱟᱢ ᱯᱨᱟᱭᱢᱟᱨᱤ ᱥᱠᱩᱞ ᱨᱮ ᱵᱟᱝᱞᱟ ᱪᱮᱫ ᱠᱟᱛᱮ 6 ᱥᱮᱨᱢᱟ ᱨᱮ ᱥᱟᱱᱛᱟᱲᱤ ᱯᱨᱟᱭᱢᱟᱨᱤ ᱨᱮ ᱵᱚᱞᱚᱭᱮᱱᱟᱭ, ᱛᱟᱦᱞᱮ ᱵᱟᱝᱞᱟ ᱠᱷᱚᱱ ᱚᱠᱟᱭ ᱪᱟᱞᱟᱜ ᱠᱟᱱᱟ? ᱟᱨᱦᱚᱸ ᱥᱟᱱᱛᱟᱲᱤ᱾ ᱛᱟᱨᱯᱚᱨᱮ ᱛᱟᱨᱮ ᱪᱟᱞᱟᱜ ᱠᱟᱱᱟ, ᱛᱟᱦᱞᱮ ᱩᱱᱤ ᱮᱠᱵᱟᱨᱮ ᱠᱚᱪᱤ ᱵᱚᱭᱮᱥ ᱨᱮᱜᱮ, ᱠᱚᱪᱤ ᱵᱚᱭᱮᱥ ᱨᱮᱜᱮ ᱩᱱᱤ ᱫᱚ ᱵᱟᱭᱞᱮᱝᱜᱩᱭᱮᱡᱽ ᱮᱱᱟᱭ᱾ ᱵᱟᱭᱞᱮᱝᱜᱩᱭᱮᱡᱽ, ᱚᱸᱰᱮ ᱫᱚ ᱢᱟ ᱠᱟᱛᱷᱟ ᱢᱮᱱᱟᱜᱼᱟ, ᱵᱟᱭᱞᱮᱝᱜᱩᱭᱮᱡᱽ ᱜᱮ, ᱮᱴᱟᱜ ᱵᱷᱟᱥᱟ ᱫᱚ ᱵᱟᱝ, ᱟᱭᱟᱜ ᱡᱟᱱᱟᱢ ᱯᱟᱹᱨᱥᱤ ᱟᱨ ᱤᱝᱨᱮᱡᱤ᱾ ᱠᱤᱱᱛᱩ ICDS ᱫᱚ ᱤᱝᱨᱮᱡᱤ ᱠᱟᱛᱷᱟ ᱦᱚᱸ ᱵᱟᱹᱱᱩᱜᱼᱟ, ᱠᱷᱟᱹᱞᱤ ᱢᱤᱫᱴᱟᱝ ᱞᱮᱝᱜᱩᱭᱮᱡᱽ ᱜᱮ ᱛᱟᱦᱮᱱᱟ᱾ ᱯᱨᱟᱭᱢᱟᱨᱤ ᱨᱮ ᱵᱟᱭᱞᱮᱝᱜᱩᱭᱮᱡᱽ ᱦᱩᱭᱩᱜᱼᱟ, ᱢᱤᱫᱴᱟᱝ ᱫᱚ ᱟᱭᱟᱜ ᱢᱟᱛᱨᱤ ᱵᱷᱟᱥᱟ ᱟᱨ ᱢᱤᱫᱴᱟᱝ ᱫᱚ ᱤᱝᱞᱤᱥ᱾ ᱱᱮᱜᱼᱮ ᱱᱤᱭᱟᱹ ᱛᱟᱦᱮᱱᱟ ᱠᱞᱟᱥ 5 ᱫᱷᱟᱹᱵᱤᱡ᱾ 6 ᱨᱮ ᱦᱩᱭᱩᱜᱼᱟ ᱴᱨᱟᱭ ᱞᱮᱝᱜᱩᱭᱮᱡᱽ, ᱢᱤᱫᱴᱟᱝ ᱫᱚ ᱢᱟᱛᱨᱤ ᱵᱷᱟᱥᱟ, ᱢᱤᱫᱴᱟᱝ ᱫᱚ ᱥᱮᱠᱮᱱᱰ ᱞᱮᱝᱜᱩᱭᱮᱡᱽ ᱤᱝᱞᱤᱥ, ᱢᱤᱫᱴᱟᱝ ᱛᱷᱟᱨᱰ ᱞᱮᱝᱜᱩᱭᱮᱡᱽ ᱞᱤᱝᱠ ᱞᱮᱝᱜᱩᱭᱮᱡᱽ᱾ ᱡᱟᱦᱟᱸ ᱨᱟᱡᱽᱡᱚ ᱨᱮ ᱛᱟᱦᱮᱱᱟ ᱚᱱᱟ ᱨᱟᱡᱽᱡᱚ ᱨᱮᱭᱟᱜ ᱞᱮᱝᱜᱩᱭᱮᱡᱽ ᱟᱨ ᱚᱱᱟ ᱨᱮᱭᱟᱜ ᱪᱤᱠᱤ᱾ ᱚᱱᱟ ᱟᱵᱟᱨ 8 ᱫᱷᱟᱹᱵᱤᱡ᱾ ᱡᱚᱠᱷᱚᱱ 9, 10 ᱮ ᱯᱟᱲᱦᱟᱜᱼᱟ, ᱩᱱ ᱫᱚ ᱟᱵᱟᱨ ᱥᱮᱭ ᱵᱟᱭᱞᱮᱝᱜᱩᱭᱮᱡᱽ, optional third language, optional third language ᱦᱟᱛᱟᱣ ᱦᱚᱸᱭ ᱦᱟᱛᱟᱣ ᱫᱟᱲᱮᱭᱟᱜᱼᱟ, ᱵᱟᱝ ᱦᱚᱸᱭ ᱦᱟᱛᱟᱣ ᱫᱟᱲᱮᱭᱟᱜᱼᱟ᱾ ᱱᱚᱜᱼᱚᱭ ᱛᱟᱵᱚᱱ ᱟᱵᱚᱣᱟᱜ ᱥᱤᱥᱴᱮᱢ᱾ ᱱᱚᱣᱟ ᱠᱚ ᱠᱚᱨᱮ ᱡᱩᱫᱤ ᱵᱚ ᱜᱚᱲᱚ ᱫᱟᱲᱮᱭᱟᱜᱼᱟ, ᱢᱩᱪᱟᱹᱫ ᱨᱮ ᱟᱫᱚ ᱦᱟᱱᱟ ᱠᱟᱛᱷᱟ ᱨᱮ ᱡᱮ ᱚᱞᱪᱤᱠᱤ ᱢᱤᱥᱚᱱ ᱠᱚᱱᱴᱤᱱᱤᱭᱩᱜᱼᱟ, 25 ᱨᱮᱜᱮ ᱪᱟᱵᱟ ᱞᱮᱠᱷᱟᱱ ᱵᱟᱝ ᱦᱩᱭᱩᱜᱼᱟ᱾ ᱡᱩᱫᱤ ᱠᱚᱱᱴᱤᱱᱤᱭᱩᱜᱼᱟ, ᱚᱱᱟ ᱫᱚ ᱥᱮᱪᱮᱫ ᱛᱟᱞᱟ ᱛᱮᱜᱮ ᱵᱚᱱ ᱠᱚᱱᱴᱤᱱᱤᱭᱩ ᱫᱟᱲᱮᱭᱟᱜᱼᱟ, ᱟᱫᱚ ᱮᱴᱟᱜ ᱢᱟᱫᱽᱫᱷᱚᱢ ᱵᱟᱝ᱾ ᱛᱤᱱ ᱫᱤᱱ ᱟᱛᱳ ᱨᱮ ᱥᱠᱩᱞᱮᱢ ᱠᱷᱩᱞᱟᱹᱣ ᱠᱟᱜᱼᱟ, ᱛᱤᱱ ᱫᱤᱱᱮᱢ ᱜᱚᱲᱚᱜᱼᱟ, ᱛᱤᱱ ᱫᱤᱱ ᱦᱟᱹᱴᱤᱧ ᱠᱟᱛᱮ ᱵᱚᱱ ᱯᱟᱲᱦᱟᱣ ᱠᱚᱣᱟ, ᱛᱤᱱ ᱫᱤᱱ ᱵᱳᱭ ᱠᱷᱟᱛᱟᱢ ᱮᱢᱟ ᱠᱚᱣᱟ, ᱛᱟᱦᱞᱮ ᱛᱚ 25 ᱪᱟᱵᱟᱭᱮᱱᱟ, ᱟᱫᱚ ᱫᱩᱲᱩᱵ ᱮᱱᱟ᱾ ᱵᱟᱝ, ᱱᱩᱠᱩ ᱫᱚ ᱡᱟᱛᱮ ᱢᱤᱫᱴᱟᱝ ᱥᱴᱨᱤᱢ ᱨᱮᱠᱚ ᱵᱚᱞᱚᱱ ᱢᱟ᱾ ᱢᱟᱱᱮ ᱠᱟᱹᱴᱤᱡ ᱜᱤᱫᱽᱨᱟᱹ ᱠᱷᱟᱱ ᱯᱨᱟᱭᱢᱟᱨᱤ ᱥᱠᱩᱞ ᱨᱮᱠᱚ ᱵᱚᱞᱚ ᱦᱚᱪᱚᱣᱟᱱ, ᱟᱨ ᱥᱮᱬᱟ ᱠᱚ ᱠᱷᱟᱱ ᱥᱮᱬᱟ ᱤᱛᱩᱱ ᱟᱥᱲᱟ, ᱵᱟᱠᱷᱟᱱ ᱣᱟᱨᱠᱥᱚᱯ, ᱣᱟᱨᱠᱥᱚᱯ ᱨᱮ ᱥᱟᱢᱵᱟᱣ ᱜᱚᱫ ᱠᱟᱭ ᱢᱮ᱾ ᱯᱨᱚᱛᱤ ᱨᱳᱵᱵᱟᱨ ᱢᱤᱫᱴᱟᱝ ᱠᱟᱛᱮ ᱣᱟᱨᱠᱥᱚᱯ ᱦᱩᱭ ᱦᱚᱪᱚᱣᱟᱱ ᱵᱤᱵᱷᱤᱱᱱᱚ ᱪᱮᱛᱟᱱ ᱨᱮ, ᱵᱤᱵᱷᱤᱱᱱᱚ ᱪᱮᱛᱟᱱ ᱢᱟᱱᱮ ᱮᱭ ᱫᱷᱚᱨᱚᱢ ᱪᱮᱛᱟᱱ ᱨᱮ ᱦᱩᱭ ᱦᱚᱪᱚᱣᱟᱱ, ᱞᱟᱠᱪᱟᱨ ᱪᱮᱛᱟᱱ ᱨᱮ ᱦᱩᱭ ᱦᱚᱪᱚᱣᱟᱱ ᱯᱨᱚᱛᱤᱴᱤ ᱨᱳᱵᱵᱟᱨ᱾ ᱡᱩᱫᱤ ᱠᱷᱨᱤᱥᱴᱟᱱ ᱠᱚ ᱯᱨᱚᱛᱤᱴᱤ ᱨᱳᱵᱵᱟᱨ ᱪᱟᱸᱫᱳ ᱵᱚᱸᱜᱟ ᱠᱚ ᱦᱚᱦᱚ ᱫᱟᱲᱮᱭᱟᱭᱟ, ᱟᱵᱚ ᱠᱤ ᱫᱷᱚᱨᱚᱢ ᱛᱟᱞᱟᱛᱮ ᱟᱵᱚᱨᱮᱱ ᱵᱚᱸᱜᱟ ᱵᱩᱨᱩ ᱵᱟᱵᱚ ᱦᱚᱦᱚ ᱫᱟᱲᱮᱭᱟᱠᱚᱣᱟ? ᱡᱩᱫᱤ ᱮᱴᱟᱜ ᱡᱟᱹᱛ ᱨᱮᱱ ᱛᱩᱲᱩᱠ ᱡᱩᱫᱤ ᱯᱮ ᱫᱷᱟᱣ ᱪᱟᱸᱫᱳ ᱵᱚᱸᱜᱟ ᱠᱚ ᱦᱚᱦᱚᱣᱟᱭᱟ ᱥᱮᱛᱟᱜ ᱠᱷᱚᱱ ᱟᱹᱭᱩᱵ ᱢᱩᱫᱽᱨᱮ, ᱠᱷᱨᱤᱥᱴᱟᱱ ᱠᱚ ᱥᱚᱯᱛᱟᱦᱚ ᱨᱮ ᱢᱤᱫ ᱫᱤᱱ ᱠᱚ ᱦᱚᱦᱚᱣᱟᱭᱟ, ᱵᱟᱝᱜᱟᱞᱤ ᱠᱚ ᱠᱩᱲᱤ ᱦᱚᱯᱚᱱ ᱠᱚ ᱫᱤᱱ ᱠᱚ ᱦᱚᱦᱚᱣᱟᱭᱟ, ᱥᱮᱛᱟᱜ ᱨᱮ ᱵᱟᱦᱟ ᱠᱚ ᱥᱤᱫᱟ ᱟᱨ ᱠᱚ ᱵᱚᱸᱜᱟᱭᱟ, ᱛᱟᱨᱯᱚᱨᱮ ᱡᱟᱦᱟᱱᱟᱜ ᱠᱚ ᱠᱟᱹᱢᱤᱭᱟ᱾ ᱟᱵᱚ ᱫᱚ ᱵᱟᱵᱚᱱ ᱦᱚᱦᱚᱣᱟᱭ ᱠᱟᱱᱟ, ᱵᱟᱵᱚᱱ ᱧᱩᱢᱮᱫ ᱠᱚᱣᱟ, ᱵᱚᱸᱜᱟ ᱦᱚᱸᱵᱚᱱ ᱦᱤᱲᱤᱧᱮᱫ ᱠᱚᱣᱟ, ᱵᱚᱸᱜᱟ ᱦᱚᱸᱵᱚᱱ ᱦᱤᱲᱤᱧᱮᱫ ᱠᱚᱣᱟ᱾ ᱛᱤᱥ ᱵᱚᱱ ᱧᱩᱢᱮᱫ ᱠᱚᱣᱟ? ᱡᱮ ᱦᱤᱞᱳᱜ ᱡᱟᱦᱮᱨ ᱨᱮᱵᱚ ᱵᱚᱸᱜᱟᱜ ᱠᱟᱱᱟ, ᱮᱱ ᱦᱤᱞᱳᱜ ᱡᱷᱚᱛᱚ ᱠᱚᱵᱚᱱ ᱪᱟᱞᱟᱜ ᱠᱟᱱᱛᱮ ᱫᱚᱢᱮ ᱵᱚᱱ ᱜᱚᱸᱰ ᱦᱚᱴᱚᱣᱟᱭ ᱠᱟᱱᱟ ᱵᱚᱪᱷᱚᱨ ᱨᱮ ᱢᱤᱫ ᱫᱷᱟᱣ᱾ ᱛᱚ ᱩᱱᱤ ᱟᱢᱮ ᱫᱤᱥᱟᱹ ᱢᱮᱭᱟ? ᱵᱚᱪᱷᱚᱨ ᱨᱮ ᱢᱤᱫ ᱫᱷᱟᱣ ᱮᱢ ᱦᱚᱦᱚᱣᱟᱭᱟ, ᱫᱤᱱ ᱡᱩᱫᱤ ᱡᱟᱦᱟᱸᱭᱮᱢ ᱦᱚᱦᱚᱣᱟᱭᱟ ᱩᱱᱤ ᱫᱤᱥᱟᱹ ᱢᱮᱭᱟᱭ? ᱥᱮ ᱢᱤᱫ ᱥᱮᱨᱢᱟ ᱨᱮ 365 ᱫᱤᱱ ᱨᱮ ᱢᱤᱫ ᱫᱤᱱᱮᱢ ᱦᱚᱦᱚᱣᱟᱭᱟ ᱩᱱᱤ ᱫᱤᱥᱟᱹ ᱢᱮᱭᱟ? ᱟᱵᱚᱣᱟᱜ ᱥᱟᱭᱠᱳᱞᱚᱡᱤ ᱤᱯᱷᱮᱠᱴ ᱜᱮ ᱟᱞᱟᱫᱟ ᱛᱟᱵᱚᱱᱟ, ᱥᱟᱭᱠᱳᱞᱚᱡᱤᱠᱟᱞ ᱵᱮᱯᱟᱨ ᱥᱮᱵᱟᱨ ᱜᱮ ᱟᱞᱟᱫᱟ ᱛᱟᱵᱚᱱᱟ᱾ ᱡᱟᱭᱦᱳᱠ, ᱢᱩᱪᱟᱹᱫ ᱨᱮ ᱟᱨ ᱢᱤᱫᱴᱮᱱ ᱠᱟᱛᱷᱟᱧ ᱢᱮᱱᱟ, ᱨᱚᱲ ᱡᱩᱫᱤ ᱟᱢᱟᱜ ᱛᱟᱦᱮᱱᱟ, ᱚᱞ ᱛᱚᱵᱮᱭᱮᱱᱟ ᱚᱞᱮᱢ ᱯᱟᱸᱡᱟᱭᱟ᱾ ᱚᱱᱠᱟᱭ ᱜᱮᱭᱟ, ᱨᱚᱲ ᱢᱮᱱᱟᱜ ᱛᱟᱵᱚᱱ ᱛᱮ ᱚᱞ ᱵᱚ ᱯᱟᱸᱡᱟᱭᱮᱫᱟ᱾ ᱪᱮᱫ ᱵᱚ ᱯᱟᱸᱡᱟᱭᱮᱫᱟ? ᱪᱤᱠᱤ᱾ ᱚᱞ ᱪᱮᱫ ᱵᱚ ᱯᱟᱸᱡᱟᱭᱮᱫᱟ? ᱪᱤᱠᱤ᱾ ᱚᱱᱟᱜᱮ ᱚᱞ ᱪᱤᱠᱤ᱾ ᱯᱨᱚᱯᱷᱮᱥᱚᱨ ᱥᱨᱤᱯᱚᱛᱤ ᱴᱩᱰᱩ ᱜᱚᱢᱠᱮ ᱞᱟᱹᱭᱟ, ᱚᱞ ᱪᱤᱠᱤ ᱵᱟᱵᱚ ᱞᱟᱹᱭᱟ, ᱥᱟᱱᱛᱟᱲ ᱪᱤᱠᱤ᱾ ᱵᱮᱥ, ᱛᱟᱨ ᱢᱟᱱᱮ ᱟᱵᱚ ᱫᱚ ᱪᱤᱠᱤ ᱵᱚ ᱯᱟᱸᱡᱟᱭᱮᱫᱟ᱾ ᱪᱮᱫ ᱨᱮᱭᱟᱜ ᱪᱤᱠᱤ ᱵᱚ ᱯᱟᱸᱡᱟᱭᱮᱫᱟ? ᱨᱚᱲ ᱨᱮᱭᱟᱜ᱾ ᱨᱚᱲ ᱨᱮᱭᱟᱜ ᱪᱤᱠᱤ, ᱢᱤᱫᱴᱟᱝ ᱪᱤᱠᱤ ᱛᱮᱵᱚ ᱚᱞᱟ, ᱥᱟᱱᱛᱟᱲ ᱪᱤᱠᱤ ᱛᱮ᱾ ᱢᱚᱡᱽ ᱠᱟᱛᱷᱟ ᱠᱟᱱ ᱜᱮᱭᱟ᱾ ᱟᱫᱚ ᱡᱩᱫᱤ ᱪᱮᱫ ᱞᱮᱠᱟ ᱵᱚ ᱚᱞᱟ? ᱤᱧ ᱫᱚ ᱚᱲᱟᱜ ᱨᱤᱧ ᱞᱟᱹᱭᱟ, ᱤᱧ ᱨᱮᱱ ᱜᱤᱫᱟᱹᱨ ᱯᱤᱫᱟᱹᱨ ᱠᱚ, "এসো, খাবে এসো, যাবে না, রোদে বেরোবে না", ᱦᱮᱸᱥᱮ? ᱛᱟᱦᱚᱞᱮ ᱵᱟᱝᱞᱟ ᱛᱤᱧ ᱥᱮᱬᱟ ᱟᱭ ᱠᱟᱱᱟ, ᱟᱯᱚᱛᱛᱤ ᱫᱚ ᱪᱮᱫ ᱦᱚᱸ ᱵᱟᱝ, ᱚᱠᱚᱭ ᱦᱚᱸ ᱵᱟᱠᱚ ᱢᱟᱱᱟᱧ ᱠᱟᱱᱟ᱾ ᱢᱮᱱᱠᱷᱟᱱ ᱩᱱᱤ ᱫᱚ ᱵᱟᱝᱞᱟ ᱵᱷᱟᱥᱟ ᱜᱚᱫ ᱠᱟᱫᱮᱭᱟ᱾ ᱚᱱᱟ ᱵᱟᱝᱞᱟ ᱵᱷᱟᱥᱟ ᱟᱫᱚ ᱪᱮᱫ ᱛᱮ ᱚᱞᱟᱭ? ᱚᱞ ᱪᱤᱠᱤ ᱛᱮ? ᱵᱟᱝᱞᱟ ᱛᱮ ᱡᱟᱛᱮ ᱚᱞᱟᱭ᱾ ᱛᱟᱦᱞᱮ ᱩᱱᱤ ᱫᱚ ᱵᱟᱝᱞᱟ ᱛᱮ ᱯᱟᱲᱦᱟᱜ ᱞᱟᱹᱜᱤᱫ, ᱢᱤᱰᱤᱭᱟᱢ ᱛᱮ ᱯᱟᱲᱦᱟᱜ ᱞᱟᱹᱜᱤᱫ ᱵᱟᱝᱞᱟ ᱢᱤᱰᱤᱭᱟᱢ ᱛᱮᱢ ᱞᱟᱦᱟ ᱜᱚᱫ ᱠᱟᱭ ᱠᱟᱱᱟ᱾ ᱞᱟᱦᱟᱜ ᱠᱟᱱᱟᱭ ᱥᱮ ᱵᱟᱝ? ᱩᱱᱤ ᱡᱩᱫᱤ ᱟᱢᱟᱜ ᱨᱚᱲ ᱛᱮᱢ ᱪᱮᱫ ᱟᱭᱟ, ᱛᱚᱵᱮ ᱛᱚ ᱩᱱᱤ ᱥᱟᱱᱛᱟᱲᱤ ᱛᱮ ᱢᱤᱰᱤᱭᱟᱢ ᱛᱮ ᱪᱟᱞᱟᱜ ᱟᱭ, ᱯᱟᱲᱦᱟᱜ ᱨᱮ ᱥᱩᱵᱤᱫᱷᱟᱭ ᱵᱩᱡᱷᱟᱹᱣᱟ, ᱛᱚᱵᱮ ᱛᱚ ᱥᱩᱵᱤᱫᱷᱟᱭ ᱵᱩᱡᱷᱟᱹᱣᱟ᱾ ᱟᱵᱟᱨ ᱥᱟᱱᱛᱟᱲᱤ ᱪᱮᱫ ᱞᱮᱠᱟ ᱨᱚᱲ ᱛᱮᱦᱚᱸ ᱵᱚ ᱪᱮᱫ ᱞᱮᱠᱟ ᱵᱚ ᱟᱫ ᱮᱫ ᱠᱚᱣᱟ᱾ ᱥᱟᱹᱜᱟᱹᱭ ᱜᱚ ᱟᱨ ᱭᱩ ᱫᱚᱵᱚ ᱢᱟ ᱠᱮᱫᱮᱭᱟ᱾ ᱚᱞᱨᱮᱰᱤ ᱢᱟ ᱟᱠᱟᱫ ᱠᱚᱣᱟ ᱵᱚ᱾ ᱮᱜᱳ, ᱮᱭᱩ, ᱱᱚᱣᱟ ᱫᱚᱵᱚ ᱦᱤᱲᱤᱧ ᱦᱚᱪᱚ ᱠᱮᱫ ᱠᱚᱣᱟ᱾ ᱟᱫᱚ ᱩᱱᱤ ᱡᱩᱫᱤ ᱢᱟ ᱫᱚ ᱪᱮᱫ ᱛᱮ ᱚᱞᱟᱭ? ᱛᱟᱦᱚᱞᱮ ᱵᱟᱝᱞᱟ ᱛᱮᱜᱮ ᱚᱞᱟᱭ᱾ ᱛᱚ ᱵᱟᱝᱞᱟ ᱵᱟᱠᱷᱟᱱ ᱪᱤᱠᱟᱹᱭᱟᱭ? ᱩᱱᱤ ᱫᱚ ᱵᱟᱝᱞᱟ ᱯᱟᱹᱨᱥᱤ, ᱵᱟᱝᱞᱟ ᱢᱤᱰᱤᱭᱟᱢ ᱯᱟᱸᱡᱟᱭ, ᱵᱟᱠᱷᱟᱱ ᱪᱮᱫ ᱮ ᱯᱟᱸᱡᱟᱭᱟ ᱩᱱᱤ ᱫᱚ? ᱥᱟᱱᱛᱟᱲᱤ ᱢᱤᱰᱤᱭᱟᱢ ᱯᱟᱸᱡᱟᱭ ᱛᱟᱢᱟ᱾ ᱛᱟᱨᱯᱚᱨᱮ ᱢᱟᱨᱟᱝ ᱵᱟᱵᱟ ᱫᱚᱵᱚ ᱡᱮᱴᱷᱟᱵᱟ ᱠᱮᱫᱮᱭᱟ᱾ ᱵᱟᱵᱟ ᱟᱭᱳ ᱱᱩᱠᱩ ᱫᱚᱵᱚ ᱪᱤᱠᱟᱹᱭᱮᱫ ᱠᱚᱣᱟ? ᱴᱷᱟᱢᱢᱟ ᱠᱮᱫ ᱠᱚᱣᱟ ᱵᱚ, ᱴᱷᱟᱢᱢᱟᱭᱮᱫ ᱠᱚᱣᱟ ᱫᱚᱵᱚ᱾ ᱤᱧ ᱫᱩᱧ ᱞᱟᱹᱭᱟ, ᱟᱫᱚ ᱵᱮᱥᱤ ᱩᱫᱟᱦᱚᱨᱚᱱ ᱵᱟᱹᱧ ᱞᱟᱹᱭᱟ, ᱟᱢᱫᱟ ᱢᱮᱱᱟᱜᱼᱟ ᱚᱱᱠᱟᱱ ᱠᱟᱛᱷᱟ᱾ ᱢᱟᱱᱮ ᱪᱮᱫ ᱤᱧ ᱞᱟᱹᱭᱟ, ᱢᱟᱪᱮᱫ ᱦᱚᱲ ᱠᱚ ᱜᱤᱫᱽᱨᱟᱹ ᱯᱟᱲᱦᱟᱣ ᱥᱚᱢᱚᱭ ᱚᱢᱩᱠ ᱥᱚᱢᱚᱭ ᱟᱹᱰᱤ ᱨᱚᱠᱚᱢᱟᱜ ᱨᱤᱭᱮᱞᱟᱭᱤᱡᱽ ᱦᱩᱭ ᱠᱟᱱᱟ, ᱟᱹᱰᱤ ᱨᱚᱠᱚᱢᱟᱜ ᱠᱟᱛᱷᱟ ᱵᱟᱰᱟᱭ ᱠᱟᱱᱟ, ᱚᱠᱟ ᱴᱷᱮᱱ ᱜᱤᱫᱽᱨᱟᱹ ᱠᱚ ᱴᱷᱟᱠᱮᱫᱚᱜ ᱠᱟᱱᱟ, ᱚᱠᱟ ᱴᱷᱮᱱ ᱵᱚ ᱵᱷᱤᱱᱟᱹᱭᱮᱫ ᱠᱚᱣᱟ᱾ ᱢᱟᱱᱮ ᱦᱩᱰᱤᱧ ᱦᱩᱰᱤᱧ ᱟᱢᱟᱜ ᱥᱤᱠᱷᱱᱟᱹᱛ ᱜᱮ ᱢᱟᱨᱟᱝ ᱩᱛᱟᱹᱨ ᱥᱤᱠᱷᱱᱟᱹᱛ ᱮ ᱧᱟᱢᱟ᱾ ᱦᱩᱰᱤᱧ ᱥᱤᱠᱷᱱᱟᱹᱛ ᱜᱮ ᱯᱚᱨᱮᱛᱮ ᱢᱟᱨᱟᱝᱚᱜᱼᱟ, ᱥᱤᱠᱷᱱᱟᱹᱛ ᱫᱚ ᱯᱟᱥᱱᱟᱜᱼᱟ᱾ ᱦᱮᱸ ᱥᱮ? ᱢᱟᱱᱮ ᱯᱳᱭᱞᱳ ᱫᱚ ᱵᱟᱝᱞᱟ ᱟᱭᱟᱜ ᱢᱟᱛᱨᱤᱵᱷᱟᱥᱟ ᱨᱮ ᱛᱟᱦᱮᱱᱟ, ᱛᱟᱨᱯᱚᱨ ᱟᱡ ᱮ ᱥᱮᱬᱟᱭᱟ, ᱯᱚᱨᱤᱵᱮᱥ ᱮ ᱥᱮᱬᱟᱭᱟ᱾ ᱢᱤᱫᱴᱟᱝ ᱜᱤᱫᱽᱨᱟᱹ ᱯᱳᱭᱞᱳ ᱵᱷᱟᱥᱟᱭ ᱥᱮᱬᱟᱭᱟ, ᱛᱟᱨᱯᱚᱨ ᱯᱚᱨᱤᱵᱮᱥ ᱮ ᱥᱮᱬᱟᱭᱟ, ᱜᱚ ᱵᱟᱵᱟ ᱞᱟᱹᱭ ᱮ ᱥᱮᱬᱟᱭᱟ, ᱯᱚᱨᱤᱵᱮᱥ ᱠᱟᱱᱟ ᱚᱱᱟ ᱫᱚ, ᱟᱭᱟᱜ ᱟᱛᱳ ᱚᱲᱟᱜ ᱧᱮᱞ ᱮ ᱥᱮᱬᱟᱭᱟ, ᱢᱮᱨᱚᱢ ᱵᱷᱤᱰᱤ ᱞᱮᱠᱷᱟᱭ ᱥᱮᱬᱟᱭᱟ, ᱦᱮᱸᱫᱮ ᱯᱩᱸᱰ ᱡᱟᱢᱟᱭ ᱧᱮᱞᱟ, ᱚᱱᱟ ᱫᱚ ᱯᱚᱨᱤᱵᱮᱥ ᱮ ᱥᱮᱬᱟᱭᱟ᱾ ᱯᱚᱨᱤᱵᱮᱥ ᱥᱮᱬᱟ ᱥᱮᱬᱟ ᱛᱮ ᱮᱨᱯᱚᱨ ᱞᱮᱠᱷᱟᱭ ᱥᱮᱬᱟᱭᱟ, ᱜᱚᱱᱤᱛ ᱨᱮ ᱪᱟᱞᱟᱜᱼᱟᱭ, ᱮᱨᱯᱚᱨ ᱩᱱᱤ ᱟᱭᱟᱜ ᱫᱤᱥᱚᱢ ᱥᱚᱢᱵᱚᱱᱫᱷᱮ ᱵᱟᱲᱟᱭᱟ, ᱟᱛᱳ ᱥᱩᱱ ᱵᱷᱩᱜᱳᱞᱮ ᱯᱟᱲᱦᱟᱜᱼᱟ, ᱩᱱᱤ ᱟᱭᱟᱜ ᱱᱟᱜᱟᱢᱮ ᱯᱟᱸᱡᱟᱭᱟ, ᱩᱱ ᱫᱚ ᱱᱟᱜᱟᱢᱮ ᱯᱟᱲᱦᱟᱜᱼᱟ᱾ ᱱᱚᱝᱠᱟ ᱠᱟᱛᱮ ᱜᱤᱫᱽᱨᱟᱹᱣᱟᱜ ᱥᱮᱪᱮᱫ ᱨᱮ ᱥᱟᱵᱡᱮᱠᱴ ᱠᱚ ᱦᱟᱹᱴᱤᱧ ᱟᱠᱟᱫ ᱠᱚᱣᱟ᱾ ᱟᱨ ᱚᱱᱟ ᱥᱟᱵᱡᱮᱠᱴ ᱠᱚᱜᱮ ᱟᱢ ᱡᱩᱫᱤ ᱵᱟᱝᱞᱟ ᱛᱮᱢ ᱪᱮᱫ ᱟᱭᱟ ᱯᱷᱮᱰ ᱠᱷᱚᱱ, ᱛᱟᱦᱞᱮ ᱩᱱᱤ ᱫᱚ ᱵᱟᱝᱞᱟ ᱛᱮ ᱯᱟᱲᱦᱟᱜ ᱜᱮᱭᱟᱭ, ᱛᱟᱭᱚᱢ ᱨᱮ ᱵᱟᱝᱜᱟᱞᱤᱜ ᱟᱭ ᱥᱮ ᱪᱤᱞᱤᱜ ᱟᱭ, ᱚᱱᱟ ᱫᱚ ᱱᱤᱛ ᱨᱮ ᱵᱟᱵᱚ ᱞᱟᱹᱭ ᱫᱟᱲᱮᱭᱟᱜᱼᱟ᱾ ᱵᱟᱝᱞᱟ ᱛᱮ ᱯᱟᱲᱦᱟᱣ ᱠᱟᱛᱮ ᱟᱵᱚ ᱠᱤ ᱱᱤᱛᱚᱜ ᱥᱟᱱᱛᱟᱲᱤ ᱵᱟᱵᱚ ᱪᱚᱨᱪᱟᱭᱟ, ᱟᱵᱚ ᱠᱤ ᱚᱞᱪᱤᱠᱤ ᱵᱟᱵᱚ ᱠᱷᱚᱡᱽ ᱠᱟᱱᱟ? ᱚᱱᱟ ᱫᱚ ᱚᱦᱚ ᱞᱟᱹᱭ ᱠᱮᱭᱟ, ᱠᱤᱱᱛᱩ ᱩᱱᱤᱭᱟᱜ ᱢᱮᱱᱴᱟᱞᱤᱴᱤ ᱚᱠᱟᱨᱮ ᱯᱳᱸᱣᱪᱷᱟᱜᱼᱟ, ᱢᱟᱱᱮ ᱩᱱᱤᱭᱟᱜ ᱴᱟᱨᱜᱮᱴ ᱚᱠᱟᱨᱮ ᱛᱤᱭᱳᱜᱟᱭ, ᱚᱱᱟ ᱫᱚ ᱯᱷᱮᱰ ᱨᱮᱜᱮ ᱠᱤᱱᱛᱩ ᱨᱚᱦᱚᱭ, ᱫᱟᱨᱮ ᱨᱚᱦᱚᱭ ᱨᱮᱜᱮ ᱴᱷᱤᱠ ᱥᱟᱺᱦᱤᱡ ᱨᱚᱦᱚᱭ ᱠᱟᱛᱮ ᱚᱱᱠᱟᱱᱟᱜ ᱥᱟᱨ ᱠᱚ, ᱵᱤᱥ ᱠᱚ, ᱮᱢᱟᱱ ᱠᱚ ᱡᱟᱦᱟᱸᱛᱮ ᱡᱚᱜᱟᱣ ᱡᱚᱛᱚᱱ ᱛᱟᱦᱮᱱᱟ, ᱚᱱᱠᱟᱱᱟᱜ ᱮᱢ ᱠᱟᱛᱮ ᱡᱩᱫᱤᱢ ᱦᱟᱨᱟ ᱵᱩᱨᱩ ᱫᱟᱲᱮᱭᱟᱜᱼᱟ, ᱥᱟᱱᱛᱟᱲᱤ ᱢᱤᱰᱤᱭᱟᱢ ᱥᱮ ᱥᱟᱱᱛᱟᱲᱤ ᱨᱚᱲ ᱡᱩᱫᱤᱢ ᱵᱟᱧᱪᱟᱣ ᱫᱟᱲᱮᱭᱟᱜᱼᱟ, ᱮᱸᱰᱮᱠᱷᱟᱱ ᱚᱠᱟᱛᱮᱢ ᱵᱟᱧᱪᱟᱣᱟ, ᱚᱠᱟ ᱚᱞ ᱛᱮᱢ ᱵᱟᱧᱪᱟᱣᱟ, ᱪᱤᱠᱤ ᱛᱮᱢ ᱵᱟᱧᱪᱟᱣᱟ, ᱚᱱᱟ ᱢᱤᱫᱴᱟᱝ ᱪᱤᱠᱤ ᱥᱟᱵ ᱠᱟᱛᱮ ᱡᱩᱫᱤᱢ ᱞᱟᱦᱟ ᱫᱟᱲᱮᱭᱟᱜᱼᱟ ᱡᱟᱦᱟᱱᱟᱜ ᱨᱮᱜᱮ, ᱮᱸᱰᱮᱠᱷᱟᱱ ᱴᱟᱨᱜᱮᱴ ᱯᱷᱤᱞᱟᱯᱚᱜᱼᱟ ᱚᱞᱪᱤᱠᱤ ᱢᱤᱥᱚᱱ᱾ ᱵᱟᱠᱷᱟᱱ ᱫᱚ ᱡᱟᱹᱱᱤᱡ ᱤᱧᱤᱧ ᱩᱭᱦᱟᱹᱨ ᱮᱫᱟ ᱡᱟᱦᱟᱸ, ᱟᱨ ᱡᱟᱦᱟᱸᱭ ᱯᱮ ᱩᱭᱦᱟᱹᱨᱮᱫ ᱛᱟᱵᱚᱱ ᱡᱟᱦᱟᱸ ᱞᱮᱠᱟ, ᱚᱱᱟ ᱫᱚ ᱵᱟᱝ ᱢᱤᱫ ᱫᱟᱲᱮᱭᱟᱜᱼᱟ᱾ ᱡᱚᱛᱚᱢᱚᱛ ᱛᱚᱛᱚᱯᱚᱛ ᱨᱟᱢᱠᱨᱤᱥᱱᱚ ᱢᱤᱥᱚᱱᱮ ᱞᱟᱹᱭ ᱠᱟᱫᱟ, ᱮᱭ ᱨᱟᱢᱠᱨᱤᱥᱱᱚ ᱫᱮᱵᱮ ᱞᱟᱹᱭ ᱠᱟᱫᱟ, ᱵᱟᱝᱜᱟᱞᱤ ᱠᱚᱭ, ᱡᱚᱛᱚᱢᱚᱛ ᱛᱚᱛᱚᱯᱚᱛ᱾ উনি ᱞᱟᱹᱭ ᱠᱟᱫᱟᱭ, শিক্ষা মানুষের অন্ধত্ব দূর করে, শিক্ষা মানুষের অন্ধত্ব দূর করে। ᱦᱩᱰᱤᱧ ᱠᱟᱛᱷᱟ ᱞᱟᱹᱭ ᱠᱟᱛᱮᱧ ᱢᱩᱪᱟᱹᱫᱟ᱾ ᱚᱱᱟ ᱫᱚ ᱦᱩᱭᱩᱜ ᱠᱟᱱᱟ ᱪᱮᱫ? শিক্ষা মানুষের অন্ধত্ব দূর করে, অথচ রামকৃষ্ণ দেব ᱵᱮᱥᱤ ᱚᱞᱚᱜ ᱵᱟᱭ ᱵᱟᱲᱟᱭ ᱛᱟᱦᱮᱸᱫ, ᱢᱟᱱᱮ ᱥᱚᱝᱥᱠᱨᱤᱛ ᱮ ᱵᱟᱲᱟᱭ ᱛᱟᱦᱮᱸᱫ᱾ ᱩᱱᱤ ᱥᱤᱥᱥᱚᱭᱮᱱᱟᱭ ᱚᱠᱚᱭ? ᱥᱟᱢᱤ ᱵᱤᱵᱮᱠᱟᱱᱚᱱᱫᱚ᱾ ᱚᱠᱚᱭ ᱠᱚᱲᱟ? ᱡᱟᱦᱟᱸᱭ ᱫᱚ ᱜᱨᱮᱡᱩᱭᱮᱥᱚᱱ ᱯᱟᱥ ᱞᱟᱜᱼᱟᱭ, ᱜᱨᱮᱡᱩᱭᱮᱴ ᱞᱮᱱᱟᱭ, ᱩᱱᱤ ᱮ ᱥᱤᱥᱥᱚᱭᱮᱱᱟ᱾ ᱛᱟᱦᱞᱮ ᱩᱱᱤ ᱦᱟᱲᱟᱢᱤᱡ ᱥᱤᱥᱥᱚᱭᱮᱱᱟᱭ ᱢᱤᱫᱴᱟᱝ ᱚᱞᱚᱜ ᱯᱟᱲᱦᱟᱣᱟᱱ ᱠᱚᱲᱟ᱾ ᱟᱨ ᱩᱱᱤ ᱥᱤᱥᱥᱚ ᱠᱟᱛᱮ ᱟᱢᱮᱨᱤᱠᱟ ᱨᱮ ᱜᱚᱴᱟ ᱫᱷᱟᱹᱨᱛᱤ ᱠᱟᱸᱯᱟᱣ ᱜᱚᱫ ᱠᱟᱫᱟᱭ᱾ ᱨᱟᱢᱠᱨᱤᱥᱱᱚ ᱢᱤᱥᱚᱱᱟᱜ, ᱢᱟᱱᱮ ᱨᱟᱢᱠᱨᱤᱥᱱᱚᱣᱟᱜ ᱞᱚᱠᱠᱷᱚᱭ ᱯᱟᱥᱱᱟᱣ ᱠᱮᱫᱟ᱾ ᱨᱟᱢᱠᱨᱤᱥᱱᱚ ᱢᱤᱥᱚᱱ ᱠᱚ ᱪᱤᱠᱟᱹᱭᱮᱫᱟ ᱱᱤᱛᱚᱜ? ᱪᱮᱫ ᱛᱟᱞᱟ ᱛᱮᱠᱚ ᱯᱟᱥᱱᱟᱣ ᱮᱫᱟ ᱟᱠᱚᱣᱟᱜ ᱢᱚᱴᱚ, ᱟᱠᱚᱣᱟᱜ ᱩᱭᱦᱟᱹᱨ ᱵᱷᱟᱵᱽᱱᱟ? ᱨᱟᱢᱠᱨᱤᱥᱱᱚ ᱢᱤᱥᱚᱱ ᱛᱟᱞᱟᱛᱮ᱾ ᱵᱮᱞᱩᱲ ᱢᱚᱴᱷ ᱠᱷᱚᱱ ᱠᱚ ᱠᱚᱱᱴᱟᱠᱴ ᱮᱫᱟ ᱱᱚᱨᱮᱱᱫᱨᱚᱯᱩᱨ ᱨᱟᱢᱠᱨᱤᱥᱱᱚ ᱢᱤᱥᱚᱱ, ᱵᱟᱨᱟᱠᱯᱩᱨ ᱨᱟᱢᱠᱨᱤᱥᱱᱚ ᱢᱤᱥᱚᱱ, ᱯᱩᱨᱩᱞᱤᱭᱟᱹ ᱨᱟᱢᱠᱨᱤᱥᱱᱚ ᱢᱤᱥᱚᱱ, ᱡᱷᱚᱛᱚ ᱵᱮᱞᱩᱲ ᱢᱚᱴᱷ ᱠᱷᱚᱱ ᱠᱚ ᱯᱚᱨᱤᱪᱟᱞᱚᱱᱟᱭᱮᱫᱟ᱾ ᱟᱨ ᱩᱱᱠᱩ ᱨᱮᱱ ᱥᱚᱱᱱᱟᱥ ᱚᱠᱚᱭ ᱠᱚ ᱦᱩᱭ ᱠᱟᱱᱟ ᱢᱚᱴᱷ ᱠᱚᱨᱮ, ᱡᱟᱦᱟᱸᱭ ᱜᱤᱫᱽᱨᱟᱹ ᱱᱚᱨᱮᱱᱫᱨᱚᱯᱩᱨ ᱨᱟᱢᱠᱨᱤᱥᱱᱚ ᱢᱤᱥᱚᱱ ᱨᱮ ᱮᱠᱵᱟᱨᱮ ᱵᱷᱟᱜᱮ ᱥᱴᱩᱰᱮᱱᱴ ᱠᱟᱱᱟ ᱠᱚ, ᱵᱷᱟᱜᱮ ᱥᱠᱚᱞᱟᱨ ᱥᱴᱩᱰᱮᱱᱴ ᱠᱟᱱᱟ ᱠᱚ, ᱟᱠᱚ ᱛᱮᱭᱟᱨ ᱟᱠᱟᱫ ᱠᱚᱣᱟ, ᱩᱱᱠᱩᱣᱟᱜ ᱵᱨᱮᱱ ᱨᱮ ᱟᱫᱷᱭᱟᱛᱢᱤᱠ ᱪᱤᱱᱛᱟᱹ ᱵᱷᱟᱵᱽᱱᱟ ᱠᱚ ᱥᱟᱢᱵᱟᱣ ᱜᱚᱫ ᱠᱟᱜ ᱠᱟᱱᱛᱮ ᱢᱚᱴᱷ ᱨᱮᱱ ᱠᱚ ᱪᱮᱞᱮ ᱠᱚ ᱚᱫᱽᱫᱷᱚᱠᱠᱷᱚ ᱦᱩᱭᱩᱜ ᱠᱚᱣᱟ ᱥᱮ, ᱢᱟ ᱟᱯᱮ ᱠᱩᱞᱤ ᱠᱚᱯᱮ ᱵᱚᱨᱚᱝ, ᱚᱱᱟ ᱚᱫᱽᱫᱷᱚᱠᱠᱷᱚ ᱠᱚ ᱥᱟᱶ ᱟᱯᱮᱭᱟᱜ ᱩᱱᱠᱩᱣᱟᱜ ᱵᱟᱭᱳᱰᱟᱴᱟ ᱥᱚᱝᱜᱨᱚᱦᱚᱭ ᱯᱮ, ᱚᱠᱟᱨᱮ ᱯᱟᱲᱦᱟᱣ ᱞᱮᱱᱟᱭ, ᱚᱠᱟ ᱠᱟᱛᱮ ᱚᱱᱟ ᱢᱚᱴᱷ ᱨᱮ ᱚᱫᱽᱫᱷᱚᱠᱠᱷᱚ ᱠᱚ ᱫᱚᱦᱚ ᱟᱠᱟᱫᱮᱭᱟ᱾ ᱤᱧᱤᱧ ᱞᱟᱹᱭᱫᱟ, ᱨᱟᱢᱠᱨᱤᱥᱱᱚ ᱢᱤᱥᱚᱱ ᱨᱮ ᱡᱩᱫᱤ ᱵᱟᱢ ᱯᱟᱲᱦᱟᱜᱼᱟ, ᱢᱚᱴᱷ ᱨᱤᱱᱤᱡ, ᱛᱟᱭ ᱵᱮᱞᱩᱲ ᱢᱚᱴᱷ ᱨᱤᱱᱤᱡ ᱚᱫᱽᱫᱷᱚᱠᱠᱷᱚ ᱦᱚᱸ ᱵᱟᱢ ᱦᱩᱭᱩᱜᱼᱟ, ᱱᱚᱨᱮᱱᱫᱨᱚᱯᱩᱨ ᱨᱟᱢᱠᱨᱤᱥᱱᱚ ᱢᱤᱥᱚᱱ ᱨᱤᱱᱤᱡ ᱚᱫᱽᱫᱷᱚᱠᱠᱷᱚ ᱵᱟᱢ ᱦᱩᱭᱩᱜᱼᱟ, ᱯᱩᱨᱩᱞᱤᱭᱟᱹ ᱨᱟᱢᱠᱨᱤᱥᱱᱚ ᱢᱤᱥᱚᱱ ᱨᱤᱱᱤᱡ ᱚᱫᱽᱫᱷᱚᱠᱠᱷᱚ ᱵᱟᱢ ᱦᱩᱭᱩᱜᱼᱟ, ᱡᱩᱫᱤ ᱟᱠᱚᱣᱟᱜ ᱢᱤᱥᱚᱱ ᱨᱮ ᱵᱟᱢ ᱯᱟᱲᱦᱟᱜᱼᱟ᱾ ᱛᱟᱦᱞᱮ ᱟᱵᱚᱣᱟᱜ ᱢᱤᱥᱚᱱ ᱛᱟᱵᱚ ᱩᱠᱩᱨ? ᱟᱵᱚ ᱩᱠᱩᱨ ᱫᱚ ᱟᱵᱚ ᱜᱩᱨᱩ ᱜᱚᱢᱠᱮ ᱢᱤᱥᱚᱱ, ᱩᱱᱠᱩᱣᱟᱜ ᱫᱚ ᱨᱟᱢᱠᱨᱤᱥᱱᱚ ᱢᱤᱥᱚᱱ ᱢᱮᱱᱟᱜᱼᱟ, ᱟᱵᱚᱣᱟᱜ ᱫᱚ ᱜᱩᱨᱩ ᱜᱚᱢᱠᱮ ᱢᱤᱥᱚᱱ᱾ ᱩᱠᱩᱨ ᱚᱠᱚᱭ ᱵᱮᱱᱟᱣ ᱞᱟᱜᱼᱟ ᱚᱞᱪᱤᱠᱤ? ᱜᱩᱨᱩ ᱜᱚᱢᱠᱮ᱾ ᱛᱟᱦᱞᱮ ᱜᱩᱨᱩ ᱜᱚᱢᱠᱮ ᱩᱭᱦᱟᱹᱨ ᱩᱠᱩᱨ ᱛᱟᱵᱚ? ᱩᱠᱩᱨ ᱛᱟᱵᱚ ᱜᱩᱨᱩ ᱜᱚᱢᱠᱮ ᱩᱭᱦᱟᱹᱨ? ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱦᱟᱜ ᱨᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱢᱟᱜ ᱨᱟᱝ᱾ ᱩᱠᱩᱨ ᱛᱟᱵᱚ ᱚᱱᱟ ᱩᱭᱦᱟᱹᱨ? ᱜᱩᱨᱩ ᱜᱚᱢᱠᱮ ᱞᱟᱹᱭ ᱠᱟᱜᱼᱟᱭ᱾ ᱛᱟᱦᱞᱮ ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟ ᱛᱮᱜᱮ ᱵᱚ ᱦᱟᱨᱟ ᱫᱟᱲᱮᱭᱟᱜᱼᱟ, ᱚᱱᱟ ᱩᱭᱦᱟᱹᱨ ᱜᱮ ᱩᱠᱩᱨ ᱛᱟᱵᱚ? ᱩᱱᱤᱭᱟᱜ ᱢᱤᱥᱚᱱ ᱜᱮ ᱩᱠᱩᱨ ᱵᱚ ᱩᱭᱦᱟᱹᱨᱮᱜᱼᱟ? ᱫᱟᱨᱮ ᱜᱩᱡᱩᱜ ᱠᱟᱱ ᱧᱮᱞᱛᱮ ᱜᱚᱢᱠᱮ ᱞᱟᱹᱭ ᱞᱮᱜᱼᱟᱭ, ᱢᱤᱨᱩ ᱪᱮᱬᱮᱭ ᱨᱟᱜ ᱫᱟᱫᱟ ᱫᱟᱭᱟ ᱦᱟᱭᱟ ᱜᱮ, ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚ ᱨᱟᱜ ᱫᱟᱫᱟ ᱟᱵᱚ ᱚᱱᱟ ᱧᱮᱞᱛᱮ? ᱵᱤᱨ ᱨᱤᱱᱤᱡ ᱪᱮᱬᱮ ᱡᱟᱦᱟᱸᱭᱟᱜ ᱵᱤᱫᱽᱫᱟᱹ ᱵᱩᱫᱽᱫᱷᱤ ᱵᱮᱥᱤ ᱵᱟᱹᱱᱩᱜ ᱛᱟᱭᱟ, ᱩᱱᱤ ᱟᱭᱟᱜ ᱚᱲᱟᱜ ᱨᱟᱹᱯᱩᱫᱚᱜ ᱠᱟᱱᱟ, ᱢᱟᱱᱮ ᱫᱟᱨᱮ ᱵᱟ ᱪᱟᱵᱟᱜ ᱠᱟᱱ ᱛᱟᱭᱟ, ᱚᱱᱟ ᱧᱮᱞᱛᱮ ᱨᱟᱜ ᱮᱫᱟᱭ᱾ ᱟᱨ ᱟᱵᱚ ᱫᱚ ᱡᱤᱭᱟᱹᱞᱤ ᱢᱚᱫᱽᱫᱷᱮ ᱨᱮ ᱥᱚᱨᱵᱚᱥᱨᱮᱥᱴᱷᱚ ᱡᱤᱵᱽ ᱠᱟᱱᱟ ᱵᱚ᱾ ᱟᱵᱚᱣᱟᱜ ᱡᱟᱹᱛᱤ, ᱫᱷᱚᱨᱚᱢ, ᱚᱞᱚᱜ ᱯᱚᱲᱦᱚᱱ ᱮᱢᱟᱱ ᱡᱷᱚᱛᱚ ᱡᱟᱹᱛᱤ, ᱫᱷᱚᱨᱚᱢ ᱢᱟᱱᱮ ᱫᱷᱚᱨᱚᱢ, ᱟᱫᱷᱭᱟᱛᱢᱤᱠ ᱪᱤᱱᱛᱟ ᱵᱷᱟᱵᱽᱱᱟ ᱡᱩᱫᱤ ᱟᱢᱟᱜ ᱪᱟᱵᱟᱜᱼᱟ, ᱦᱚᱲ ᱫᱚᱢ ᱪᱟᱵᱟᱭᱮᱱᱟ᱾ ᱤᱱᱟᱹ ᱛᱮᱜᱮ ᱯᱨᱚᱛᱮᱠᱴᱤ ᱥᱤᱠᱷᱱᱟᱹᱛ ᱨᱮ ᱟᱫᱷᱭᱟᱛᱢᱤᱠ ᱪᱤᱱᱛᱟ ᱵᱷᱟᱵᱽᱱᱟ ᱢᱮᱱᱟᱜᱼᱟ᱾ ᱯᱳᱭᱞᱳ ᱨᱮᱜᱮ ᱥᱠᱩᱞ ᱠᱚᱞᱮᱡᱽ ᱨᱮ ᱟᱫᱷᱭᱟᱛᱢᱤᱠ ᱪᱤᱱᱛᱟ ᱵᱷᱟᱵᱽᱱᱟ ᱠᱚ ᱥᱟᱯᱲᱟᱣ ᱵᱚᱱᱟ᱾ ᱥᱠᱩᱞ ᱮᱢ ᱛᱤᱭᱳᱜ ᱞᱮᱠᱷᱟᱱ ᱜᱮ ᱯᱨᱮᱭᱟᱨ ᱨᱮ ᱪᱟᱞᱟᱜ ᱦᱩᱭᱩᱜ ᱛᱟᱢᱟ᱾ ᱟᱨ ᱯᱨᱮᱭᱟᱨ ᱨᱮ ᱤᱝᱞᱤᱥ ᱢᱤᱰᱤᱭᱟᱢ ᱡᱩᱫᱤᱢ ᱪᱟᱞᱟᱜᱼᱟ, ᱤᱝᱞᱤᱥ ᱛᱮ ᱯᱨᱮᱭᱟᱨ ᱢᱮ ᱟᱨ ᱢᱮᱰᱤᱴᱮᱥᱚᱱ ᱢᱮ, ᱫᱷᱮᱭᱟᱱ ᱦᱩᱭᱩᱜ ᱛᱟᱢᱟ᱾ ᱨᱟᱢᱠᱨᱤᱥᱱᱚ ᱢᱤᱥᱚᱱ ᱨᱮ ᱪᱟᱞᱟᱜ ᱢᱮ, ᱟᱠᱚᱣᱟᱜ ᱥᱚᱝᱥᱠᱨᱤᱛ ᱛᱮ ᱯᱨᱮᱭᱟᱨ ᱢᱮ, ᱫᱟᱠᱟ ᱡᱚᱢ ᱥᱚᱢᱚᱭ ᱵᱩᱞᱩᱝ ᱵᱩᱞᱩᱝ ᱞᱟᱹᱭ ᱢᱮ, ᱛᱟᱨᱯᱚᱨᱮ ᱫᱟᱠᱟᱭ ᱢᱚᱪᱟ ᱨᱮ ᱟᱡᱚ ᱦᱚᱪᱚ ᱟᱢᱟᱭ᱾ ᱟᱵᱚᱣᱟᱜ ᱫᱚ ᱩᱠᱩᱨ ᱛᱟᱵᱚ? ᱚᱠᱚᱭ ᱴᱷᱮᱱ ᱵᱚ ᱫᱷᱮᱭᱟᱱᱚᱜ ᱠᱟᱱᱟ ᱥᱟᱱᱛᱟᱲᱤ ᱢᱤᱰᱤᱭᱟᱢ ᱨᱮ? ᱚᱵᱚᱥᱥᱳᱭ ᱵᱤᱫᱩ ᱪᱟᱸᱫᱟᱱ ᱢᱤᱫᱴᱟᱝ ᱱᱮᱦᱚᱨ ᱥᱮᱨᱮᱧ ᱠᱚ ᱴᱷᱤᱠ ᱠᱟᱫᱟ᱾ ᱛᱟᱨ ᱢᱟᱱᱮ ᱟᱫᱷᱭᱟᱛᱢᱤᱠ ᱪᱤᱱᱛᱟ ᱵᱷᱟᱵᱽᱱᱟ ᱥᱤᱠᱷᱱᱟᱹᱛ ᱨᱮ ᱢᱮᱱᱟᱜᱼᱟ᱾ ᱚᱱᱟ ᱪᱤᱱᱛᱟᱹ ᱡᱩᱫᱤ ᱥᱤᱠᱠᱷᱟ ᱥᱟᱶᱛᱮ ᱟᱫᱷᱭᱟᱛᱢᱤᱠ ᱪᱤᱱᱛᱟ ᱵᱷᱟᱵᱽᱱᱟ ᱡᱩᱫᱤ ᱵᱟᱝ ᱛᱟᱦᱮᱱᱟ, ᱛᱟᱦᱞᱮ ᱥᱤᱠᱷᱱᱟᱹᱛ ᱵᱟᱝ ᱞᱟᱦᱟᱜᱼᱟ᱾ ᱡᱟᱭᱦᱳᱠ, ᱚᱞᱪᱤᱠᱤ ᱢᱤᱥᱚᱱ ᱱᱮᱜᱼᱮ ᱱᱤᱭᱟᱹ ᱠᱟᱛᱷᱟ ᱡᱮ ᱴᱟᱨᱜᱮᱴ ᱵᱚ ᱫᱚᱦᱚ ᱠᱮᱫᱟ 2025, ᱡᱷᱚᱛᱚ ᱦᱚᱲ ᱵᱚ ᱫᱷᱩᱨᱟᱹᱜᱼᱟ᱾ ᱡᱟᱦᱟᱸᱭ ᱵᱚ ᱵᱟᱰᱟᱭᱟ, ᱩᱱᱠᱩ ᱫᱚ ᱵᱟᱝ ᱵᱟᱰᱟᱭ ᱦᱚᱲ ᱵᱚ ᱪᱮᱫ ᱟᱠᱚᱣᱟ᱾ ᱟᱨ 2025 ᱪᱟᱵᱟᱭᱮᱱᱟ ᱢᱮᱱᱛᱮ ᱟᱵᱚ ᱵᱚ ᱮᱠᱵᱟᱨ ᱵᱚ ᱴᱟᱨᱜᱮᱴ ᱨᱮᱵᱚ ᱯᱳᱸᱣᱪᱷᱟᱜᱼᱟ, ᱵᱟᱝ ᱦᱩᱭᱩᱜᱼᱟ᱾ ᱟᱨᱚ ᱪᱟᱞᱟᱣ ᱤᱫᱤᱜ ᱜᱮᱭᱟ, ᱯᱟᱲᱦᱟᱣ ᱤᱫᱤ ᱠᱚᱜᱮᱭᱟᱵᱚ, ᱥᱠᱩᱞ ᱨᱮᱵᱚ ᱵᱷᱮᱡᱟ ᱜᱚᱫ ᱠᱟᱠᱚ ᱢᱟ᱾ ᱥᱟᱱᱛᱟᱲᱤ ᱢᱤᱰᱤᱭᱟᱢ ᱡᱩᱫᱤ ᱵᱚ ᱵᱟᱧᱪᱟᱣ ᱫᱟᱲᱮᱭᱟᱜᱼᱟ, ᱮᱸᱰᱮᱠᱷᱟᱱ ᱵᱚ ᱧᱮᱞᱮᱜᱼᱟ ᱯᱟᱹᱴᱷᱩᱣᱟᱹ ᱠᱚ ᱥᱟᱸᱜᱮᱜᱼᱟ, ᱮᱱᱠᱷᱟᱱ ᱚᱱᱚᱞᱤᱭᱟᱹ ᱡᱮᱣᱮᱫ ᱠᱚ ᱛᱟᱦᱮᱱᱟ, ᱚᱱᱚᱞᱤᱭᱟᱹ ᱠᱚ ᱩᱨᱩᱢ ᱵᱚᱱᱟ, ᱩᱱᱠᱩ ᱠᱚ ᱩᱨᱩᱢ ᱵᱚᱱᱟ, ᱵᱟᱠᱷᱟᱱ ᱮᱴᱟᱜ ᱠᱚᱫᱚ ᱵᱟᱝ᱾ ᱟᱢᱨᱮᱱ ᱛᱮᱭᱟᱨ ᱦᱚᱲ ᱜᱮ ᱩᱨᱩᱢ ᱢᱮᱭᱟᱭ, ᱟᱢᱨᱮᱱ ᱵᱮᱱᱟᱣ ᱦᱚᱲ ᱜᱮ ᱩᱭᱦᱟᱹᱨ ᱢᱮᱭᱟᱭ, ᱟᱢᱨᱮᱱ ᱜᱤᱫᱽᱨᱟᱹ ᱜᱮ ᱩᱭᱦᱟᱹᱨ ᱢᱮᱭᱟᱭ, ᱮᱴᱟᱜ ᱦᱚᱲ ᱫᱚ ᱵᱟᱭ ᱩᱭᱦᱟᱹᱨᱮᱭᱟ᱾ ᱟᱢᱨᱮᱱ ᱜᱤᱫᱽᱨᱟᱹ ᱡᱩᱫᱤ ᱚᱱᱠᱟᱢ ᱵᱮᱱᱟᱣᱮᱭᱟ, ᱩᱱᱤ ᱜᱮ ᱩᱭᱦᱟᱹᱨ ᱢᱮᱭᱟᱭ᱾ ᱟᱨ ᱯᱟᱹᱴᱷᱩᱣᱟᱹ ᱠᱚᱫᱚ ᱟᱵᱚᱨᱮᱱ ᱜᱤᱫᱽᱨᱟᱹ ᱠᱟᱱᱟ ᱠᱚ, ᱩᱱᱠᱩ ᱡᱩᱫᱤ ᱚᱱᱠᱟᱱ ᱵᱚᱱ ᱛᱮᱭᱟᱨ ᱠᱚᱣᱟ, ᱟᱵᱚ ᱚᱱᱚᱞᱤᱭᱟᱹ ᱠᱚ ᱩᱭᱦᱟᱹᱨ ᱵᱚᱱᱟ, ᱵᱟᱠᱷᱟᱱ ᱫᱚ ᱵᱟᱝ ᱦᱩᱭᱩᱜᱼᱟ᱾ ᱢᱟ ᱮᱱᱠᱷᱟᱱ ᱟᱭᱢᱟ ᱠᱟᱛᱷᱟ ᱜᱮ ᱞᱟᱹᱭ ᱨᱮᱭᱟᱜ ᱛᱟᱦᱮᱸᱭᱮᱱᱟ, ᱵᱷᱟᱜᱮ ᱴᱷᱤᱠ ᱵᱟᱹᱧ ᱞᱟᱹᱭ ᱫᱟᱲᱮᱭᱟᱫᱟ, ᱠᱟᱨᱚᱱ ᱨᱟᱦᱟ ᱦᱚᱸ ᱪᱮᱫ ᱞᱮᱠᱟ ᱟᱠᱟᱱ ᱛᱤᱧ ᱪᱚ᱾ ᱡᱟᱭᱦᱳᱠ, ᱱᱚᱣᱟ ᱠᱚ ᱠᱟᱛᱷᱟ ᱞᱟᱹᱭ ᱵᱟᱲᱟ ᱠᱟᱛᱮ ᱜᱮ ᱟᱯᱮ ᱠᱚᱴᱷᱮᱱ ᱟᱨᱦᱚᱸ ᱢᱟᱨᱟᱝ ᱠᱚᱫᱚ ᱡᱚᱦᱟᱨ ᱟᱨ ᱠᱟᱹᱴᱤᱡ ᱠᱚᱫᱚ ᱫᱩᱞᱟᱹᱲ ᱛᱷᱩᱢ ᱮᱢ ᱠᱟᱛᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱢᱟ ᱡᱚᱦᱟᱨ᱾